ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ Good morning. Hello. Good morning. कुछ तो इशू है। Check. Hello. ᱡᱚᱛᱚ ᱠᱚ ᱡᱚᱦᱟᱨ᱾ ᱤᱧᱟᱹᱜ ᱨᱚᱲ ᱯᱮ ᱟᱸᱡᱚᱢ ᱫᱟᱲᱮᱭᱟᱜ ᱠᱟᱱᱟ, ᱢᱟᱛᱷᱟᱭ? ᱟᱵᱚ ᱟᱸᱡᱚᱢᱚᱜ ᱠᱟᱱᱟ᱾ ᱟᱪᱪᱷᱟ, ᱱᱚᱣᱟ ᱯᱨᱳᱜᱨᱟᱢ ᱨᱮ ᱟᱵᱚ ᱠᱚ ᱟᱛᱟᱝ ᱫᱟᱨᱟᱢᱮᱫ ᱯᱮ ᱠᱟᱱᱟ᱾ ᱟᱨ ᱛᱤᱦᱤᱧ ᱟᱵᱚᱣᱟᱜ ᱳᱯᱮᱱᱤᱝ ᱯᱨᱮᱭᱟᱨ ᱨᱮ ᱛᱟᱦᱮᱸ ᱠᱟᱱᱟ ᱨᱮᱵᱷᱨᱮᱱ ᱯᱟᱛᱨᱟᱥ ᱢᱟᱨᱟᱱᱰᱤ, ᱵᱟᱞᱮ ᱧᱮᱞᱮ ᱠᱟᱱᱟ᱾ ᱡᱚᱭᱮᱱ ᱟᱠᱟᱫᱟᱭ? ᱵᱟᱭ ᱧᱮᱞᱚᱜ ᱠᱟᱱᱟ᱾ ᱟᱫᱚ ᱛᱚᱵᱮ ᱤᱧ ᱜᱤᱧ ᱮᱦᱚᱵ ᱛᱟᱵᱚᱱᱟ, ᱵᱟᱭ ᱧᱮᱞᱚᱜ ᱠᱟᱱ ᱠᱟᱨᱚᱱ ᱛᱮ᱾ ᱟᱫᱚ ᱫᱮᱞᱟ ᱵᱚᱱ ᱠᱚᱭ ᱡᱚᱝ ᱨᱮ ᱱᱚᱣᱟ ᱥᱚᱢᱚᱭ ᱤᱥᱚᱨ ᱛᱤᱨᱮᱵᱚᱱ ᱡᱤᱢᱟᱹᱭᱟ ᱟᱨ ᱤᱥᱚᱨ ᱵᱟᱵᱟ ᱵᱚᱱ ᱥᱟᱨᱦᱟᱣᱮᱭᱟ᱾ ᱛᱷᱚᱲᱟ ᱜᱟᱱ ᱤᱧᱟᱹᱜ ᱵᱷᱚᱭᱮᱥ, ᱴᱮᱠᱱᱳᱞᱚᱡᱤ ᱨᱮᱱᱟᱝ ᱛᱷᱚᱲᱟ ᱜᱟᱱ ᱪᱮᱞᱮᱧᱡᱽ ᱚᱠᱟ ᱚᱠᱟ ᱫᱚ ᱦᱩᱭᱩᱜᱼᱟ᱾ ᱤᱧᱟᱹᱜ ᱵᱷᱚᱭᱮᱥ ᱠᱞᱤᱭᱟᱨ ᱜᱮᱭᱟ, ᱚᱰᱤᱵᱚᱞ ᱜᱮᱭᱟ? ᱠᱞᱤᱭᱟᱨ ᱜᱮᱭᱟ᱾ ᱟᱪᱪᱷᱟ, ᱴᱷᱤᱠ ᱜᱮᱭᱟ᱾ ᱦᱟᱞᱮᱞᱩᱭᱟ, ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ᱾ ᱮᱱᱛᱮ ᱟᱞᱮ ᱢᱤᱢᱤᱫ ᱠᱚ ᱥᱚᱸᱜᱮᱢ ᱛᱟᱦᱮᱸ ᱠᱟᱱᱟ ᱟᱨ ᱢᱤᱫᱴᱮᱡ ᱱᱟᱣᱟ ᱫᱤᱱᱮᱢ ᱮᱢ ᱟᱠᱟᱫ ᱞᱮᱭᱟ ᱯᱨᱚᱵᱷᱩ᱾ ᱟᱨ ᱱᱚᱣᱟ ᱱᱟᱣᱟ ᱫᱤᱱ ᱨᱮ ᱯᱨᱚᱵᱷᱩ ᱟᱢ ᱜᱮᱞᱮ ᱥᱟᱨᱦᱟᱣᱮᱫ ᱢᱮ ᱠᱟᱱᱟ᱾ ᱟᱨ ᱞᱮ ᱠᱚᱭᱮᱫ ᱠᱟᱱᱟ ᱯᱨᱚᱵᱷᱩ, ᱟᱢ ᱜᱮ ᱱᱚᱣᱟ ᱛᱮᱦᱮᱧᱟᱜ ᱫᱤᱱ ᱨᱮ ᱯᱨᱚᱵᱷᱩ ᱡᱟᱦᱟᱸ ᱯᱨᱳᱜᱨᱟᱢ ᱢᱮᱱᱟᱜ ᱛᱟᱞᱮ, ᱟᱞᱮ ᱢᱤᱢᱤᱫ ᱠᱚᱢ ᱜᱚᱲᱚ ᱟᱨᱮᱢ ᱵᱷᱚᱨ ᱟᱞᱮᱭᱟ᱾ ᱮᱱᱛᱮ ᱯᱨᱚᱵᱷᱩ, ᱟᱹᱰᱤ ᱟᱥ ᱟᱨ ᱵᱷᱚᱨᱥᱟ ᱠᱟᱛᱮ ᱡᱩᱫᱟᱹ ᱡᱩᱫᱟᱹ ᱡᱟᱭᱜᱟ ᱠᱷᱚᱡ, ᱡᱩᱫᱟᱹ ᱡᱩᱫᱟᱹ ᱫᱤᱥᱚᱢ ᱠᱷᱚᱡ ᱯᱨᱚᱵᱷᱩ, ᱛᱮᱦᱮᱧ ᱞᱮ ᱱᱚᱰᱮ ᱞᱮ ᱡᱟᱨᱣᱟ ᱢᱤᱫ ᱟᱠᱟᱱᱟ᱾ ᱥᱟᱨᱦᱟᱣ ᱢᱮ ᱠᱟᱱᱟᱞᱮ ᱱᱚᱣᱟ ᱚᱱᱞᱟᱭᱤᱱ ᱯᱞᱮᱴᱯᱷᱚᱨᱢ ᱞᱟᱹᱜᱤᱫ ᱛᱮ᱾ ᱟᱨ ᱯᱨᱚᱵᱷᱩ, ᱚᱱᱟ ᱥᱟᱶᱛᱮᱞᱮ ᱥᱟᱨᱦᱟᱣᱮᱫ ᱢᱮ ᱠᱟᱱᱟ, ᱮᱱᱛᱮ ᱟᱢ ᱫᱚ ᱠᱚᱭ ᱟᱸᱡᱚᱢᱤᱡ ᱤᱥᱥᱚᱨ ᱠᱟᱱᱟᱢ ᱯᱨᱚᱵᱷᱩ᱾ ᱟᱨ ᱟᱞᱮ ᱢᱤᱢᱤᱫ ᱠᱚᱣᱟᱜ ᱠᱚᱭᱮᱢ ᱟᱸᱡᱚᱢᱟ ᱯᱨᱚᱵᱷᱩ, ᱚᱱᱟ ᱛᱮᱞᱮ ᱥᱟᱨᱦᱟᱣᱮᱫ ᱢᱮ ᱠᱟᱱᱟ᱾ ᱟᱫᱚ ᱯᱨᱚᱵᱷᱩ, ᱛᱮᱦᱮᱧᱟᱜ ᱵᱟᱹᱠᱤ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ᱾ ᱡᱟᱦᱟᱱᱟᱜ ᱜᱮ ᱱᱚᱰᱮ ᱠᱷᱚᱱ ᱟᱞᱮᱭᱟᱜ ᱯᱨᱳᱜᱨᱟᱢ ᱦᱩᱭᱩᱜ, ᱟᱞᱮ ᱡᱚᱛᱚ ᱢᱤᱢᱤᱫ ᱠᱚ ᱵᱷᱚᱨ ᱟᱞᱮᱭᱟ ᱯᱨᱚᱵᱷᱩ᱾ ᱟᱨ ᱚᱱᱟ ᱠᱷᱚᱱ ᱵᱟᱹᱲᱛᱤ ᱯᱨᱚᱵᱷᱩ, ᱚᱠᱟ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱢᱤᱫᱴᱮᱡ ᱠᱩᱠᱢᱩᱢ ᱮᱢ ᱟᱠᱟᱫ ᱞᱮ ᱯᱨᱚᱵᱷᱩ, ᱟᱞᱮ ᱡᱤᱣᱮᱫ ᱞᱮ ᱛᱟᱦᱮᱱ ᱨᱮ ᱯᱨᱚᱵᱷᱩ, ᱧᱮᱞ ᱟᱪᱩ ᱞᱮᱢ ᱢᱤᱫ ᱫᱚᱢ ᱟᱢᱟᱜ ᱠᱟᱹᱢᱤ, ᱧᱮᱞ ᱟᱪᱩ ᱞᱮᱢ ᱟᱨ ᱢᱤᱫ ᱫᱚᱢ ᱟᱞᱮ ᱦᱚᱲ ᱠᱚ ᱛᱟᱞᱟᱨᱮ ᱯᱨᱚᱵᱷᱩ ᱟᱢᱟᱜ ᱫᱟᱭᱟ ᱟᱨ ᱫᱩᱞᱟᱹᱲ᱾ ᱯᱨᱚᱵᱷᱩᱢ ᱜᱚᱲᱚ ᱟᱞᱮᱭᱟ, ᱵᱷᱚᱨ ᱟᱞᱮᱭᱟ᱾ ᱵᱟᱹᱠᱤ ᱡᱚᱛᱚ ᱯᱨᱳᱜᱨᱟᱢ ᱟᱢᱟᱜ ᱛᱤ ᱨᱮᱞᱮ ᱡᱤᱢᱟᱹᱭᱮᱫᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱫᱮᱞᱟ ᱵᱚᱱ ᱢᱤᱫ ᱜᱷᱟᱹᱲᱤ ᱚᱬᱦᱮ ᱥᱟᱨᱦᱟᱣ ᱥᱮᱨᱮᱧ ᱥᱮᱫ ᱵᱚᱱ ᱪᱟᱞᱟᱜᱼᱟ᱾ ᱟᱨ ᱟᱱᱢᱤᱭᱩᱴ ᱛᱟᱵᱚᱱ ᱢᱮ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾ ᱱᱚᱣᱟ ᱦᱳᱯ ᱯᱷᱚᱨ ᱥᱟᱱᱛᱷᱟᱞ ᱪᱮᱱᱮᱞ ᱨᱮ ᱜᱚᱴᱟ ᱵᱷᱟᱨᱚᱛ ᱟᱨ ᱵᱟᱝᱞᱟᱫᱮᱥ ᱟᱨ ᱱᱮᱯᱟᱞ ᱠᱷᱚᱱ ᱡᱚᱲᱟᱣ ᱟᱠᱟᱱ ᱠᱚ ᱡᱚᱛᱚ ᱢᱟᱱᱚᱛᱟᱱ ᱟᱹᱭᱩᱨ ᱠᱚ ᱟᱨ ᱵᱚᱭᱦᱟ ᱢᱤᱥᱨᱟ ᱠᱚ, ᱟᱹᱰᱤ ᱟᱹᱰᱤ ᱥᱟᱨᱦᱟᱣ ᱤᱥᱥᱚᱨᱤᱧ ᱮᱢᱟᱭ ᱠᱟᱱᱟ ᱡᱮ ᱛᱮᱦᱮᱧᱟᱜ ᱫᱤᱱ ᱱᱚᱣᱟ ᱟᱵᱚ ᱥᱟᱱᱟᱢ ᱠᱚ ᱟᱹᱠ ᱵᱚᱱ ᱧᱟᱢ ᱟᱠᱟᱫᱟ ᱡᱮ ᱠᱚᱢ ᱥᱮ ᱠᱚᱢ ᱢᱟᱹᱦᱱᱟᱹ ᱨᱮ ᱢᱤᱫ ᱫᱚᱢ ᱤᱥᱥᱚᱨ ᱥᱚᱸᱜᱮ ᱥᱚᱢᱚᱭ ᱵᱚᱱ ᱵᱤᱛᱟᱹᱣ ᱫᱟᱲᱮᱭᱟᱜ᱾ ᱟᱫᱚ ᱫᱮᱞᱟ ᱵᱚᱱ ᱱᱤᱛᱚᱜ ᱢᱤᱫ ᱜᱷᱟᱹᱲᱤ ᱤᱥᱥᱚᱨᱟᱜ ᱠᱟᱛᱷᱟ ᱱᱟᱥᱮᱭᱟᱜ ᱵᱚᱱ ᱟᱸᱡᱚᱢᱟ, ᱟᱨ ᱚᱱᱟ ᱫᱚ ᱠᱚᱭᱡᱚᱝ ᱵᱟᱵᱚᱫ ᱛᱮ, ᱟᱨ ᱵᱚᱱ ᱧᱮᱞ ᱞᱮᱠᱷᱟᱱ ᱥᱮᱨᱮᱧ ᱠᱚ 139 ᱟᱨ ᱚᱱᱟ ᱨᱮᱭᱟᱜ 23 ᱠᱟᱹᱞᱤ ᱨᱮ ᱱᱚᱝᱠᱟ ᱞᱮᱠᱟ ᱚᱞ ᱟᱠᱟᱱᱟ, ᱰᱩᱸᱰᱷᱟᱹᱣᱤᱧ ᱢᱮ ᱮ ᱤᱥᱥᱚᱨ, ᱤᱧᱟᱹᱜ ᱢᱚᱱ ᱵᱟᱰᱟᱭ ᱛᱤᱧ ᱢᱮ, ᱵᱤᱰᱟᱹᱣᱤᱧ ᱢᱮ ᱟᱨ ᱤᱧᱟᱹᱜ ᱦᱩᱸᱫᱤᱥ ᱵᱩᱸᱫᱤᱥ ᱵᱟᱰᱟᱭ ᱛᱤᱧ ᱢᱮ᱾ ᱱᱚᱣᱟ ᱫᱚ ᱡᱚᱛᱚ ᱠᱚᱜᱮ ᱵᱚᱱ ᱵᱟᱰᱟᱭᱟ, ᱥᱮᱨᱮᱧ ᱠᱚ ᱫᱟᱣᱩᱫ ᱮ ᱚᱞ ᱟᱠᱟᱫ ᱟᱨ ᱩᱱᱤᱭᱟᱜ ᱢᱤᱫᱴᱮᱡ ᱠᱚᱭᱡᱚᱝ ᱠᱟᱱᱟ᱾ ᱟᱨ ᱟᱵᱚ ᱥᱟᱱᱟᱢ ᱠᱚᱜᱮ ᱵᱚᱱ ᱵᱟᱰᱟᱭᱟ, ᱠᱚᱭᱡᱚᱝ ᱫᱚ ᱢᱤᱫᱴᱮᱡ ᱤᱥᱥᱚᱨ ᱛᱩᱞᱩᱡ ᱜᱟᱞᱢᱟᱨᱟᱣ ᱠᱟᱱᱟ, ᱠᱚᱢᱤᱭᱩᱱᱤᱠᱮᱥᱚᱱ ᱣᱤᱛᱷ ᱜᱚᱰ᱾ ᱛᱤᱱ ᱦᱤᱞᱳᱜ ᱨᱮ ᱟᱵᱚ ᱫᱚ ᱤᱥᱥᱚᱨ ᱛᱩᱞᱩᱡ ᱵᱚᱱ ᱡᱚᱲᱟᱣ ᱮᱱᱟ, ᱩᱱ ᱦᱤᱞᱳᱜ ᱠᱷᱚᱱ ᱜᱮ ᱟᱵᱚ ᱫᱚ ᱤᱥᱥᱚᱨ ᱛᱩᱞᱩᱡ ᱵᱚᱱ ᱜᱟᱞᱢᱟᱨᱟᱣᱮᱫ ᱠᱟᱱᱟ᱾ ᱮᱱᱛᱮᱫ ᱠᱚᱭᱡᱚᱝ ᱫᱚ ᱢᱤᱫᱴᱮᱡ ᱥᱚᱢᱵᱚᱱᱫᱷ, ᱡᱚᱲᱟᱣ ᱮ ᱥᱚᱫᱚᱨᱮᱫ ᱠᱟᱱᱟ᱾ ᱵᱚᱱ ᱧᱮᱞ ᱫᱟᱲᱮᱭᱟᱜᱼᱟ, ᱡᱚᱦᱚᱱ ᱚᱱᱟ ᱨᱮᱭᱟᱜ ᱯᱟᱹᱦᱤᱞ ᱦᱟᱹᱴᱤᱧ 12 ᱠᱟᱹᱞᱤ ᱨᱮ ᱚᱸᱰᱮ ᱚᱞ ᱟᱠᱟᱱᱟ, ᱡᱟᱦᱟᱸᱭ ᱜᱮ ᱚᱠᱚᱭ ᱫᱚ ᱩᱱᱤ ᱠᱚ ᱯᱟᱹᱛᱭᱟᱹᱣ ᱟᱫᱮ ᱥᱮ ᱩᱱᱤ ᱨᱮᱠᱚ ᱯᱟᱹᱛᱭᱟᱹᱣᱮᱱ, ᱩᱱᱠᱩ ᱫᱚ ᱜᱤᱫᱽᱨᱟᱹ ᱦᱩᱫᱟᱹ ᱠᱚ ᱧᱟᱢᱮᱫ ᱠᱟᱱᱟ᱾ ᱵᱟᱵᱟ ᱦᱚᱯᱚᱱ ᱨᱮᱭᱟᱜ ᱚᱸᱰᱮ ᱡᱚᱲᱟᱣ ᱵᱚᱱ ᱧᱮᱞᱮᱫ ᱠᱟᱱᱟ᱾ ᱟᱨ ᱚᱱᱠᱟ ᱞᱮᱠᱟᱛᱮ ᱛᱮᱦᱮᱧ ᱫᱚ ᱟᱵᱚ ᱤᱥᱥᱚᱨ ᱵᱟᱵᱟ ᱛᱩᱞᱩᱡ ᱵᱚᱱ ᱡᱚᱲᱟᱣ ᱟᱠᱟᱱᱟ᱾ ᱢᱤᱫᱴᱮᱡ ᱠᱚᱭᱡᱚᱝ ᱨᱮᱫᱚ ᱡᱚᱲᱟᱣ ᱮ ᱥᱚᱫᱚᱨᱮᱫ ᱠᱟᱱᱟ᱾ ᱟᱫᱚ ᱛᱤᱨᱮ ᱟᱵᱚ ᱵᱚᱱ ᱜᱟᱞᱢᱟᱨᱟᱣᱮᱫ ᱠᱟᱱᱟ ᱡᱚᱲᱟᱣ ᱵᱟᱵᱚᱫ ᱛᱮ, ᱤᱥᱥᱚᱨ ᱛᱩᱞᱩᱡ ᱥᱚᱢᱵᱚᱱᱫᱷ ᱵᱟᱵᱚᱫ ᱛᱮ, ᱟᱵᱚ ᱥᱟᱱᱟᱢ ᱠᱚᱜᱮ ᱵᱚᱱ ᱵᱟᱰᱟᱭᱟ ᱛᱤᱨᱮ ᱡᱟᱦᱟᱸᱭ ᱛᱩᱞᱩᱡ ᱜᱮ ᱢᱤᱫᱴᱮᱡ ᱱᱟᱣᱟ ᱦᱚᱲ ᱛᱩᱞᱩᱡ ᱵᱚᱱ ᱧᱟᱯᱟᱢᱚᱜ ᱠᱟᱱᱟ, ᱟᱨ ᱩᱱ ᱦᱤᱞᱳᱜ ᱠᱷᱚᱱ ᱜᱮ ᱩᱱᱤ ᱛᱩᱞᱩᱡ ᱯᱚᱨᱤᱪᱚᱭ ᱦᱩᱭᱩᱜ ᱠᱟᱱᱟ, ᱵᱚᱱ ᱵᱟᱰᱟᱭᱮᱫᱮ ᱠᱟᱱᱟ ᱟᱨ ᱜᱟᱞᱢᱟᱨᱟᱣ ᱵᱚᱱ ᱮᱦᱚᱵᱮᱫ ᱠᱟᱱᱟ᱾ ᱟᱨ ᱩᱱᱤ ᱛᱩᱞᱩᱡ ᱫᱚ ᱛᱟᱦᱟᱣ ᱛᱟᱦᱟᱣ ᱛᱮᱵᱚᱱ ᱜᱟᱞᱢᱟᱨᱟᱣᱟ᱾ ᱛᱤᱱᱟᱹᱜ ᱦᱟᱹᱵᱤᱡ ᱩᱱᱤ ᱵᱚᱱ ᱵᱟᱰᱟᱭᱮᱭᱟ, ᱛᱤᱱᱟᱹᱜ ᱦᱟᱹᱵᱤᱡ ᱩᱱᱤ ᱵᱚᱱ ᱩᱨᱩᱢᱮᱭᱟ, ᱟᱨ ᱚᱱᱠᱟ ᱞᱮᱠᱟ ᱟᱵᱚᱣᱟᱜ ᱜᱟᱞᱢᱟᱨᱟᱣ ᱫᱚ ᱩᱱᱤ ᱛᱩᱞᱩᱡ ᱟᱨ ᱛᱮᱫ ᱜᱮ ᱵᱟᱹᱲᱛᱤ ᱡᱚᱲᱟᱣ ᱪᱟᱞᱟᱜᱼᱟ᱾ ᱛᱤᱱᱟᱹᱜ ᱩᱱᱤ ᱵᱚᱱ ᱵᱟᱰᱟᱭᱮᱭᱟ, ᱩᱱᱟᱹᱜ ᱜᱮ ᱟᱵᱚᱣᱟᱜ ᱜᱟᱞᱢᱟᱨᱟᱣ, ᱟᱵᱚᱣᱟᱜ ᱥᱚᱢᱵᱚᱱᱫᱷ ᱠᱚ ᱰᱷᱮᱨ ᱪᱟᱞᱟᱜᱼᱟ᱾ ᱟᱨ ᱚᱱᱠᱟ ᱜᱮ ᱟᱵᱚ ᱦᱚᱸ ᱛᱤᱨᱮ ᱤᱥᱥᱚᱨ ᱵᱟᱵᱟ ᱵᱚᱱ ᱩᱨᱩᱢ ᱠᱮᱫᱮᱭᱟ, ᱩᱱᱤ ᱨᱮᱱ ᱦᱚᱯᱚᱱ ᱟᱨ ᱦᱚᱯᱚᱱ ᱮᱨᱟ ᱵᱚᱱ ᱦᱩᱭᱮᱱᱟ, ᱩᱱ ᱦᱤᱞᱳᱜ ᱠᱷᱚᱱ ᱜᱮ ᱟᱵᱚ ᱫᱚ ᱩᱱᱤ ᱛᱩᱞᱩᱡ ᱵᱚᱱ ᱡᱚᱲᱟᱣ ᱟᱠᱟᱱᱟ᱾ ᱟᱨ ᱩᱱ ᱦᱤᱞᱳᱜ ᱠᱷᱚᱱ ᱜᱮ ᱠᱚᱭᱡᱚᱝ ᱛᱮ ᱩᱱᱤ ᱛᱩᱞᱩᱡ ᱫᱚᱵᱚᱱ ᱜᱟᱞᱢᱟᱨᱟᱣ ᱠᱟᱱᱟ᱾ ᱪᱮᱫ ᱞᱮᱠᱟ ᱵᱚᱱ ᱵᱟᱰᱟᱭ ᱤᱫᱤᱭᱮᱫᱮ ᱠᱟᱱᱟ, ᱚᱱᱠᱟ ᱜᱮ ᱩᱱᱤ ᱴᱷᱮᱱ ᱠᱷᱚᱱ ᱵᱚᱱ ᱠᱚᱭᱡᱚᱝ ᱠᱟᱱᱟ᱾ ᱟᱨ ᱤᱥᱥᱚᱨ ᱦᱚᱸ ᱟᱵᱚᱭᱮ ᱫᱩᱞᱟᱹᱲᱮᱫ ᱵᱚᱱ ᱠᱟᱱᱟ, ᱮᱱᱛᱮ ᱩᱱᱤ ᱨᱮᱱ ᱦᱚᱯᱚᱱ ᱟᱨ ᱦᱚᱯᱚᱱ ᱮᱨᱟ ᱠᱚ ᱠᱟᱱ ᱤᱭᱟᱹᱛᱮ᱾ ᱢᱮᱱᱠᱷᱟᱱ ᱟᱭᱢᱟ ᱫᱷᱟᱣ ᱚᱠᱛᱮ ᱨᱮ ᱟᱵᱚᱣᱟᱜ ᱠᱚᱭᱡᱚᱝ ᱵᱟᱝ ᱟᱸᱡᱚᱢᱚᱜ ᱠᱟᱱᱟ, ᱟᱵᱚ ᱵᱚᱱ ᱟᱴᱠᱟᱨᱮᱫ ᱠᱟᱱᱟ, ᱟᱭᱢᱟ ᱫᱷᱟᱣ ᱚᱱᱠᱟ ᱵᱚᱱ ᱵᱩᱡᱷᱟᱹᱣᱮᱫ ᱠᱟᱱᱟ᱾ ᱟᱨ ᱚᱱᱟ ᱨᱮᱭᱟᱜ ᱦᱚᱸ ᱢᱤᱫᱴᱮᱡ ᱠᱟᱨᱚᱱ ᱦᱩᱭᱩᱜ ᱠᱟᱱᱟ, ᱟᱨ ᱚᱱᱟ ᱫᱚ ᱥᱚᱥᱛᱚᱨ ᱨᱮᱵᱚᱱ ᱧᱟᱢᱮᱫ ᱠᱟᱱᱟ᱾ ᱟᱨ ᱚᱱᱟ ᱤᱭᱟᱹ ᱛᱮᱜᱮ ᱱᱚᱰᱮ ᱫᱟᱣᱩᱫ ᱦᱚᱸᱭ ᱢᱮᱱᱮᱫ ᱠᱟᱱᱟ, "ᱰᱩᱸᱰᱷᱟᱹᱣᱤᱧ ᱢᱮ, ᱮ ᱤᱥᱥᱚᱨ, ᱤᱧᱟᱹᱜ ᱢᱚᱱ ᱵᱟᱰᱟᱭ ᱛᱤᱧ ᱢᱮ, ᱵᱤᱰᱟᱹᱣᱤᱧ ᱢᱮ, ᱟᱨ ᱤᱧᱟᱹᱜ ᱦᱩᱫᱤᱥ ᱢᱩᱫᱤᱥ ᱵᱟᱰᱟᱭ ᱛᱤᱧ ᱢᱮ᱾" ᱮᱱᱛᱮ ᱫᱟᱣᱩᱫ ᱮ ᱵᱟᱰᱟᱭᱮᱫ ᱠᱟᱱᱟ, ᱱᱤᱛᱚᱜ ᱫᱚ ᱩᱱᱤᱭᱟᱜ ᱥᱚᱢᱵᱚᱱᱫᱷ ᱨᱮ ᱡᱟᱦᱟᱱ ᱚᱱᱠᱟᱱᱟᱜ ᱢᱩᱥᱠᱤᱞᱟᱜ ᱦᱮᱡ ᱟᱠᱟᱱᱟ, ᱚᱱᱮ ᱚᱠᱟᱴᱟᱜ ᱠᱟᱨᱚᱱ ᱛᱮ ᱱᱤᱛᱚᱜ ᱫᱚ ᱟᱡ ᱛᱮᱫ ᱜᱮ ᱟᱴᱠᱟᱨ ᱫᱟᱲᱮᱭᱟᱜ ᱠᱟᱱᱟ ᱡᱮ ᱥᱟᱹᱨᱤᱜᱮ ᱱᱤᱛᱚᱜ ᱤᱥᱥᱚᱨᱮ ᱢᱮᱛᱟᱭ ᱠᱟᱱᱟ, "ᱰᱩᱸᱰᱷᱟᱹᱣᱤᱧ ᱢᱮ, ᱵᱟᱰᱟᱭᱤᱧ ᱢᱮ, ᱤᱧᱟᱹᱜ ᱦᱩᱫᱤᱥ ᱢᱩᱫᱤᱥ ᱠᱚ᱾" ᱟᱭᱢᱟ ᱞᱮᱠᱟᱛᱮ ᱚᱠᱟ ᱫᱚ ᱟᱵᱚᱣᱟᱜ ᱥᱚᱢᱵᱚᱱᱫᱷ ᱤᱥᱥᱚᱨ ᱛᱩᱞᱩᱡ ᱛᱚᱯᱟᱜᱚᱜ ᱠᱟᱱᱟ, ᱵᱟᱹᱲᱤᱡᱚᱜ ᱠᱟᱱᱟ, ᱟᱨ ᱚᱱᱠᱟ ᱞᱮᱠᱟᱛᱮ ᱠᱚᱭᱡᱚᱝ ᱵᱟᱝ ᱟᱸᱡᱚᱢᱚᱜ ᱠᱟᱱ ᱛᱟᱵᱚᱱᱟ᱾ ᱟᱨ ᱤᱥᱥᱚᱨ ᱚᱠᱟ ᱟᱵᱚ ᱵᱷᱚᱨᱮ ᱮᱢᱟᱣᱟᱵᱚᱱ ᱠᱟᱱ, ᱚᱱᱟ ᱵᱟᱵᱚᱱ ᱧᱟᱢ ᱫᱟᱲᱮᱭᱟᱜ ᱠᱟᱱᱟ᱾ ᱟᱨ ᱚᱱᱟ ᱤᱭᱟᱹ ᱛᱮᱜᱮ ᱛᱮᱦᱮᱧ ᱟᱵᱚ ᱢᱤᱢᱤᱫ ᱠᱚ ᱱᱚᱣᱟ ᱠᱚᱭᱡᱚᱝ ᱨᱮᱵᱚᱱ ᱦᱮᱡ ᱟᱠᱟᱱᱟ᱾ ᱟᱵᱚ ᱥᱟᱱᱟᱢ ᱠᱚᱜᱮ ᱡᱟᱣ ᱜᱮᱵᱚᱱ ᱠᱚᱭᱮᱫ ᱠᱟᱱᱟ, ᱟᱵᱚᱣᱟᱜ ᱵᱮᱠᱛᱤᱜᱚᱛ ᱡᱤᱭᱚᱱ ᱨᱮ ᱞᱟᱹᱜᱤᱫ, ᱜᱷᱟᱨᱚᱸᱡᱽ ᱨᱮ ᱞᱟᱹᱜᱤᱫ, ᱢᱟᱱᱰᱤ ᱨᱮ ᱞᱟᱹᱜᱤᱫ, ᱥᱚᱢᱟᱡᱽ ᱨᱮ ᱞᱟᱹᱜᱤᱫ, ᱟᱨ ᱚᱠᱟᱴᱟᱜ ᱱᱤᱛᱚᱜ ᱱᱚᱣᱟ ᱥᱟᱱᱛᱷᱟᱞ, ᱦᱳᱯ ᱯᱷᱚᱨ ᱥᱟᱱᱛᱷᱟᱞ ᱨᱮᱭᱟᱜ ᱢᱤᱫᱴᱮᱡ ᱢᱟᱨᱟᱝ ᱩᱛᱟᱹᱨ ᱡᱚᱥ ᱠᱟᱱ, ᱡᱟᱣ ᱜᱮᱵᱚᱱ ᱟᱸᱡᱚᱢᱮᱫ ᱠᱟᱱᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱚᱴᱟ ᱫᱷᱟᱹᱨᱛᱤ ᱨᱮ ᱡᱟᱦᱟᱸ ᱠᱚᱨᱮ ᱜᱮ ᱟᱵᱚᱨᱮᱱ ᱵᱚᱭᱦᱟ ᱢᱤᱥᱨᱟ ᱠᱚ ᱦᱮᱱᱟᱜ ᱠᱚ, ᱩᱱᱠᱩ ᱪᱤᱠᱟᱛᱮ ᱥᱟᱹᱫᱷᱤᱱ ᱠᱚ ᱧᱟᱢᱟ᱾ ᱟᱫᱚ ᱚᱱᱟ ᱤᱭᱟᱹᱛᱮ ᱱᱚᱣᱟ ᱠᱚᱭᱡᱚᱝ ᱟᱹᱰᱤ ᱜᱮ ᱡᱟᱹᱨᱩᱲ ᱢᱮᱱᱟᱜᱼᱟ᱾ ᱟᱵᱚ ᱥᱟᱱᱟᱢ ᱠᱚ ᱫᱟᱣᱩᱫ ᱮ ᱢᱮᱱᱮᱫ ᱠᱟᱱ ᱞᱮᱠᱟ, ᱟᱵᱚᱣᱟᱜ ᱥᱚᱢᱵᱚᱱᱫᱷ ᱠᱚᱭᱡᱚᱝ ᱨᱮ ᱦᱤᱡᱩᱜ ᱞᱟᱦᱟᱨᱮ ᱤᱥᱥᱚᱨ ᱛᱩᱞᱩᱡ ᱡᱮᱢᱚᱱ ᱵᱚᱱ ᱡᱚᱲᱟᱣ᱾ ᱩᱱᱤ ᱨᱮᱱ ᱜᱤᱫᱽᱨᱟᱹ ᱢᱟᱵᱚᱱ ᱠᱟᱱ ᱜᱮ, ᱩᱱᱤ ᱢᱟᱭ ᱟᱸᱡᱚᱢ ᱛᱟᱵᱚᱱ ᱜᱮ, ᱯᱟᱥᱮᱡ ᱚᱠᱟ ᱞᱮᱠᱟᱛᱮ ᱩᱱᱤ ᱛᱩᱞᱩᱡ ᱥᱚᱢᱵᱚᱱᱫᱷ ᱟᱵᱚᱣᱟᱜ ᱛᱚᱯᱟᱜ ᱟᱠᱟᱱ ᱥᱮ ᱡᱟᱦᱟᱱᱟᱜ ᱚᱱᱠᱟᱱᱟᱜ ᱟᱠᱚᱴᱟᱜ ᱢᱮᱱᱟᱜ, ᱚᱱᱟᱛᱮ ᱫᱟᱣᱩᱫ ᱞᱮᱠᱟᱜᱮ ᱟᱵᱚ ᱦᱚᱸ ᱫᱮᱞᱟ ᱩᱱᱤ ᱴᱷᱮᱱ ᱵᱚᱱ ᱪᱟᱞᱟᱜᱼᱟ ᱟᱨ ᱵᱚᱱ ᱧᱮᱞᱟ, ᱟᱨ ᱟᱵᱚ ᱚᱱᱛᱚᱨ ᱤᱥᱥᱚᱨ ᱵᱚᱱ ᱡᱤᱢᱟᱹᱣᱟᱭᱟ, ᱡᱮᱢᱚᱱ ᱩᱱᱤᱭᱮ ᱰᱩᱸᱰᱷᱟᱹᱣ ᱛᱟᱵᱚᱱ ᱟᱨ ᱩᱱᱤ ᱫᱟᱣᱩᱫ ᱟᱨᱦᱚᱸ ᱱᱚᱰᱮ 51 ᱨᱮᱭᱟᱜ 10 ᱠᱟᱹᱞᱤ ᱨᱮᱵᱚᱱ ᱯᱟᱲᱦᱟᱣ ᱞᱮᱠᱷᱟᱱ ᱱᱚᱰᱮ ᱢᱮᱱᱮᱫ ᱠᱟᱱᱟ, ᱱᱟᱯᱟᱭ ᱚᱱᱛᱚᱨ ᱵᱟᱲᱮ ᱥᱤᱨᱡᱟᱹᱣᱟᱹᱧ ᱢᱮ, ᱮ ᱤᱥᱥᱚᱨ, ᱤᱧ ᱨᱮ ᱩᱨᱤᱡ ᱡᱤᱣᱤ ᱵᱟᱲᱮ ᱱᱟᱣᱟ ᱟᱨᱚᱭ ᱢᱮ᱾ ᱱᱟᱯᱟᱭ ᱢᱚᱱ, ᱥᱟᱯᱷᱟ ᱢᱚᱱ, ᱥᱚᱲᱟ ᱢᱚᱱ, ᱚᱱᱟ ᱨᱮᱭᱟᱜ ᱢᱚᱛᱞᱚᱵ ᱠᱟᱱᱟ ᱫᱤᱱᱟᱹᱢ ᱦᱤᱞᱳᱜ ᱟᱵᱚ ᱢᱤᱢᱤᱫ ᱠᱚ ᱟᱯᱱᱟᱨ ᱚᱱᱛᱚᱨ ᱟᱯᱱᱟᱨ ᱛᱮᱵᱚᱱ ᱵᱤᱰᱟᱹᱣ, ᱤᱥᱥᱚᱨ ᱴᱷᱮᱱ ᱵᱚᱱ ᱡᱤᱢᱟᱹᱜ, ᱡᱮᱢᱚᱱ ᱩᱱᱤᱭᱮ ᱵᱤᱰᱟᱹᱣ ᱛᱟᱵᱚᱱ ᱟᱨ ᱩᱱᱤ ᱢᱤᱫᱴᱮᱡ ᱱᱟᱣᱟ ᱟᱨ ᱥᱟᱯᱷᱟ ᱥᱚᱲᱟ ᱢᱚᱱᱮ ᱮᱢᱟᱣᱟᱵᱚᱱ᱾ ᱟᱨ ᱛᱚᱵᱮ ᱟᱹᱱᱤᱡ ᱜᱮ ᱱᱤᱛᱚᱜ ᱟᱨᱦᱚᱸ ᱥᱚᱥᱛᱚᱨ ᱨᱮᱭᱟᱜ ᱠᱟᱛᱷᱟ ᱜᱮ, ᱱᱚᱣᱟ ᱫᱚᱥᱟᱨ ᱵᱤᱵᱚᱨᱚᱱ, ᱚᱱᱟ ᱨᱮᱭᱟᱜ ᱵᱚᱱ ᱧᱮᱞ ᱞᱮᱠᱷᱟᱱ, 7 ᱦᱟᱹᱴᱤᱧ 14 ᱠᱟᱹᱞᱤ, ᱚᱸᱰᱮ ᱟᱹᱰᱤ ᱥᱟᱯᱷᱟ ᱛᱮᱭᱮ ᱢᱮᱱᱮᱫ ᱠᱟᱱᱟ, ᱩᱱᱨᱮ ᱤᱧᱟᱹᱜ ᱧᱩᱛᱩᱢ ᱠᱚ ᱫᱚᱦᱟᱭᱟᱜ ᱠᱟᱱ ᱤᱧ ᱨᱮᱱ ᱦᱚᱲ ᱠᱚ ᱫᱚ ᱱᱤᱫᱷᱟᱹᱱᱚᱜ ᱛᱮᱠᱚ ᱠᱚᱭᱡᱚᱝ ᱟᱨ ᱤᱧ ᱠᱚ ᱧᱟᱢ ᱵᱟᱲᱟᱭᱟᱹᱧ ᱟᱨ ᱩᱱᱠᱩᱣᱟᱜ ᱵᱟᱹᱲᱤᱡ ᱠᱷᱚᱱ ᱠᱚ ᱟᱹᱪᱩᱨᱚᱜ ᱠᱷᱟᱱ ᱤᱧ ᱫᱚ ᱥᱮᱨᱢᱟ ᱠᱷᱚᱱ ᱤᱧ ᱟᱸᱡᱚᱢ ᱛᱟᱠᱚᱣᱟ ᱟᱨ ᱩᱱᱠᱩᱣᱟᱜ ᱫᱤᱥᱚᱢ ᱦᱚᱧ ᱵᱩᱜᱤ ᱛᱟᱠᱚᱣᱟ᱾ ᱟᱫᱚ ᱱᱚᱰᱮ ᱟᱹᱰᱤ ᱩᱥᱟᱹᱨ, ᱟᱹᱰᱤ ᱢᱚᱡᱽ, ᱟᱹᱰᱤ ᱥᱟᱯᱷᱟ ᱛᱮᱵᱚᱱ ᱧᱟᱢᱮᱫ ᱠᱟᱱᱟ, ᱤᱧ ᱨᱮᱱ ᱦᱚᱲ, ᱟᱵᱚ ᱛᱮᱦᱮᱧ ᱚᱠᱚᱭ ᱫᱚ ᱩᱱᱤ ᱨᱮᱱ ᱦᱚᱲ ᱠᱚ ᱠᱟᱱ ᱵᱚᱱ, ᱢᱮᱱᱮᱫ ᱠᱟᱱᱟ, ᱛᱤᱨᱮ ᱩᱱᱠᱩ ᱠᱚ ᱱᱤᱫᱷᱟᱹᱱᱚᱜᱼᱟ, ᱤᱧ ᱥᱮᱫ ᱠᱚ ᱟᱹᱪᱩᱨᱚᱜᱼᱟ, ᱟᱠᱚᱣᱟᱜ ᱠᱟᱹᱭ ᱠᱚ ᱟᱸᱜᱚᱪ ᱛᱟᱠᱚᱣᱟ, ᱤᱧ ᱫᱚ ᱥᱮᱨᱢᱟ ᱠᱷᱚᱱ ᱩᱱᱠᱩᱣᱟᱜ ᱠᱟᱹᱭᱤᱧ ᱤᱠᱟᱹ ᱠᱟᱛᱟ ᱠᱚᱣᱟ, ᱩᱱᱠᱩᱣᱟᱜ ᱠᱚᱭᱡᱚᱝ ᱤᱧ ᱟᱸᱡᱚᱢ ᱛᱟᱠᱚᱣᱟ ᱟᱨ ᱩᱱᱠᱩᱣᱟᱜ ᱫᱤᱥᱚᱢ ᱦᱚᱧ ᱵᱩᱜᱤ ᱛᱟᱠᱚᱣᱟ᱾ ᱟᱫᱚ ᱚᱱᱟ ᱤᱭᱟᱹᱛᱮ ᱟᱹᱰᱤ ᱢᱚᱡᱽ ᱛᱮᱦᱮᱧ ᱟᱵᱚ ᱱᱚᱰᱮ ᱚᱠᱟ ᱱᱚᱣᱟ ᱦᱳᱯ ᱯᱷᱚᱨ ᱥᱟᱱᱛᱟᱞ ᱪᱮᱱᱮᱞ ᱫᱣᱟᱨᱟ ᱚᱠᱟᱴᱟᱜ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱱᱩᱱ ᱢᱟᱨᱟᱝ ᱩᱫᱮᱥ ᱢᱮᱱᱟᱜᱼᱟ, ᱟᱨ ᱚᱱᱟ ᱪᱤᱠᱟᱛᱮ ᱯᱩᱨᱟᱹᱜᱼᱟ? ᱟᱫᱚ ᱚᱱᱟ ᱤᱭᱟᱹᱛᱮ ᱡᱚᱛᱚ ᱠᱷᱚᱱ ᱞᱟᱦᱟᱨᱮ ᱟᱵᱚ ᱚᱠᱚᱭ ᱩᱱᱤ ᱨᱮᱱ ᱦᱚᱯᱚᱱ ᱟᱨ ᱦᱚᱯᱚᱱ ᱮᱨᱟ ᱠᱚ ᱠᱟᱱ ᱵᱚᱱ, ᱩᱱᱤ ᱨᱮᱱ ᱜᱤᱫᱽᱨᱟᱹ ᱠᱚ ᱠᱟᱱ ᱵᱚᱱ, ᱩᱱᱤ ᱴᱷᱮᱱ ᱛᱮᱦᱮᱧ ᱟᱵᱚᱣᱟᱜ ᱥᱚᱢᱵᱚᱱᱫᱷ ᱡᱟᱣᱜᱮ ᱫᱤᱱᱟᱹᱢ ᱦᱤᱞᱳᱜ ᱪᱮᱫ ᱞᱮᱠᱟ ᱫᱟᱣᱩᱫ ᱟᱡ ᱛᱮ ᱮ ᱟᱴᱠᱟᱨ ᱠᱮᱫᱟ ᱟᱨ ᱚᱱᱟ ᱤᱭᱟᱹᱛᱮ ᱤᱥᱥᱚᱨ ᱴᱷᱮᱱ ᱮ ᱦᱤᱡᱩᱜ ᱠᱟᱱᱟ ᱟᱨ ᱮ ᱢᱮᱱᱮᱫ ᱠᱟᱱᱟ, ᱯᱨᱚᱵᱷᱩ, ᱤᱧ ᱰᱩᱸᱰᱷᱟᱹᱣᱤᱧ ᱢᱮ, ᱥᱮᱸᱫᱽᱨᱟᱭᱤᱧ ᱢᱮ, ᱤᱧᱟᱹᱜ ᱦᱩᱫᱤᱥ ᱢᱩᱫᱤᱥ ᱠᱚ, ᱤᱧᱟᱹᱜ ᱵᱤᱪᱟᱹᱨ ᱠᱚ, ᱟᱨ ᱱᱟᱣᱟ ᱢᱚᱱ, ᱥᱟᱯᱷᱟ ᱥᱚᱲᱟ ᱢᱚᱱ ᱵᱟᱲᱮ ᱮᱢᱟᱣᱤᱧ ᱢᱮ᱾ ᱟᱨ ᱮᱱᱛᱮᱫ ᱱᱚᱣᱟ ᱠᱚᱢᱤᱭᱩᱱᱤᱠᱮᱥᱚᱱ ᱚᱠᱟᱴᱟᱜ ᱵᱚᱱ ᱢᱮᱱᱮᱫ ᱠᱟᱱ, ᱤᱥᱥᱚᱨ ᱛᱩᱞᱩᱡ ᱜᱟᱞᱢᱟᱨᱟᱣ, ᱚᱱᱟ ᱫᱚ ᱫᱮᱱᱮ ᱵᱟᱱᱟᱨ ᱠᱷᱚᱡ ᱠᱟᱱᱟ᱾ ᱟᱵᱚ ᱩᱱᱤ ᱴᱷᱮᱡ ᱵᱚᱱ ᱜᱟᱞᱢᱟᱨᱟᱣ ᱠᱟᱱᱟ ᱟᱨ ᱤᱥᱥᱚᱨ ᱫᱚ ᱟᱵᱚ ᱛᱮᱦᱮᱧᱮ ᱢᱮᱛᱟᱣᱟᱵᱚᱱ ᱠᱟᱱᱟ ᱡᱮ ᱤᱧ ᱨᱮᱱ ᱦᱚᱲ ᱚᱠᱚᱭ ᱤᱧ ᱠᱚ ᱥᱮᱵᱟᱣᱤᱧ ᱠᱟᱱ, ᱟᱠᱚ ᱠᱚ ᱱᱤᱫᱷᱟᱹᱱᱚᱜ ᱢᱟ ᱟᱨ ᱟᱠᱚᱣᱟᱜ ᱠᱟᱹᱭ ᱠᱷᱚᱱ ᱠᱚ ᱟᱹᱪᱩᱨᱚᱜ ᱢᱟ, ᱟᱨ ᱤᱧ ᱫᱚ ᱥᱮᱨᱢᱟ ᱠᱷᱚᱱ ᱩᱱᱠᱩᱣᱟᱜ ᱠᱚᱭᱡᱚᱝ ᱤᱧ ᱟᱸᱡᱚᱢᱟ, ᱠᱟᱹᱭ ᱠᱚᱧ ᱤᱠᱟᱹ ᱠᱟᱛᱟ ᱠᱚᱣᱟ ᱟᱨ ᱩᱱᱠᱩᱣᱟᱜ ᱫᱤᱥᱚᱢ᱾ ᱟᱨ ᱛᱮᱦᱮᱧ ᱫᱚ ᱚᱱᱟᱜᱤᱧ ᱢᱮᱱ ᱠᱮᱭᱟ ᱡᱮ ᱚᱠᱚᱭ ᱟᱵᱚ ᱦᱚᱲ, ᱥᱟᱱᱛᱟᱞ ᱦᱚᱲ, ᱪᱟᱦᱮ ᱱᱮᱯᱟᱞ ᱨᱮ ᱦᱮᱱᱟᱜ ᱵᱚᱱ, ᱪᱟᱦᱮ ᱵᱷᱟᱨᱚᱛ ᱫᱤᱥᱚᱢ ᱨᱮ ᱦᱮᱱᱟᱜ ᱵᱚᱱ, ᱵᱟᱝᱞᱟ ᱫᱤᱥᱚᱢ ᱨᱮ ᱢᱮᱱᱟᱜ ᱠᱚ, ᱩᱱᱠᱩ ᱡᱚᱛᱚ ᱦᱚᱲ ᱪᱤᱠᱟᱛᱮ ᱛᱮᱦᱮᱧ ᱠᱚ ᱱᱟᱯᱟᱭᱚᱜᱼᱟ᱾ ᱟᱵᱚ ᱡᱚᱛᱚ ᱠᱚ ᱛᱮᱦᱮᱧ ᱟᱵᱚ ᱦᱚᱲ ᱦᱚᱯᱚᱱᱟᱜ, ᱥᱟᱱᱛᱟᱞ ᱠᱚᱣᱟᱜ ᱫᱚᱥᱟ ᱵᱚᱱ ᱵᱟᱰᱟᱭᱟ ᱡᱮ ᱪᱮᱫ ᱞᱮᱠᱟᱱ ᱚᱵᱚᱥᱛᱷᱟ ᱨᱮ ᱢᱮᱱᱟᱜ ᱠᱚᱣᱟ᱾ ᱟᱨ ᱚᱱᱟ ᱤᱭᱟᱹ ᱛᱮᱜᱮ ᱛᱮᱦᱮᱧ ᱚᱠᱟᱴᱟᱜ ᱱᱚᱣᱟ ᱦᱳᱯ ᱯᱷᱚᱨ ᱥᱟᱱᱛᱟᱞ ᱪᱮᱱᱮᱞ ᱫᱣᱟᱨᱟ ᱱᱚᱣᱟ ᱚᱠᱟᱴᱟᱜ ᱩᱫᱽᱫᱮᱥ ᱢᱮᱱᱟᱜ ᱡᱮ ᱟᱵᱚ ᱦᱚᱲ ᱦᱚᱯᱚᱱ ᱠᱚ ᱪᱤᱠᱟᱛᱮ ᱚᱱᱠᱟᱱᱟᱜ ᱧᱩᱛ ᱠᱷᱚᱱ, ᱚᱱᱠᱟᱱᱟᱜ ᱵᱟᱹᱲᱤᱡᱟᱜ ᱠᱷᱚᱱ, ᱚᱱᱮ ᱚᱠᱚᱭ ᱫᱚ ᱤᱥᱥᱚᱨ ᱠᱷᱚᱱ ᱠᱚ ᱥᱟᱺᱜᱤᱧ ᱟᱠᱟᱱ, ᱩᱱᱠᱩ ᱵᱚᱱ ᱨᱩᱣᱟᱹᱲ ᱫᱟᱲᱮᱭᱟᱠᱚᱣᱟ, ᱩᱱᱠᱩ ᱚᱱᱟ ᱠᱟᱛᱷᱟ ᱵᱚᱱ ᱥᱚᱫᱚᱨ ᱫᱟᱲᱮᱭᱟᱠᱚᱣᱟ᱾ ᱟᱫᱚ ᱚᱱᱟ ᱠᱷᱚᱱ ᱞᱟᱦᱟᱨᱮ ᱟᱵᱚ ᱤᱥᱥᱚᱨ ᱴᱷᱮᱱ ᱵᱚᱱ ᱦᱤᱡᱩᱜᱼᱟ, ᱟᱵᱚ ᱟᱯᱱᱟᱨ ᱛᱮᱫ ᱛᱮᱵᱚᱱ ᱱᱤᱫᱷᱟᱹᱱᱚᱜᱼᱟ᱾ ᱮᱱᱛᱮᱫ ᱫᱟᱣᱩᱫ ᱦᱚᱸ ᱤᱥᱥᱚᱨ ᱵᱟᱪᱷᱟᱣ ᱦᱚᱲ ᱜᱮᱭ ᱛᱟᱦᱮᱸ ᱠᱟᱱᱟ᱾ ᱤᱥᱥᱚᱨ ᱩᱱᱤᱭᱮ ᱵᱟᱪᱷᱟᱣ ᱟᱠᱟᱫᱮ ᱛᱟᱦᱮᱸᱜᱼᱟ, ᱤᱥᱥᱚᱨ ᱞᱟᱹᱜᱤᱫ ᱮ ᱠᱟᱹᱢᱤ ᱟᱠᱟᱫ ᱛᱟᱦᱮᱸᱜᱼᱟ᱾ ᱚᱱᱠᱟᱜᱮ ᱛᱮᱦᱮᱧ ᱟᱵᱚ ᱥᱟᱱᱟᱢ ᱠᱚ ᱤᱥᱥᱚᱨ ᱵᱟᱪᱷᱟᱣ ᱠᱚ ᱦᱚᱲ ᱠᱟᱱᱟ ᱵᱚᱱ᱾ ᱮᱱ ᱨᱮᱦᱚᱸ ᱟᱭᱢᱟ ᱫᱷᱟᱣ ᱚᱠᱛᱮ ᱛᱮ ᱟᱵᱚᱣᱟᱜ ᱥᱚᱢᱵᱚᱱᱫᱷ ᱤᱥᱥᱚᱨ ᱛᱩᱞᱩᱡ ᱚᱱᱠᱟᱱᱟᱜ ᱥᱚᱢᱵᱚᱱᱫᱷ ᱨᱮ ᱟᱠᱚᱴᱟᱜ ᱦᱤᱡᱩᱜ ᱠᱟᱱᱟ᱾ ᱟᱫᱚ ᱫᱤᱱᱟᱹᱢ ᱦᱤᱞᱳᱜ ᱡᱟᱹᱨᱩᱲᱚᱜ ᱠᱟᱱᱟ ᱡᱮ ᱤᱥᱥᱚᱨ ᱴᱷᱮᱱ ᱵᱚᱱ ᱥᱩᱨᱩᱜ, ᱩᱱᱤ ᱛᱩᱞᱩᱡ ᱵᱚᱱ ᱜᱟᱞᱢᱟᱨᱟᱣ᱾ ᱮᱱᱛᱮᱫ ᱟᱨ ᱚᱱᱟ ᱤᱭᱟᱹ ᱛᱮᱜᱮ ᱛᱤᱨᱮ ᱟᱵᱚ ᱵᱚᱱ ᱱᱤᱫᱷᱟᱹᱱᱚᱜᱼᱟ, ᱟᱵᱚ ᱵᱚᱱ ᱱᱟᱯᱟᱭᱚᱜᱼᱟ᱾ ᱟᱨ ᱚᱱᱟᱛᱮ ᱡᱚᱦᱚᱱ 14 ᱦᱟᱹᱴᱤᱧ 13 ᱟᱨ 14 ᱠᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱟᱹᱰᱤ ᱥᱟᱯᱷᱟ ᱛᱮᱭᱮ ᱢᱮᱱᱮᱫ ᱠᱟᱱᱟ, ᱡᱟᱦᱟᱱᱟᱜ ᱜᱮ ᱤᱧ ᱧᱩᱛᱩᱢ ᱛᱮ ᱡᱟᱦᱟᱱᱟᱜ ᱯᱮ ᱠᱚᱭ, ᱚᱱᱟᱧ ᱚᱱᱠᱟᱭᱟ, ᱡᱮᱢᱚᱱ ᱵᱟᱵᱟ ᱫᱚ ᱦᱚᱯᱚᱱ ᱨᱮᱭ ᱴᱷᱚᱱᱚᱠᱚᱜ᱾ ᱤᱧ ᱧᱩᱛᱩᱢ ᱛᱮ ᱡᱟᱦᱟᱱᱟᱜ ᱯᱮ ᱠᱚᱭ, ᱤᱧ ᱪᱤᱠᱟᱣᱟᱯᱮᱭᱟ᱾ ᱟᱫᱚ ᱚᱱᱟ ᱤᱭᱟᱹᱛᱮ ᱛᱮᱦᱮᱧ ᱟᱵᱚ ᱡᱟᱦᱟᱱᱟᱜ ᱜᱮ ᱵᱚᱱ ᱠᱚᱭ ᱫᱟᱲᱮᱭᱟᱜᱼᱟ, ᱢᱮᱱᱠᱷᱟᱱ ᱚᱱᱟ ᱞᱟᱦᱟᱨᱮ ᱟᱵᱚ ᱟᱯᱱᱟᱨ ᱛᱮ ᱤᱥᱥᱚᱨ ᱵᱟᱵᱟ ᱛᱩᱞᱩᱡ ᱥᱚᱢᱵᱚᱱᱫᱷ ᱵᱚᱱ ᱱᱟᱯᱟᱭ ᱢᱟ, ᱟᱵᱚᱣᱟᱜ ᱚᱱᱛᱚᱨ ᱵᱚᱱ ᱥᱟᱯᱷᱟ ᱥᱚᱲᱟᱭ ᱢᱟ᱾ ᱟᱨ ᱠᱷᱟᱹᱴᱤ ᱜᱮ ᱩᱱᱤ ᱫᱚ ᱟᱵᱚᱣᱟᱜ ᱠᱚᱭᱡᱚᱝ ᱮ ᱟᱸᱡᱚᱢᱟ᱾ ᱟᱨ ᱮ ᱢᱮᱱᱮᱫ ᱠᱟᱱ ᱞᱮᱠᱟ, ᱡᱟᱦᱟᱱᱟᱜ ᱜᱮᱯᱮ ᱠᱚᱭ ᱤᱧ ᱧᱩᱛᱩᱢ ᱛᱮ, ᱚᱱᱟ ᱫᱚ ᱤᱧᱤᱧ ᱪᱤᱠᱟᱭᱟ, ᱡᱮᱢᱚᱱ ᱤᱥᱥᱚᱨ ᱵᱟᱵᱟ ᱦᱚᱯᱚᱱ ᱨᱮᱭ ᱴᱷᱚᱱᱚᱠ ᱦᱚᱪᱚ᱾ ᱟᱫᱚ ᱚᱱᱟ ᱤᱭᱟᱹᱛᱮ ᱛᱮᱦᱮᱧ ᱫᱮᱞᱟ ᱵᱚᱱ ᱟᱵᱚ ᱥᱟᱱᱟᱢ ᱠᱚ ᱤᱥᱥᱚᱨ ᱴᱷᱮᱱ ᱵᱚᱱ ᱡᱤᱢᱟᱹᱜᱼᱟ, ᱟᱵᱚ ᱥᱟᱱᱟᱢ ᱠᱚ ᱤᱥᱥᱚᱨ ᱵᱟᱲᱟᱭ ᱦᱚᱲ ᱟᱵᱚᱱ ᱢᱟ᱾ ᱡᱤᱥᱩ ᱧᱩᱛᱩᱢ ᱛᱮ ᱡᱚᱛᱚ ᱠᱚ ᱡᱚᱦᱟᱨ᱾ ᱥᱟᱱᱟᱢ ᱠᱚ ᱯᱨᱚᱵᱷᱩ ᱡᱤᱥᱩ ᱧᱩᱛᱩᱢ ᱨᱮ ᱡᱚᱦᱟᱨ᱾ ᱦᱳᱯ ᱯᱷᱚᱨ ᱥᱟᱱᱛᱟᱞ ᱨᱮᱭᱟᱜ ᱢᱚᱧᱪ ᱦᱚᱛᱮ ᱛᱮ ᱵᱷᱟᱨᱚᱛ ᱨᱮᱭᱟᱜ ᱥᱚᱢᱚᱭ ᱞᱮᱠᱟᱛᱮ ᱥᱮᱛᱟᱜ 7 ᱵᱟᱡᱟ ᱟᱵᱚ ᱥᱟᱱᱛᱟᱞ ᱦᱚᱲ ᱠᱚ ᱞᱟᱹᱜᱤᱫ ᱚᱠᱟ ᱠᱚᱭᱡᱚᱝ ᱨᱮᱭᱟᱜ ᱚᱠᱛᱮ ᱫᱚᱦᱚ ᱟᱠᱟᱱ, ᱚᱱᱟ ᱠᱚᱭᱡᱚᱝ ᱨᱮᱭᱟᱜ ᱚᱱᱩᱵᱷᱚᱵ ᱞᱟᱹᱭ ᱥᱚᱫᱚᱨ ᱞᱟᱹᱜᱤᱫ ᱛᱮᱦᱮᱧ ᱱᱚᱣᱟ ᱚᱠᱛᱮᱧ ᱦᱟᱛᱟᱣᱮᱫ ᱠᱟᱱᱟ᱾ ᱠᱤᱥᱟᱹ ᱫᱚ ᱱᱚᱣᱟ ᱠᱟᱱᱟ ᱡᱮ ᱵᱟᱹᱲᱛᱤ ᱚᱠᱛᱮ ᱠᱷᱚᱱ ᱞᱟᱜᱽᱵᱷᱟᱜᱽ 20 ᱵᱚᱪᱷᱚᱨ ᱠᱷᱚᱱᱟᱜ ᱤᱧ ᱫᱚ ᱟᱵᱚ ᱦᱚᱲ ᱠᱚ ᱛᱟᱞᱟ ᱠᱷᱚᱱ ᱯᱷᱟᱨᱟᱠ ᱨᱮ ᱡᱟᱣᱜᱮ ᱡᱤᱭᱚᱱᱤᱧ ᱠᱷᱮᱢᱟᱣ ᱟᱠᱟᱫᱟ᱾ ᱟᱨ ᱚᱱᱟ ᱤᱭᱟᱹᱛᱮ ᱡᱟᱦᱟᱸ ᱛᱤᱱᱟᱹᱜ ᱤᱧ ᱵᱟᱰᱟᱭ ᱠᱟᱱ ᱛᱟᱦᱮᱸᱫ ᱜᱮ, ᱟᱵᱚ ᱦᱚᱲ ᱫᱚ ᱟᱹᱰᱤ ᱵᱟᱹᱲᱛᱤ ᱫᱩᱠᱷᱟᱹᱞᱤᱭᱟᱹ ᱟᱨ ᱢᱚᱡᱽᱵᱩᱨᱤ ᱯᱚᱨᱤᱥᱛᱷᱤᱛᱤ ᱨᱮ ᱡᱤᱭᱚᱱ ᱠᱚ ᱠᱷᱮᱢᱟᱣᱮᱫ ᱠᱟᱱ ᱛᱟᱵᱚᱱᱟ᱾ ᱟᱭᱢᱟ ᱞᱮᱠᱟᱱᱟᱜ ᱩᱱᱠᱩ ᱫᱚᱨᱠᱷᱚᱱ ᱠᱚ ᱠᱟᱴᱟᱣᱮᱫ ᱠᱟᱱᱟ᱾ ᱢᱮᱱᱠᱷᱟᱱ ᱟᱹᱰᱤ ᱵᱟᱹᱲᱛᱤ ᱫᱚ ᱵᱟᱹᱧ ᱠᱚᱭ ᱫᱟᱲᱮᱭᱟᱜ ᱠᱟᱱ ᱛᱟᱦᱮᱸ ᱠᱟᱱᱟ᱾ ᱟᱨ ᱛᱤᱨᱮ ᱦᱳᱯ ᱯᱷᱚᱨ ᱥᱟᱱᱛᱟᱞ ᱨᱮᱭᱟᱜ ᱢᱚᱧᱪ ᱦᱚᱛᱮ ᱛᱮ ᱟᱹᱭᱩᱨ ᱠᱚ ᱫᱩᱲᱩᱵ ᱠᱚ ᱫᱚᱦᱚ ᱠᱮᱫᱟ ᱟᱨ ᱜᱟᱯᱟᱞᱢᱟᱨᱟᱣ ᱠᱚ ᱫᱚᱦᱚ ᱠᱮᱫᱟ ᱡᱮ ᱟᱵᱚ ᱫᱚ ᱪᱮᱫ ᱞᱮᱠᱟᱛᱮ ᱟᱵᱚᱨᱮᱱ ᱦᱚᱲ ᱦᱚᱯᱚᱱ ᱠᱚᱣᱟᱜ ᱯᱚᱨᱤᱥᱛᱷᱤᱛᱤ ᱞᱟᱹᱜᱤᱫ ᱵᱚᱱ ᱠᱚᱭ, ᱪᱟᱦᱮ ᱫᱚ ᱵᱷᱟᱨᱚᱛ ᱨᱮ ᱢᱮᱱᱟᱜ ᱠᱚ, ᱪᱟᱦᱮ ᱫᱚ ᱱᱮᱯᱟᱞ ᱨᱮ, ᱪᱟᱦᱮ ᱫᱚ ᱵᱟᱝᱞᱟᱫᱮᱥ ᱨᱮ᱾ ᱛᱤᱨᱮ ᱚᱱᱟ ᱫᱩᱲᱩᱵ ᱨᱮ ᱦᱤᱥᱟᱹᱭᱤᱧ ᱦᱟᱛᱟᱣ ᱠᱮᱫᱟ, ᱫᱚ ᱟᱵᱚ ᱦᱚᱲ ᱦᱚᱯᱚᱱ ᱠᱚᱣᱟᱜ ᱯᱚᱨᱤᱥᱛᱷᱤᱛᱤ ᱟᱹᱰᱤ ᱵᱟᱹᱲᱛᱤ ᱤᱧᱟᱹᱜ ᱢᱚᱱᱮ ᱨᱮ ᱥᱟᱯᱷᱟᱭᱮᱱᱟ᱾ ᱟᱨ ᱚᱱᱟ ᱤᱭᱟᱹᱛᱮ ᱛᱤᱨᱮ ᱥᱮᱛᱟᱜ 7 ᱵᱟᱡᱮ ᱠᱚᱭ ᱡᱚᱝ ᱤᱧ ᱮᱦᱚᱵ ᱠᱮᱫᱟ᱾ ᱟᱨ ᱛᱤᱨᱮ ᱡᱩᱨᱤᱯᱟᱹᱨᱤ ᱠᱚᱭ ᱞᱤᱧ ᱮᱦᱚᱵ ᱠᱮᱫᱟ, ᱟᱹᱰᱤ ᱵᱟᱹᱲᱛᱤ ᱦᱚᱲ ᱦᱚᱯᱚᱱ ᱠᱚ ᱞᱟᱹᱜᱤᱫ ᱚᱠᱟ ᱦᱩᱫᱤᱥ ᱛᱟᱦᱮᱸ ᱠᱟᱱ ᱫᱚ, ᱦᱚᱲ ᱦᱚᱯᱚᱱ ᱠᱚᱣᱟᱜ ᱚᱠᱟ ᱫᱚᱥᱟ ᱡᱮᱞᱮᱧ ᱚᱠᱛᱮ ᱞᱟᱦᱟ ᱞᱟᱜᱟᱛᱟᱨ ᱟᱹᱰᱤ ᱥᱩᱨ ᱠᱷᱚᱱ ᱤᱧ ᱧᱮᱞᱮᱫ ᱠᱟᱱ ᱛᱟᱦᱮᱸ ᱠᱟᱱ, ᱚᱱᱟ ᱫᱚ ᱤᱧᱟᱹᱜ ᱢᱚᱱᱮ ᱨᱮ ᱟᱹᱰᱤ ᱵᱟᱹᱲᱛᱤ ᱥᱟᱯᱷᱟᱭᱮᱱᱟ, ᱫᱚᱦᱲᱟ ᱛᱮ ᱡᱚᱲᱟᱣ ᱨᱩᱣᱟᱹᱲ ᱮᱱᱟ᱾ ᱟᱨ ᱚᱱᱟ ᱤᱭᱟᱹᱛᱮ ᱡᱟᱣᱜᱮ ᱛᱤᱨᱮ ᱠᱚᱭ ᱡᱚᱝ ᱨᱮ ᱚᱠᱛᱮ ᱞᱤᱧ ᱵᱤᱛᱟᱹᱣᱮᱫ ᱠᱟᱱᱟ, ᱟᱹᱞᱤᱧᱟᱜ ᱡᱤᱭᱚᱱ ᱨᱮ ᱵᱷᱚᱨ ᱞᱤᱧ ᱟᱴᱠᱟᱨᱮᱫ ᱠᱟᱱᱟ, ᱥᱟᱶ ᱥᱟᱶᱛᱮ ᱜᱤᱫᱽᱨᱟᱹᱣᱟᱜ ᱡᱤᱭᱚᱱ ᱨᱮᱦᱚᱸ ᱵᱷᱚᱨ ᱞᱤᱧ ᱧᱮᱞᱮᱫ ᱠᱟᱱᱟ᱾ ᱟᱨ ᱜᱷᱟᱨᱚᱸᱡᱽ ᱨᱮᱭᱟᱜ ᱠᱚᱭ ᱡᱚᱝ ᱡᱤᱭᱚᱱ ᱫᱚ ᱢᱚᱡᱽ ᱮᱱ ᱛᱟᱞᱮᱭᱟ᱾ ᱟᱨ ᱟᱞᱮ ᱚᱠᱟ ᱞᱮ ᱠᱚᱭᱮᱫ ᱠᱟᱱ, ᱚᱱᱟ ᱨᱮᱭᱟᱜ ᱵᱷᱚᱨ ᱫᱚ ᱟᱞᱮ ᱦᱚᱸ ᱟᱹᱰᱤ ᱵᱟᱹᱲᱛᱤ ᱞᱮ ᱟᱴᱠᱟᱨᱮᱫ ᱠᱟᱱᱟ᱾ ᱚᱱᱟ ᱤᱭᱟᱹᱛᱮ ᱟᱯᱮ ᱥᱟᱱᱟᱢ ᱠᱚᱧ ᱩᱥᱠᱩᱨᱮᱫ ᱯᱮ ᱠᱟᱱᱟ, ᱪᱟᱦᱮ ᱫᱚ ᱵᱷᱟᱨᱚᱛ ᱨᱮ ᱢᱮᱱᱟᱜ ᱯᱮ, ᱪᱟᱦᱮ ᱫᱚ ᱵᱟᱝᱞᱟᱫᱮᱥ, ᱪᱟᱦᱮ ᱫᱚ ᱱᱮᱯᱟᱞ ᱨᱮ, ᱟᱯᱮᱭᱟᱜ ᱫᱤᱥᱚᱢ ᱨᱮᱭᱟᱜ ᱥᱚᱢᱚᱭ ᱞᱮᱠᱟᱛᱮ ᱟᱵᱚ ᱦᱚᱲ ᱦᱚᱯᱚᱱ ᱠᱚ ᱞᱟᱹᱜᱤᱫ ᱡᱟᱣᱜᱮ ᱠᱚᱭ ᱡᱚᱝ ᱨᱮ ᱚᱠᱛᱮ ᱵᱤᱛᱟᱹᱣ ᱛᱟᱵᱚᱱ ᱯᱮ, ᱡᱮᱢᱚᱱ ᱟᱵᱚ ᱦᱚᱲ ᱦᱚᱯᱚᱱ ᱫᱚ ᱚᱱᱟ ᱟᱠᱚᱣᱟᱜ ᱯᱚᱨᱤᱥᱛᱷᱤᱛᱤ ᱠᱷᱚᱱ ᱠᱚ ᱚᱰᱚᱠ ᱫᱟᱲᱮᱭᱟᱜ, ᱤᱥᱚᱨ ᱫᱚ ᱡᱮᱢᱚᱱ ᱩᱱᱠᱩ ᱦᱚᱨ ᱰᱟᱦᱟᱨ ᱮ ᱩᱫᱩᱜ ᱟᱠᱚ᱾ ᱚᱱᱟ ᱤᱭᱟᱹᱛᱮ ᱱᱤᱭᱟᱹ ᱦᱩᱰᱤᱧ ᱠᱟᱛᱷᱟ ᱛᱮ ᱤᱥᱚᱨ ᱵᱟᱹᱲᱛᱤᱧ ᱥᱟᱨᱦᱟᱣ ᱫᱮ ᱠᱟᱱᱟ, ᱟᱨ ᱟᱯᱮ ᱦᱚᱸ ᱵᱟᱹᱲᱛᱤᱧ ᱩᱥᱠᱩᱨᱮᱫ ᱯᱮ ᱠᱟᱱᱟ ᱟᱨᱤᱧ ᱥᱟᱨᱦᱟᱣᱮᱫ ᱯᱮ ᱠᱟᱱᱟ, ᱪᱮᱫᱟᱜ ᱡᱮ ᱡᱟᱣᱜᱮ ᱟᱯᱮ ᱫᱚ ᱠᱚᱭ ᱡᱚᱝ ᱨᱮ ᱚᱠᱛᱮ ᱦᱚᱸᱯᱮ ᱵᱤᱛᱟᱹᱣᱮᱫ ᱠᱟᱱᱟ᱾ ᱥᱟᱱᱟᱢ ᱠᱚ ᱯᱨᱚᱵᱷᱩ ᱡᱤᱥᱩ ᱧᱩᱛᱩᱢ ᱨᱮ ᱟᱨ ᱢᱤᱫ ᱫᱷᱟᱣ ᱡᱚᱦᱟᱨ᱾ ᱡᱚᱛᱚ ᱠᱚ ᱡᱚᱦᱟᱨ᱾ ᱤᱧ ᱫᱚ ᱥᱩᱡᱤᱛ ᱥᱚᱨᱮᱱ, ᱟᱨ ᱤᱧ ᱫᱚ ᱱᱤᱛᱚᱝ ᱛᱷᱚᱲᱟ ᱜᱟᱱ ᱠᱷᱟᱴᱚ ᱛᱮ ᱱᱮᱯᱟᱞ ᱵᱟᱵᱚᱫ ᱛᱮᱧ ᱞᱟᱹᱭ ᱟᱸᱡᱚᱢ ᱵᱚᱱᱟ᱾ ᱟᱞᱮ ᱱᱮᱯᱟᱞ ᱫᱤᱥᱚᱢ ᱨᱮᱱ ᱥᱟᱱᱛᱷᱟᱞ ᱠᱚᱫᱚ ᱯᱟᱹᱦᱤᱞ ᱨᱮ ᱟᱞᱮ ᱫᱚ ᱥᱟᱱᱛᱷᱟᱞ ᱯᱟᱨᱜᱟᱱᱟ ᱫᱩᱢᱠᱟᱹ ᱠᱷᱚᱱ ᱦᱮᱡ ᱦᱚᱲ ᱠᱟᱱᱟᱞᱮ᱾ ᱛᱮᱦᱮᱧ ᱠᱷᱚᱱ 200 ᱵᱚᱪᱷᱚᱨ ᱞᱟᱦᱟᱨᱮ ᱟᱞᱮ ᱫᱚ ᱫᱩᱢᱠᱟᱹ ᱠᱷᱚᱱ ᱦᱮᱡ ᱠᱟᱛᱮᱫ ᱱᱮᱯᱟᱞ ᱨᱮᱞᱮ ᱛᱷᱟᱢ ᱜᱟᱹᱰᱤᱭᱮᱱᱟ᱾ ᱢᱮᱱᱠᱷᱟᱱ ᱛᱤᱨᱮ ᱫᱩᱢᱠᱟᱹ ᱠᱷᱚᱱ ᱱᱚᱰᱮ ᱱᱮᱯᱟᱞ ᱛᱮᱞᱮ ᱦᱮᱡ ᱮᱱᱟ, ᱩᱱ ᱡᱚᱠᱷᱟᱡ ᱫᱚ ᱱᱚᱣᱟ ᱱᱮᱯᱟᱞ ᱫᱤᱥᱚᱢ ᱫᱚ ᱛᱟᱨᱟᱭ ᱵᱷᱮᱞᱴ ᱫᱚ ᱵᱤᱨ ᱛᱮ ᱯᱮᱨᱮᱡ ᱟᱠᱟᱱ ᱫᱤᱥᱚᱢ ᱛᱟᱦᱮᱸ ᱠᱟᱱᱟ᱾ ᱢᱮᱱᱠᱷᱟᱱ ᱱᱮᱯᱟᱞ ᱫᱤᱥᱚᱢ ᱫᱚ ᱱᱚᱣᱟ ᱵᱷᱳᱜᱳᱞᱤᱠ ᱞᱮᱠᱟᱛᱮ ᱵᱚᱱ ᱧᱮᱞ ᱞᱮᱠᱷᱟᱱ ᱯᱮ ᱵᱷᱟᱜᱽ ᱨᱮ ᱦᱟᱹᱴᱤᱧ ᱠᱟᱱᱟ, ᱦᱤᱢᱟᱞ, ᱯᱟᱦᱟᱲ ᱟᱨ ᱛᱟᱨᱟᱭ᱾ ᱢᱮᱱᱠᱷᱟᱱ ᱥᱟᱱᱛᱷᱟᱞ ᱠᱚᱫᱚ 200 ᱵᱚᱪᱷᱚᱨ ᱞᱟᱦᱟ ᱨᱮᱫᱚ ᱛᱟᱨᱟᱭ ᱨᱮᱠᱚ ᱦᱮᱡ ᱮᱱᱟ, ᱚᱠᱟᱴᱟᱜ ᱫᱚ ᱯᱞᱮᱱ ᱮᱨᱤᱭᱟ ᱠᱚ ᱢᱮᱛᱟᱜ ᱠᱟᱱ᱾ ᱩᱱ ᱨᱮᱫᱚ ᱟᱹᱰᱤ ᱜᱟᱡᱟᱲ ᱟᱨ ᱵᱤᱨ ᱛᱮ ᱯᱮᱨᱮᱡ ᱠᱟᱱ ᱛᱟᱦᱮᱸ ᱠᱟᱱᱟ᱾ ᱟᱨ ᱚᱸᱰᱮ ᱠᱚ ᱦᱮᱡ ᱠᱟᱛᱮ ᱥᱟᱱᱛᱷᱟᱞ ᱠᱚᱫᱚ ᱱᱚᱣᱟ ᱛᱟᱨᱟᱭ ᱨᱮᱠᱚ ᱠᱩᱴᱟᱹᱢ ᱴᱟᱺᱰᱤ ᱠᱮᱫᱟ, ᱛᱟᱹᱨᱩᱵ ᱥᱟᱶᱛᱮ, ᱵᱟᱱᱟ ᱥᱟᱶᱛᱮ ᱞᱟᱹᱲᱦᱟᱹᱭ ᱠᱟᱛᱮ, ᱟᱨ ᱱᱚᱸᱰᱮ ᱠᱚ ᱛᱷᱟᱢ ᱜᱟᱹᱰᱤᱭᱮᱱᱟ᱾ ᱱᱮᱯᱟᱞ ᱨᱮᱫᱚ ᱥᱟᱱᱛᱷᱟᱞ ᱠᱚ ᱡᱷᱟᱯᱟ, ᱢᱚᱨᱚᱝ ᱟᱨ ᱥᱩᱱᱥᱟᱹᱨᱤ ᱡᱮᱞᱟ ᱨᱮᱠᱚ ᱛᱟᱦᱮᱸ ᱠᱟᱱ ᱛᱟᱦᱮᱸ ᱠᱟᱱᱟ᱾ ᱞᱟᱜᱽᱵᱷᱟᱜᱽ 2 ᱞᱟᱠᱷ ᱜᱟᱱ ᱞᱮ ᱛᱟᱦᱮᱸ ᱠᱟᱱᱟ᱾ ᱢᱮᱱᱠᱷᱟᱱ ᱱᱤᱛᱚᱝ ᱫᱚ ᱥᱟᱱᱛᱷᱟᱞ ᱠᱚᱫᱚ ᱟᱹᱰᱤ ᱟᱭᱢᱟ ᱰᱷᱮᱨ ᱠᱟᱨᱚᱱ ᱛᱮ ᱱᱤᱛᱚᱝ ᱫᱚ 1 ᱞᱟᱠᱷ ᱜᱟᱱ ᱞᱮ ᱥᱟᱨᱮᱡ ᱠᱟᱱᱟ᱾ ᱛᱤᱨᱮ ᱱᱚᱰᱮ ᱠᱷᱚᱱ ᱞᱮ ᱛᱷᱟᱢ ᱜᱟᱹᱰᱤᱭᱮᱱᱟ ᱟᱨ ᱞᱮ ᱵᱤᱨ ᱵᱩᱨᱩ ᱠᱚᱞᱮ ᱠᱩᱴᱟᱹᱢ ᱥᱟᱯᱷᱟ ᱠᱮᱫᱟ, ᱟᱞᱮ ᱨᱮᱱ ᱟᱹᱜᱤᱞ ᱦᱟᱯᱲᱟᱢ ᱠᱚ᱾ ᱢᱮᱱᱠᱷᱟᱱ ᱵᱩᱨᱩ ᱠᱷᱚᱱ ᱢᱩᱸᱰᱟᱹ ᱠᱚᱫᱚ ᱠᱚ ᱦᱮᱡ ᱮᱱᱟ, ᱚᱠᱚᱭ ᱫᱚ ᱵᱟᱵᱷᱚᱱ ᱟᱨ ᱪᱷᱟᱹᱛᱨᱤ ᱠᱚ ᱢᱮᱛᱟ ᱠᱚ ᱠᱟᱱ᱾ ᱩᱱᱠᱩ ᱫᱚ ᱟᱹᱰᱤ ᱦᱩᱥᱤᱭᱟᱹᱨ ᱟᱨ ᱪᱟᱞᱟᱠ ᱡᱟᱹᱛ ᱠᱚ ᱛᱟᱦᱮᱸ ᱠᱟᱱᱛᱮ, ᱟᱨ ᱟᱞᱮ ᱦᱚᱲ ᱠᱚᱫᱚ ᱞᱮᱞᱦᱟ ᱥᱮ ᱯᱟᱲᱦᱟᱜ ᱵᱟᱞᱮ ᱵᱟᱲᱟᱭ ᱠᱟᱱ ᱛᱟᱦᱮᱸ ᱠᱟᱨᱚᱱ ᱛᱮ, ᱚᱠᱟ ᱞᱮ ᱠᱩᱴᱟᱹᱢ ᱴᱟᱺᱰᱤ ᱟᱠᱟᱫ ᱛᱟᱦᱮᱸ ᱠᱟᱱ ᱡᱟᱭᱜᱟ ᱠᱚ, ᱚᱱᱟ ᱫᱚᱠᱚ ᱴᱷᱚᱠ ᱠᱮᱫ ᱞᱮᱭᱟ᱾ ᱟᱨ ᱟᱞᱮ ᱥᱟᱱᱛᱷᱟᱞ ᱠᱚᱫᱚ ᱦᱟᱺᱰᱤ ᱯᱟᱹᱣᱨᱟᱹ ᱧᱩ ᱨᱮ ᱟᱨ ᱚᱞᱚᱜ ᱯᱟᱲᱦᱟᱜ ᱵᱟᱝ ᱠᱟᱨᱚᱱ ᱛᱮ ᱛᱤᱱᱟᱹᱜ ᱞᱮ ᱥᱟᱯᱷᱟᱣ ᱟᱠᱟᱫ ᱛᱟᱦᱮᱸ ᱠᱟᱱ, ᱛᱤᱱᱟᱹᱜ ᱡᱟᱹᱢᱤᱱ ᱠᱚᱞᱮ ᱫᱚᱠᱷᱚᱞ ᱟᱠᱟᱫ ᱛᱟᱦᱮᱸ ᱠᱟᱱ, ᱥᱟᱱᱟᱢ ᱫᱚᱠᱚ ᱴᱷᱚᱠ ᱠᱮᱫ ᱞᱮᱭᱟ᱾ ᱟᱨ ᱥᱟᱱᱛᱷᱟᱞ ᱠᱚᱫᱚ ᱮᱠᱮᱱ ᱦᱟᱺᱰᱤ ᱯᱟᱹᱣᱨᱟᱹ ᱧᱩ ᱨᱮᱠᱚ ᱛᱟᱦᱮᱸᱭᱮᱱᱟ᱾ ᱟᱨ ᱚᱱᱟ ᱵᱩᱞ ᱚᱠᱛᱮ ᱨᱮᱜᱮ, ᱧᱩ ᱚᱠᱛᱮ ᱨᱮᱜᱮ ᱩᱱᱠᱩ ᱢᱩᱸᱰᱟᱹ ᱴᱷᱮᱱ ᱠᱚ ᱪᱟᱞᱟᱜᱼᱟ ᱟᱨ ᱨᱤᱱ ᱠᱚᱠᱚ ᱦᱟᱛᱟᱣᱟ, ᱞᱳᱱ ᱠᱚᱠᱚ ᱦᱟᱛᱟᱣᱟ᱾ ᱟᱨ 100 ᱦᱟᱛᱟᱣ ᱞᱮᱠᱷᱟᱱ ᱚᱱᱟ 1000 ᱦᱩᱭᱩᱜᱼᱟ, 1000 ᱦᱟᱛᱟᱣ ᱞᱮᱠᱷᱟᱱ 1 ᱞᱟᱠᱷ ᱦᱩᱭᱩᱜᱼᱟ᱾ ᱚᱱᱠᱟ ᱠᱚᱛᱮ ᱜᱮᱠᱚ ᱴᱷᱚᱠ ᱦᱚᱪᱚᱭᱮᱫᱟ᱾ ᱟᱨ ᱱᱮᱯᱟᱞ ᱨᱮ ᱥᱟᱱᱛᱷᱟᱞ ᱠᱚᱣᱟᱜ ᱫᱚ ᱱᱟᱜᱚᱨᱤᱠᱛᱟ, ᱥᱤᱴᱤᱡᱮᱱᱥᱤᱯ ᱵᱟᱝ ᱛᱟᱦᱮᱸ ᱠᱟᱱ ᱠᱟᱨᱚᱱ ᱤᱭᱟᱹᱛᱮ ᱩᱱᱠᱩ ᱫᱚ ᱡᱟᱭᱜᱟ ᱡᱩᱢᱤ ᱠᱷᱚᱱ ᱠᱚ ᱫᱚᱠᱷᱚᱞ ᱦᱚᱪᱚᱭᱮᱱᱟ ᱟᱨ ᱠᱚ ᱴᱷᱚᱠ ᱦᱚᱪᱚᱭᱮᱱᱟ ᱟᱨ ᱠᱚ ᱞᱟᱜᱟ ᱦᱚᱪᱚᱭᱮᱱᱟ᱾ ᱟᱞᱮ ᱱᱮᱯᱟᱞ ᱨᱮᱱ ᱥᱟᱱᱛᱷᱟᱞ ᱠᱚᱫᱚ ᱢᱚᱴᱟᱢᱩᱴᱤ 2 ᱞᱟᱠᱷ ᱞᱮ ᱛᱟᱦᱮᱸ ᱠᱟᱱᱟ᱾ ᱚᱱᱟ ᱠᱷᱚᱱ ᱟᱞᱮ ᱠᱚᱫᱚ 1 ᱞᱟᱠᱷ ᱞᱮ ᱥᱟᱨᱮᱡ ᱮᱱᱟ᱾ 1 ᱞᱟᱠᱷ ᱢᱚᱫᱽᱫᱷᱮ ᱨᱮ ᱤᱥᱟᱹᱭ ᱦᱚᱲ ᱠᱚᱫᱚ 5000 ᱜᱟᱱ ᱢᱮᱱᱟᱜ ᱠᱚᱣᱟ᱾ ᱥᱟᱹᱨᱤᱜᱮ ᱟᱞᱮ ᱱᱮᱯᱟᱞ ᱫᱤᱥᱚᱢ ᱨᱮᱱ ᱥᱟᱱᱛᱷᱟᱞ ᱠᱚᱫᱚ ᱡᱟᱦᱟᱸ ᱢᱮᱱᱟᱜ ᱞᱮ ᱨᱮᱦᱚᱸ, ᱢᱮᱱᱠᱷᱟᱱ ᱟᱞᱮ ᱠᱚᱫᱚ ᱵᱟᱨᱭᱟ ᱫᱷᱚᱨᱚᱢ ᱞᱮ ᱦᱟᱹᱴᱤᱧ ᱠᱟᱱᱛᱮ, ᱡᱟᱦᱟᱸ ᱛᱤᱱᱟᱹᱜ ᱠᱩᱨᱩᱢᱩᱴᱩᱭᱮᱫᱟ ᱡᱮᱢᱚᱱ ᱟᱞᱮ ᱛᱟᱞᱟᱨᱮ ᱵᱤᱵᱷᱟᱫ ᱵᱟᱝ ᱦᱩᱭᱩᱜ, ᱦᱟᱹᱴᱤᱧ ᱵᱟᱝ ᱦᱩᱭᱩᱜ, ᱢᱮᱱᱠᱷᱟᱱ ᱫᱷᱚᱨᱚᱢ ᱠᱟᱨᱚᱱ ᱛᱮ ᱟᱞᱮ ᱠᱚᱫᱚ ᱞᱮ ᱦᱟᱹᱴᱤᱧ ᱠᱟᱱᱟ᱾ ᱚᱱᱟ ᱤᱭᱟᱹᱛᱮ ᱟᱯᱮ ᱴᱷᱮᱱ ᱞᱮ ᱱᱮᱦᱚᱨᱚᱜ ᱠᱟᱱᱟ, ᱡᱮᱢᱚᱱ ᱱᱮᱯᱟᱞ ᱫᱤᱥᱚᱢ ᱞᱟᱹᱜᱤᱫ ᱵᱚᱱ ᱠᱚᱭ ᱟᱨ ᱱᱮᱯᱟᱞ ᱫᱤᱥᱚᱢ ᱨᱮ ᱥᱟᱱᱛᱷᱟᱞ ᱠᱚᱫᱚ ᱠᱚ ᱞᱟᱦᱟᱱᱛᱤ ᱥᱮᱫ ᱠᱚ ᱞᱟᱦᱟ ᱤᱫᱤ᱾ ᱱᱤᱭᱟᱹ ᱢᱤᱫ ᱵᱟᱨ ᱠᱟᱛᱷᱟ ᱨᱚᱲ ᱠᱟᱛᱮ ᱚᱸᱰᱮ ᱜᱮ ᱢᱩᱪᱟᱹᱫᱮᱫ ᱠᱟᱱ ᱛᱟᱵᱚᱱᱟ᱾ ᱥᱟᱱᱟᱢ ᱠᱚ ᱡᱚᱦᱟᱨ᱾ ᱥᱟᱱᱛᱟᱞ ᱡᱟᱹᱛ ᱠᱚ ᱟᱭᱢᱟ ᱨᱚᱠᱚᱢᱟᱜ ᱛᱚᱱᱚᱞ ᱥᱮ ᱦᱩᱞᱟᱹᱥ ᱵᱷᱟᱸᱜᱟ ᱫᱚᱥᱟ ᱨᱮ ᱢᱮᱱᱟᱜ ᱵᱚᱱᱟ᱾ ᱟᱨ ᱚᱱᱟ ᱠᱷᱚᱡ ᱪᱷᱟᱰᱟᱜ ᱨᱮᱭᱟᱜ ᱫᱚ ᱮᱠᱮᱱ ᱢᱤᱫᱴᱮᱡ ᱜᱮᱭᱟ ᱦᱚᱨ, ᱡᱮᱢᱚᱱ ᱟᱵᱚ ᱫᱚ ᱟᱵᱚᱨᱮᱱ ᱥᱤᱥᱤᱨᱡᱟᱹᱣᱤᱡ ᱤᱥᱥᱚᱨ ᱵᱟᱵᱟ ᱵᱚᱱ ᱵᱟᱰᱟᱭ ᱟᱨ ᱩᱱᱤ ᱴᱷᱮᱱ ᱵᱚᱱ ᱦᱤᱡᱩᱜ᱾ ᱮᱱᱛᱮ ᱩᱱᱤ ᱜᱮ ᱟᱵᱚ ᱫᱚ ᱚᱱᱟ ᱦᱩᱞᱟᱹᱥ ᱵᱷᱟᱸᱜᱟ ᱫᱚᱥᱟ ᱠᱷᱚᱡ ᱵᱟᱧᱪᱟᱣ ᱠᱟᱛᱮ ᱢᱤᱫᱴᱮᱡ ᱟᱥ ᱟᱨ ᱵᱷᱚᱨᱥᱟᱭ ᱮᱢ ᱫᱟᱲᱮᱭᱟᱵᱚᱱᱟ᱾ ᱦᱳᱯ ᱯᱷᱚᱨ ᱥᱟᱱᱛᱟᱞᱥ, ᱥᱮ ᱢᱮᱱ ᱠᱮᱭᱟ ᱥᱟᱱᱛᱟᱞ ᱡᱟᱹᱛ ᱠᱚ ᱞᱟᱹᱜᱤᱫ ᱟᱥ ᱫᱚ ᱱᱚᱣᱟ ᱡᱚᱥ ᱟᱨ ᱢᱚᱛᱞᱚᱵ ᱠᱟᱛᱮ ᱜᱮ ᱵᱮᱱᱟᱣ ᱟᱠᱟᱱᱟ, ᱡᱮᱢᱚᱱ ᱟᱵᱚᱨᱮᱱ ᱦᱚᱲ ᱦᱚᱯᱚᱱ ᱠᱚ ᱩᱱᱤ ᱤᱥᱥᱚᱨᱟᱜ ᱫᱩᱞᱟᱹᱲ ᱵᱚᱱ ᱞᱟᱹᱭ ᱡᱟᱹᱦᱤᱨ ᱫᱟᱲᱮᱭᱟᱠᱚ᱾ ᱟᱨ ᱡᱟᱦᱟᱸᱭ ᱛᱮᱦᱮᱧ ᱩᱱᱤ ᱥᱟᱹᱨᱤ ᱤᱥᱥᱚᱨ ᱵᱟᱵᱟ ᱠᱷᱚᱱ ᱟᱵᱚᱨᱮᱱ ᱦᱚᱲ ᱠᱚ ᱯᱷᱟᱨᱟᱠ ᱨᱮ ᱢᱮᱱᱟᱜ ᱠᱚ, ᱩᱱᱠᱩ ᱡᱮᱢᱚᱱ ᱩᱱᱤ ᱴᱷᱮᱱ ᱵᱚᱱ ᱟᱹᱜᱩ ᱥᱩᱨ ᱠᱚ᱾ ᱛᱚᱵᱮ ᱦᱳᱯ ᱯᱷᱚᱨ ᱥᱟᱱᱛᱟᱞ ᱥᱮᱡ ᱠᱷᱚᱡ ᱯᱩᱱᱭᱟ ᱡᱤᱱᱤᱥ ᱪᱮᱠᱟᱭ ᱞᱮ ᱢᱮᱱᱮᱫ ᱠᱟᱱᱟ᱾ ᱡᱚᱛᱚ ᱠᱷᱚᱡ ᱯᱟᱹᱦᱤᱞ ᱡᱤᱱᱤᱥ ᱫᱚ ᱨᱤᱥᱳᱨᱥ ᱰᱮᱵᱷᱞᱚᱯᱢᱮᱱᱴ, ᱥᱮ ᱢᱮᱱ ᱠᱮᱭᱟ ᱥᱟᱱᱟ ᱯᱷᱟᱱᱟ ᱛᱮᱭᱟᱨ᱾ ᱡᱩᱫᱤ ᱢᱤᱫᱴᱮᱡ ᱦᱟᱹᱠᱩ ᱜᱚᱡ ᱮᱢ ᱪᱟᱞᱟᱜ ᱠᱷᱟᱡ, ᱡᱟᱹᱨᱩᱲ ᱡᱷᱟᱹᱞᱤᱢ ᱤᱫᱤ ᱛᱚᱨᱟᱭᱟ᱾ ᱡᱷᱟᱹᱞᱤ ᱵᱮᱜᱚᱨ ᱛᱮᱫᱚ ᱦᱟᱹᱠᱩ ᱫᱚ ᱵᱟᱢ ᱥᱟᱵ ᱫᱟᱲᱮᱭᱟᱠᱚᱣᱟ᱾ ᱚᱱᱠᱟ ᱞᱮᱠᱟᱜᱮ ᱤᱥᱚᱨᱟᱜ ᱫᱩᱞᱟᱹᱲ ᱟᱵᱚᱨᱮᱱ ᱦᱚᱲ ᱦᱚᱯᱚᱱ ᱠᱚ ᱴᱷᱮᱡ ᱤᱫᱤ ᱞᱟᱹᱜᱤᱫ ᱟᱭᱢᱟ ᱨᱚᱠᱚᱢ ᱥᱟᱱᱟ ᱯᱷᱟᱱᱟ ᱨᱮᱱᱟᱜ ᱡᱟᱹᱨᱩᱲ ᱢᱮᱱᱟᱜᱼᱟ᱾ ᱡᱮᱞᱮᱠᱟᱢ ᱢᱮᱱ ᱠᱮᱭᱟ ᱯᱷᱤᱞᱢ, ᱥᱮᱨᱮᱧ, ᱥᱮᱨᱮᱧ ᱫᱩᱨᱟᱹᱝ ᱠᱚ, ᱥᱮ ᱢᱮᱱ ᱠᱮᱭᱟ ᱯᱩᱛᱷᱤ, ᱥᱮ ᱟᱭᱢᱟ ᱨᱚᱠᱚᱢᱟᱜ ᱞᱤᱴᱟᱨᱮᱪᱟᱨ᱾ ᱡᱮᱢᱚᱱ ᱡᱩᱫᱟᱹ ᱡᱩᱫᱟᱹ ᱡᱤᱱᱤᱥ ᱱᱚᱝᱠᱟᱱ ᱢᱟᱫᱽᱫᱷᱚᱢ ᱵᱚᱱ ᱵᱮᱱᱟᱣ, ᱚᱠᱟᱴᱟᱜ ᱛᱮ ᱤᱥᱚᱨᱟᱜ ᱫᱩᱞᱟᱹᱲ ᱩᱱᱠᱩ ᱫᱷᱟᱹᱵᱤᱡ ᱵᱚᱱ ᱤᱫᱤ ᱫᱟᱲᱮᱭᱟᱜ ᱟᱨ ᱩᱱᱠᱩ ᱫᱷᱟᱹᱵᱤᱡ ᱵᱚᱱ ᱞᱟᱹᱭ ᱡᱟᱹᱦᱤᱨ ᱫᱟᱲᱮᱭᱟᱜ᱾ ᱢᱤᱫᱴᱮᱱ ᱥᱚᱢᱟᱡᱽ ᱥᱮ ᱫᱤᱥᱚᱢ ᱫᱚ ᱠᱮᱴᱮᱡ ᱟᱹᱜᱩᱣᱟᱹ ᱵᱮᱜᱚᱨ ᱚᱦᱚᱜᱮ ᱨᱟᱠᱟᱵ ᱫᱟᱲᱮ ᱞᱮᱱᱟ᱾ ᱡᱩᱫᱤ ᱟᱵᱚᱣᱟᱜ ᱥᱟᱱᱛᱟᱞ ᱥᱚᱢᱟᱡᱽ ᱠᱮᱴᱮᱡ ᱟᱨ ᱫᱟᱲᱮᱭᱟᱱᱟᱜ ᱥᱚᱢᱟᱡᱽ ᱞᱮᱠᱟ ᱧᱮᱧᱮᱞ ᱢᱚᱱᱮ ᱥᱟᱱᱟ ᱢᱮᱱᱟᱜ ᱛᱟᱵᱚᱱ ᱠᱷᱟᱱ ᱫᱚ, ᱥᱚᱢᱟᱡᱽ ᱨᱮᱭᱟᱜ ᱡᱚᱛᱚ ᱯᱚᱫ ᱟᱨ ᱯᱨᱚᱛᱤᱥᱴᱷᱟᱱ ᱞᱟᱹᱜᱤᱫ ᱟᱹᱜᱩᱣᱟᱹ ᱠᱚ ᱛᱮᱭᱟᱨ ᱠᱚ ᱨᱮᱭᱟᱜ ᱡᱟᱹᱨᱩᱲᱤ ᱢᱮᱱᱟᱜ ᱛᱟᱵᱚᱱᱟ᱾ ᱟᱹᱜᱩᱣᱟᱹ ᱫᱚ ᱡᱟᱱᱟᱢ ᱠᱷᱚᱱ ᱫᱚ ᱟᱹᱜᱩᱣᱟᱹ ᱞᱮᱠᱟᱛᱮ ᱵᱟᱠᱚ ᱡᱟᱱᱟᱢᱚᱜᱼᱟ᱾ ᱩᱱᱠᱩ ᱫᱚ ᱟᱹᱜᱩᱣᱟᱹ ᱞᱮᱠᱟ ᱛᱮᱭᱟᱨ ᱠᱚ ᱦᱩᱭᱩᱜᱼᱟ᱾ ᱟᱭᱢᱟ ᱦᱚᱲ ᱫᱚ ᱟᱹᱜᱩᱣᱟᱹ ᱨᱮᱭᱟᱜ ᱨᱚᱠᱚᱢ ᱨᱚᱠᱚᱢ ᱜᱩᱱ ᱥᱟᱶ ᱛᱮᱠᱚ ᱡᱟᱱᱟᱢ ᱫᱟᱲᱮᱭᱟᱜᱼᱟ᱾ ᱡᱮᱞᱮᱠᱟ, ᱟᱫᱚᱢ ᱦᱚᱲ ᱨᱮᱫᱚ ᱟᱹᱰᱤ ᱡᱟᱹᱥᱛᱤ ᱠᱚᱱᱯᱷᱤᱰᱮᱱᱥ ᱛᱟᱦᱮᱱ ᱠᱟᱱᱟ, ᱟᱨ ᱟᱫᱚᱢ ᱠᱚᱫᱚ ᱮᱴᱟᱜ ᱦᱚᱲ ᱥᱟᱶ ᱟᱹᱰᱤ ᱩᱥᱟᱹᱨᱟ ᱠᱚ ᱦᱮᱞᱢᱮᱞ ᱫᱟᱲᱮᱭᱟᱜᱼᱟ᱾ ᱟᱫᱚᱢ ᱠᱚᱫᱚ ᱵᱩᱫ ᱟᱹᱠᱤᱞ ᱛᱮ ᱯᱮᱨᱮᱡ ᱠᱚ ᱛᱟᱦᱮᱱ ᱠᱟᱱᱟ᱾ ᱢᱮᱱᱠᱷᱟᱱ ᱩᱱᱠᱩ ᱵᱟᱠᱚ ᱛᱮᱭᱟᱨ ᱚᱪᱚ ᱞᱮᱱᱠᱷᱟᱱ ᱩᱱᱠᱩᱣᱟᱜ ᱜᱩᱱ ᱠᱚᱫᱚ ᱟᱫ ᱪᱟᱵᱟᱜ ᱛᱟᱠᱚᱣᱟ ᱟᱨ ᱡᱤᱭᱚᱱ ᱵᱷᱚᱨ ᱚᱱᱟ ᱜᱩᱱ ᱫᱚ ᱵᱟᱠᱚ ᱞᱟᱲᱪᱟᱲ ᱫᱟᱲᱮᱭᱟᱜᱼᱟ᱾ ᱚᱱᱟ ᱠᱚ ᱜᱩᱱ ᱥᱟᱨᱮᱲᱚᱜ ᱞᱟᱹᱜᱤᱫ ᱢᱚᱡᱽ ᱛᱮᱵᱚᱱ ᱜᱚᱲᱚᱣᱟᱭ ᱠᱷᱟᱱ ᱜᱮ ᱢᱤᱫᱴᱮᱱ ᱦᱚᱲ ᱫᱚ ᱢᱚᱡᱽ ᱟᱹᱜᱩᱣᱟᱹ ᱞᱮᱠᱟᱭᱮ ᱛᱮᱭᱟᱨ ᱫᱟᱲᱮᱭᱟᱜᱼᱟ᱾ ᱥᱮᱢᱤᱱᱟᱨᱥ, ᱥᱠᱤᱞ ᱰᱮᱵᱷᱞᱚᱯᱢᱮᱱᱴ ᱞᱟᱹᱜᱤᱫ ᱵᱷᱳᱠᱮᱥᱚᱱᱟᱞ ᱴᱨᱮᱱᱤᱝ ᱟᱨ ᱟᱹᱭᱩᱨ ᱟᱨ ᱪᱮᱪᱮᱫ ᱟᱜ ᱛᱩᱞᱩᱡ ᱦᱳᱯ ᱯᱷᱚᱨ ᱥᱟᱱᱛᱟᱞ ᱫᱚ ᱟᱹᱜᱩᱣᱟᱹ ᱠᱚ ᱛᱮᱭᱟᱨ ᱠᱚ ᱨᱮᱭᱟᱜ ᱦᱩᱫᱤᱥ ᱮ ᱫᱚᱦᱚᱭᱮᱫ ᱠᱟᱱᱟ᱾ ᱛᱮᱥᱟᱨᱟᱜ ᱫᱚ ᱠᱟᱱᱟ ᱴᱨᱟᱱᱥᱯᱷᱚᱨᱢᱮᱥᱚᱱᱟᱞ ᱠᱚᱢᱭᱩᱱᱤᱴᱤ ᱰᱮᱵᱷᱞᱚᱯᱢᱮᱱᱴ᱾ ᱥᱟᱱᱛᱷᱟᱞᱤ ᱛᱮᱵᱚᱱ ᱢᱮᱱ ᱞᱮᱠᱷᱟᱡ ᱚᱱᱠᱟᱱᱟᱜ ᱩᱛᱱᱟᱹᱣ ᱠᱟᱹᱢᱤ, ᱚᱠᱟ ᱨᱮᱫᱚ ᱥᱚᱢᱟᱡᱽ ᱨᱮᱱ ᱦᱚᱲ ᱠᱚᱣᱟᱜ ᱡᱤᱭᱚᱱ ᱨᱮᱭᱟᱜ ᱡᱚᱛᱚ ᱮᱨᱤᱭᱟ ᱨᱮ ᱵᱚᱫᱚᱞ ᱦᱤᱡᱩᱜ᱾ ᱟᱨ ᱡᱚᱛᱚ ᱦᱚᱲ ᱠᱚᱣᱟᱜ ᱢᱚᱡᱽ ᱥᱚᱢᱵᱚᱱᱫᱷ ᱤᱥᱥᱚᱨ ᱥᱟᱶᱛᱮ, ᱟᱯᱱᱟᱨ ᱛᱮᱫ ᱥᱟᱶᱛᱮ, ᱮᱴᱟᱜ ᱠᱚ ᱦᱚᱲ ᱥᱟᱶᱛᱮ ᱟᱨ ᱯᱚᱨᱭᱟᱵᱚᱨᱚᱱ ᱥᱮᱵᱚᱱ ᱢᱮᱱ ᱞᱮᱠᱷᱟᱱ ᱥᱨᱤᱥᱴᱤ ᱥᱟᱶᱛᱮ ᱦᱩᱭᱩᱜ᱾ ᱢᱤᱫᱴᱮᱱ ᱠᱟᱛᱷᱟ ᱠᱚ ᱨᱚᱲᱟ ᱡᱮ ᱢᱤᱫ ᱦᱚᱲ ᱦᱟᱹᱠᱩ ᱡᱚᱢ ᱦᱚᱪᱚᱭᱮᱢ, ᱩᱱᱤᱭᱟᱜ ᱞᱟᱡ ᱢᱤᱫ ᱫᱤᱱ ᱞᱟᱹᱜᱤᱫ ᱮᱢ ᱯᱮᱨᱮᱡ ᱠᱮᱫ ᱛᱟᱭᱟ᱾ ᱩᱱᱤ ᱦᱚᱲ ᱦᱟᱹᱠᱩ ᱥᱟᱵ ᱪᱮᱫ ᱟᱭ ᱢᱮ, ᱛᱚᱵᱮ ᱩᱱᱤᱭᱟᱜ ᱞᱟᱡ ᱡᱤᱭᱚᱱ ᱵᱷᱳᱨ ᱞᱟᱹᱜᱤᱫ ᱮᱢ ᱯᱮᱨᱮᱡ ᱠᱮᱫ ᱛᱟᱭᱟ᱾ ᱢᱤᱫᱴᱮᱱ ᱥᱚᱢᱟᱡᱽ ᱨᱮ ᱦᱚᱲ ᱠᱚ ᱛᱤᱸᱜᱩ ᱠᱮᱴᱮᱡ ᱠᱚ ᱞᱟᱹᱜᱤᱫ ᱡᱚᱛᱚ ᱠᱷᱚᱱ ᱡᱟᱹᱨᱩᱲ ᱡᱤᱱᱤᱥ ᱠᱟᱱᱟ ᱩᱱᱠᱩ ᱤᱠᱛᱤᱭᱟᱹᱨᱤ ᱟᱨ ᱫᱟᱲᱮ ᱮᱢᱟᱣᱟᱠᱚ᱾ ᱴᱨᱟᱱᱥᱯᱷᱚᱨᱢᱮᱥᱚᱱᱟᱞ ᱠᱚᱢᱤᱭᱩᱱᱤᱴᱤ ᱰᱮᱵᱷᱞᱚᱯᱢᱮᱱᱴ ᱥᱮ ᱥᱚᱨᱴ ᱛᱮᱵᱚᱱ ᱢᱮᱱ ᱞᱮᱠᱷᱟᱱ TCD ᱫᱚ ᱢᱤᱫᱴᱮᱱ ᱯᱨᱚᱥᱮᱥ ᱠᱟᱱᱟ, ᱚᱠᱟᱨᱮ ᱥᱚᱢᱟᱡᱽ ᱨᱮᱱ ᱦᱚᱲ ᱠᱚᱠᱚ ᱪᱮᱫ ᱡᱚᱝ ᱦᱚᱪᱚᱜᱼᱟ ᱡᱮ ᱪᱮᱫ ᱞᱮᱠᱟ ᱟᱠᱚᱣᱟᱜ ᱡᱟᱭᱜᱟ ᱨᱮ ᱛᱟᱦᱮᱸ ᱠᱟᱛᱮ ᱜᱮ ᱟᱠᱚ ᱛᱮᱠᱚ ᱛᱤᱸᱜᱩ ᱠᱮᱴᱮᱡᱚᱜ᱾ ᱟᱞᱮ ᱫᱚ ᱩᱱᱠᱩ ᱥᱟᱶᱛᱮ ᱢᱚᱬᱮ ᱮᱨᱤᱭᱟ ᱨᱮ ᱠᱮᱴᱮᱡ ᱟᱨ ᱫᱟᱲᱮᱜ ᱞᱟᱹᱜᱤᱫ ᱞᱮ ᱪᱮᱫ ᱤᱫᱤᱭᱟᱠᱚᱣᱟ᱾ ᱱᱚᱣᱟ ᱠᱚ ᱮᱨᱤᱭᱟ ᱫᱚ ᱠᱟᱱᱟ ᱢᱚᱡᱽ ᱡᱚᱢ ᱧᱩ ᱛᱮᱠᱚ ᱠᱩᱞᱟᱹᱜ, ᱫᱚᱥᱟᱨᱟᱜ ᱡᱚᱛᱚ ᱞᱮᱠᱟᱱ ᱞᱟᱲᱪᱟᱲ ᱞᱟᱹᱜᱤᱫ ᱥᱮ ᱵᱮᱵᱚᱦᱟᱨ ᱞᱟᱹᱜᱤᱫ ᱫᱟᱜ ᱠᱚ ᱠᱩᱞᱟᱹᱜ, ᱛᱮᱥᱟᱨᱟᱜ ᱫᱚ ᱠᱟᱱᱟ ᱦᱚᱲᱢᱚ ᱥᱮᱫ ᱞᱮᱠᱟᱛᱮ ᱥᱟᱯᱷᱟ ᱥᱟᱹᱯᱷᱤ ᱟᱨ ᱚᱲᱟᱜ ᱫᱩᱣᱟᱹᱨ ᱠᱚᱦᱚᱸ ᱥᱟᱯᱷᱟ ᱥᱟᱹᱯᱷᱤ ᱠᱚ ᱫᱚᱦᱚᱭ, ᱯᱩᱱᱭᱟᱣᱟᱜ ᱫᱚ ᱠᱟᱱᱟ ᱡᱚᱛᱚ ᱜᱤᱫᱽᱨᱟᱹ ᱠᱚ ᱢᱚᱡᱽ ᱥᱤᱠᱪᱷᱟ ᱠᱚ ᱧᱟᱢ ᱥᱮ ᱢᱚᱡᱽ ᱚᱞᱚᱜ ᱯᱟᱲᱦᱟᱜ ᱠᱚ ᱧᱟᱢ, ᱟᱨ ᱢᱚᱬᱮ ᱜᱚᱴᱮᱱᱟᱜ ᱫᱚ ᱠᱟᱱᱟ ᱡᱚᱛᱚ ᱦᱚᱲ ᱴᱷᱮᱱ ᱨᱳᱡᱽᱜᱟᱨ ᱛᱟᱦᱮᱱ, ᱡᱮᱢᱚᱱ ᱚᱠᱚᱭ ᱦᱚᱸ ᱨᱮᱸᱜᱮᱡ ᱱᱟᱪᱟᱨ ᱫᱚ ᱵᱟᱠᱚ ᱛᱟᱦᱮᱱ᱾ ᱟᱨ ᱱᱚᱣᱟ ᱠᱚ ᱞᱟᱹᱜᱤᱫ ᱫᱚ ᱩᱱᱠᱩ ᱟᱰᱮ ᱯᱟᱥᱮ ᱨᱮᱱᱟᱜ ᱡᱤᱱᱤᱥ ᱥᱮᱵᱚᱱ ᱢᱮᱱ ᱞᱮᱠᱷᱟᱱ ᱞᱳᱠᱟᱞ ᱨᱤᱥᱳᱨᱥ ᱞᱟᱲᱪᱟᱲ ᱨᱮ ᱟᱹᱜᱩᱭᱮᱫ ᱠᱟᱱ ᱠᱟᱨᱚᱱ ᱛᱮ TCD ᱨᱮᱭᱟᱜ ᱯᱨᱚᱥᱮᱥ ᱫᱚ ᱟᱹᱰᱤ ᱠᱚᱢ ᱠᱷᱚᱨᱚᱪ ᱛᱮᱜᱮ ᱯᱩᱨᱟᱹᱜᱼᱟ᱾ ᱱᱚᱣᱟ ᱯᱨᱚᱥᱮᱥ ᱨᱮᱫᱚ ᱦᱩᱭ ᱫᱟᱲᱮᱭᱟᱜ ᱠᱷᱟᱱ ᱥᱚᱨᱠᱟᱨᱤ ᱯᱨᱚᱡᱮᱠᱴ ᱠᱚᱨᱮ ᱦᱚᱸ ᱜᱚᱲᱚ ᱠᱟᱛᱮ ᱩᱱᱠᱩᱣᱟᱜ ᱯᱨᱚᱡᱮᱠᱴ ᱜᱮ ᱢᱚᱡᱽ ᱛᱮ ᱯᱩᱨᱟᱹᱣ ᱞᱟᱹᱜᱤᱫ ᱵᱚᱱ ᱜᱚᱲᱚ ᱫᱟᱲᱮᱭᱟᱠᱚᱣᱟ᱾ ᱯᱩᱱᱟᱜ ᱡᱤᱱᱤᱥ ᱵᱚᱱ ᱢᱮᱱ ᱞᱮᱠᱷᱟᱡ ᱢᱳᱢᱮᱱᱴᱟᱢ ᱵᱤᱞᱰᱤᱝ ᱮᱠᱴᱤᱵᱷᱤᱴᱤᱥ, ᱥᱮ ᱢᱮᱱ ᱠᱮᱭᱟ ᱱᱚᱝᱠᱟᱱ ᱯᱨᱳᱜᱨᱟᱢ ᱚᱠᱟᱴᱟᱜ ᱛᱮ ᱟᱵᱚ ᱵᱷᱤᱛᱨᱤ ᱠᱷᱚᱱ ᱡᱮᱢᱚᱱ ᱩᱥᱠᱩᱨ ᱵᱚᱱ ᱧᱟᱢ᱾ ᱪᱟᱞᱟᱣᱮᱱ ᱫᱤᱱ ᱠᱚᱨᱮ ᱢᱤᱫᱴᱮᱡ ᱯᱨᱳᱜᱨᱟᱢ ᱞᱮ ᱦᱩᱭ ᱦᱚᱪᱚ ᱞᱮᱫᱟ ᱫᱩᱢᱠᱟ ᱨᱮ, ᱥᱟᱹᱫᱷᱤᱱ ᱥᱟᱠᱣᱟ ᱟᱲᱟᱝ᱾ ᱟᱨ ᱚᱱᱟ ᱯᱨᱳᱜᱨᱟᱢ ᱨᱮᱫᱚ ᱡᱚᱛᱚ ᱡᱤᱱᱤᱥ ᱥᱟᱱᱛᱟᱞᱤ ᱛᱮᱞᱮ ᱦᱩᱭ ᱦᱚᱪᱚ ᱠᱮᱫᱟ᱾ ᱥᱮᱨᱮᱧ ᱫᱩᱨᱟᱹᱝ ᱥᱟᱱᱛᱟᱞᱤ ᱛᱮ, ᱥᱚᱥᱛᱚᱨ ᱨᱮᱱᱟᱝ ᱠᱟᱛᱷᱟ ᱯᱨᱚᱪᱟᱨ ᱥᱟᱱᱛᱟᱞᱤ ᱛᱮ, ᱡᱚᱛᱚ ᱥᱟᱱᱛᱟᱞ ᱵᱷᱟᱥᱟ ᱟᱹᱨᱤᱪᱟᱹᱞᱤ ᱚᱸᱰᱮ ᱞᱮ ᱵᱮᱵᱚᱦᱟᱨ ᱠᱮᱫᱟ᱾ ᱟᱨ ᱱᱚᱣᱟ ᱱᱚᱝᱠᱟᱭ ᱨᱮᱱᱟᱝ ᱢᱟᱱᱮ ᱫᱚ ᱱᱚᱣᱟ ᱜᱮ, ᱡᱮᱢᱚᱱ ᱟᱵᱚᱨᱮᱱ ᱦᱚᱲ ᱦᱚᱯᱚᱱ ᱟᱠᱚᱣᱟᱜ ᱵᱷᱟᱥᱟ ᱛᱮ ᱤᱥᱥᱚᱨᱟᱜ ᱠᱟᱛᱷᱟ ᱠᱚ ᱵᱟᱰᱟᱭ ᱫᱟᱲᱮᱭᱟᱜ᱾ ᱟᱨ ᱮᱠᱮᱱ ᱤᱱᱟᱹ ᱢᱚᱛᱚ ᱫᱚ ᱵᱟᱝ, ᱟᱵᱚ ᱥᱟᱱᱛᱟᱞ ᱡᱟᱹᱛ ᱠᱚ ᱤᱥᱥᱚᱨ ᱵᱟᱵᱟᱭ ᱫᱩᱞᱟᱹᱲᱮᱫ ᱵᱚᱱᱟ, ᱩᱱᱤ ᱟᱵᱚ ᱵᱷᱟᱥᱟᱭ ᱮᱢ ᱟᱠᱟᱫ ᱵᱚᱱᱟ, ᱟᱵᱚ ᱥᱮᱨᱮᱧ ᱫᱩᱨᱟᱹᱝ ᱮ ᱮᱢ ᱟᱠᱟᱫ ᱵᱚᱱᱟ, ᱟᱨ ᱟᱵᱚ ᱟᱹᱨᱤᱪᱟᱹᱞᱤᱭ ᱮᱢ ᱟᱠᱟᱫ ᱵᱚᱱᱟ᱾ ᱟᱨ ᱚᱱᱟ ᱤᱭᱟᱹᱛᱮ ᱩᱱᱤ ᱚᱱᱟ ᱵᱷᱟᱥᱟ ᱚᱠᱟᱭ ᱮᱢ ᱟᱠᱟᱫ ᱵᱚᱱ, ᱚᱠᱟ ᱟᱹᱨᱤᱪᱟᱹᱞᱤ ᱮᱢ ᱟᱠᱟᱫ ᱵᱚᱱ, ᱚᱠᱟ ᱥᱮᱨᱮᱧ ᱫᱩᱨᱟᱹᱝ ᱮ ᱮᱢ ᱟᱠᱟᱫ ᱵᱚᱱ, ᱚᱱᱟᱛᱮ ᱡᱮᱢᱚᱱ ᱟᱵᱚ ᱤᱥᱥᱚᱨ ᱵᱟᱵᱟ ᱵᱚᱱ ᱥᱟᱨᱦᱟᱣᱮ, ᱩᱱᱤ ᱡᱮᱢᱚᱱ ᱢᱟᱱ ᱟᱨ ᱢᱚᱦᱤᱢᱟ ᱵᱚᱱ ᱮᱢᱟᱭ᱾ ᱱᱚᱣᱟ ᱦᱳᱯ ᱯᱷᱚᱨ ᱥᱟᱱᱛᱟᱞ ᱨᱮ ᱯᱨᱳᱜᱨᱟᱢ ᱨᱮ ᱡᱚᱯᱲᱟᱣ ᱟᱠᱟᱱ ᱟᱵᱚ ᱥᱩᱨ ᱥᱟᱺᱜᱤᱧ ᱫᱤᱥᱚᱢ ᱨᱮᱱ ᱢᱟᱹᱥᱤ ᱨᱮ ᱠᱚᱞᱚᱢ ᱢᱤᱫ ᱟᱠᱟᱱ ᱵᱚᱭᱦᱟ ᱢᱤᱥᱮᱨᱟ ᱠᱚ, ᱤᱧ ᱯᱟᱥᱴᱚᱨ ᱥᱚᱯᱚᱱ ᱢᱟᱨᱰᱤ, ᱵᱟᱝᱞᱟᱫᱮᱥ BNELC ᱠᱷᱚᱱ ᱟᱭᱢᱟ ᱟᱭᱢᱟ ᱢᱟᱱᱚᱛ ᱟᱨ ᱫᱩᱞᱟᱹᱲ ᱡᱚᱦᱟᱨ ᱤᱧ ᱮᱢᱟᱯᱮ ᱠᱟᱱᱟ᱾ ᱡᱚᱛᱚ ᱠᱚ ᱡᱚᱦᱟᱨ᱾ ᱟᱭᱢᱟ ᱥᱟᱨᱦᱟᱣ ᱤᱧ ᱮᱢᱟᱯᱮ ᱠᱟᱱᱟ ᱱᱚᱣᱟ ᱯᱨᱳᱜᱨᱟᱢ ᱨᱮ, ᱱᱚᱣᱟ ᱠᱚᱭᱡᱚᱝ ᱟᱹᱭᱩᱨ ᱞᱟᱹᱜᱤᱫ ᱟᱹᱛ ᱯᱮ ᱮᱢ ᱟᱠᱟᱣᱫᱤᱧ ᱧᱩᱛᱩᱢ ᱛᱮ, ᱥᱮ ᱟᱹᱛ ᱤᱧ ᱧᱟᱢ ᱟᱠᱟᱫ ᱧᱩᱛᱩᱢ ᱛᱮ ᱵᱟᱝᱞᱟᱫᱮᱥ ᱠᱷᱚᱱ᱾ ᱛᱚ ᱤᱧᱟᱹᱜ ᱠᱚᱭᱡᱚᱝ ᱵᱤᱥᱚᱭ ᱫᱚ ᱫᱚᱦᱚ ᱟᱠᱟᱱᱟ ᱱᱮᱯᱟᱞ ᱨᱮ ᱢᱮᱱᱟᱜ ᱠᱚ ᱵᱚᱭᱦᱟ ᱢᱤᱥᱨᱟ ᱠᱚ ᱠᱟᱹᱭ ᱠᱷᱚᱱ ᱥᱟᱹᱫᱷᱤᱱ ᱵᱟᱵᱚᱫ, ᱡᱮᱢᱚᱱ ᱱᱚᱣᱟ ᱠᱚᱭᱡᱚᱝ ᱤᱧ ᱟᱹᱭᱩᱨ᱾ ᱛᱚ ᱱᱚᱣᱟ ᱠᱚᱭᱡᱚᱝ ᱫᱚ ᱠᱷᱟᱹᱴᱤ ᱜᱮ ᱤᱧᱤᱧ ᱟᱹᱭᱩᱨ ᱛᱟᱵᱚᱱᱟ, ᱢᱮᱱᱠᱷᱟᱱ ᱟᱵᱚ ᱛᱤᱱᱟᱹᱜ ᱵᱚᱱ ᱡᱚᱯᱲᱟᱣ ᱟᱠᱟᱱ ᱱᱚᱣᱟ ᱦᱳᱯ ᱯᱷᱚᱨ ᱥᱟᱱᱛᱟᱞ ᱯᱨᱳᱜᱨᱟᱢ ᱨᱮ, ᱱᱚᱣᱟ ᱠᱚᱭᱡᱚᱝ ᱨᱮ ᱡᱚᱛᱚ ᱠᱚᱵᱚᱱ ᱠᱚᱭᱟ, ᱡᱮᱢᱚᱱ ᱢᱤᱫ ᱢᱚᱱ ᱛᱮ ᱟᱵᱚᱣᱟᱜ ᱠᱚᱭᱡᱚᱝ ᱫᱚ ᱯᱨᱚᱵᱷᱩ ᱴᱷᱮᱱ ᱥᱮᱴᱮᱨᱚᱜ᱾ ᱫᱮᱞᱟ ᱵᱚᱱ ᱠᱚᱭᱡᱚᱝᱟ᱾ ᱥᱚᱱᱚᱛ, ᱥᱚᱱᱚᱛ, ᱥᱚᱱᱚᱛ ᱯᱮᱱᱮ ᱢᱤᱫ ᱥᱟᱱᱟᱢ ᱫᱟᱲᱮ ᱤᱥᱥᱚᱨ ᱵᱟᱵᱟ, ᱟᱞᱮᱨᱮᱱ ᱥᱤᱥᱤᱨᱡᱟᱹᱣᱤᱡ, ᱚᱛ ᱟᱨ ᱥᱮᱨᱢᱟ ᱨᱮᱱ ᱥᱤᱥᱤᱨᱡᱟᱹᱣᱤᱡ, ᱱᱚᱣᱟ ᱚᱠᱛᱮ ᱨᱮ ᱟᱹᱰᱤ ᱠᱷᱟᱹᱱᱫᱽᱨᱤ ᱢᱚᱱ ᱠᱷᱚᱱ ᱞᱮ ᱜᱩᱱ ᱢᱟᱱᱟᱣ ᱡᱚᱦᱟᱨᱟᱢ ᱠᱟᱱᱟ, ᱥᱟᱨᱦᱟᱣᱮᱫ ᱢᱮ ᱠᱟᱱᱟᱞᱮ᱾ ᱮᱱᱛᱮ ᱥᱟᱹᱨᱤᱜᱮ ᱟᱢᱟᱜ ᱫᱟᱭᱟ ᱫᱚ, ᱟᱢᱟᱜ ᱫᱩᱞᱟᱹᱲ ᱫᱚ ᱟᱞᱮ ᱢᱤᱢᱤᱫ ᱠᱚᱨᱮ ᱟᱹᱰᱤ ᱛᱮᱫ ᱟᱹᱰᱤ ᱟᱥᱟᱢᱵᱷᱮᱲ ᱜᱮᱭᱟ᱾ ᱦᱮ ᱯᱨᱚᱵᱷᱩ, ᱱᱚᱣᱟ ᱫᱤᱱ ᱨᱮ ᱱᱚᱣᱟ ᱟᱹᱛ ᱮᱢ ᱮᱢ ᱟᱠᱟᱣᱟᱫ ᱞᱮ, ᱱᱚᱣᱟ ᱦᱳᱯ ᱯᱷᱚᱨ ᱥᱟᱱᱛᱟᱞ ᱵᱷᱤᱛᱨᱤ ᱛᱮ ᱢᱟᱹᱥᱤ ᱨᱮ ᱠᱚᱞᱚᱢ ᱢᱤᱫ ᱟᱠᱟᱱ ᱜᱤᱫᱽᱨᱟᱹ ᱠᱚ ᱟᱢ ᱥᱚᱸᱜᱮ ᱦᱮᱞᱢᱮᱞᱚᱜ ᱞᱟᱹᱜᱤᱫ ᱱᱚᱣᱟ ᱧᱩᱛᱩᱢ ᱛᱮ ᱞᱮ ᱡᱚᱦᱟᱨᱟᱢ ᱠᱟᱱᱟ᱾ ᱮ ᱯᱨᱚᱵᱷᱩ, ᱥᱟᱹᱨᱤᱜᱮ ᱟᱞᱮ ᱫᱚ ᱡᱩᱫᱟᱹ ᱡᱩᱫᱟᱹ ᱡᱟᱭᱜᱟ ᱨᱮ ᱱᱤᱛᱚᱜ ᱢᱮᱱᱟᱜ ᱞᱮᱭᱟ, ᱢᱮᱱᱠᱷᱟᱱ ᱠᱚᱭ ᱡᱚᱝ ᱛᱮᱫᱚ ᱟᱢ ᱥᱚᱸᱜᱮ ᱞᱮ ᱢᱤᱫ ᱟᱠᱟᱱᱟ ᱱᱤᱛᱚᱜ᱾ ᱮ ᱯᱨᱚᱵᱷᱩ, ᱥᱟᱹᱨᱤᱜᱮ ᱟᱢᱟᱜ ᱫᱟᱭᱟ ᱟᱨ ᱫᱩᱞᱟᱹᱲ ᱫᱚ ᱟᱞᱮᱭᱟᱜ ᱯᱟᱨᱚᱢ ᱪᱟᱞᱟᱣ ᱟᱠᱟᱱ ᱫᱤᱱ ᱠᱷᱚᱱ ᱱᱤᱛ ᱫᱷᱟᱹᱵᱤᱡ ᱟᱞᱮ ᱥᱚᱸᱜᱮ ᱨᱮ ᱢᱮᱱᱟᱜᱼᱟ᱾ ᱦᱮ ᱯᱨᱚᱵᱷᱩ, ᱟᱞᱮ ᱫᱚ ᱟᱹᱰᱤ ᱞᱮᱠᱟᱛᱮ ᱟᱢ ᱠᱷᱚᱱ ᱞᱮ ᱯᱷᱟᱨᱟᱠ ᱟᱠᱟᱱᱟ, ᱟᱞᱮᱭᱟᱜ ᱦᱩᱫᱤᱥ ᱠᱚᱛᱮ, ᱠᱟᱹᱢᱤ ᱠᱚᱛᱮ, ᱪᱟᱹᱞ ᱪᱚᱞᱚᱱ ᱛᱮ ᱠᱟᱹᱭ ᱟᱠᱟᱫ ᱟᱞᱮ᱾ ᱱᱤᱛ ᱞᱮ ᱱᱤᱱᱫᱷᱟᱹᱱᱚᱜ ᱠᱟᱱᱟ ᱯᱨᱚᱵᱷᱩ ᱟᱢ ᱥᱟᱢᱟᱝ ᱨᱮ, ᱫᱮ ᱟᱞᱮᱭᱟᱜ ᱡᱚᱛᱚ ᱠᱟᱹᱭ ᱜᱷᱟᱹᱴ ᱠᱚ ᱤᱠᱟᱹ ᱠᱟᱛᱟ ᱞᱮᱢᱮ᱾ ᱮ ᱡᱤᱥᱩ, ᱚᱱᱮ ᱠᱨᱩᱥ ᱨᱮᱢ ᱡᱚᱨᱚ ᱠᱮᱫ ᱟᱢᱟᱜ ᱥᱚᱱᱚᱛ ᱢᱟᱭᱟᱢ, ᱚᱱᱟ ᱥᱚᱱᱚᱛ ᱢᱟᱭᱟᱢ ᱛᱮ ᱟᱹᱨᱩᱵ ᱥᱟᱯᱷᱟ ᱞᱮᱢᱮ᱾ ᱮ ᱥᱚᱱᱚᱛ ᱡᱤᱣ, ᱡᱤᱥᱩ ᱢᱟᱹᱥᱤ ᱧᱩᱛᱩᱢ ᱛᱮ ᱞᱮ ᱱᱮᱦᱚᱨᱚᱜ ᱠᱟᱱᱟ, ᱫᱮᱞᱟ ᱟᱞᱮᱭᱟᱜ ᱢᱚᱱ ᱨᱮ ᱨᱟᱡᱚᱜ ᱢᱮ᱾ ᱟᱨ ᱱᱤᱱᱫᱷᱟᱹᱱ ᱢᱚᱱ, ᱥᱚᱲᱟ ᱢᱚᱱ, ᱠᱟᱥᱛᱟᱣ ᱢᱚᱱ, ᱟᱢ ᱛᱟᱵᱮᱜ ᱢᱚᱱ ᱮᱢᱟ ᱞᱮᱢᱮ ᱵᱟᱲᱮ᱾ ᱦᱮ ᱯᱨᱚᱵᱷᱩ, ᱥᱟᱹᱨᱤᱜᱮ ᱱᱤᱛᱚᱜ ᱞᱮ ᱫᱤᱥᱟᱹᱭᱮᱫ ᱠᱚᱣᱟ ᱱᱮᱯᱟᱞ ᱫᱤᱥᱚᱢ ᱨᱮ ᱢᱮᱱᱟᱜ ᱠᱚ ᱵᱚᱭᱦᱟ ᱢᱤᱥᱮᱨᱟ ᱠᱚ᱾ ᱥᱟᱹᱨᱤᱜᱮ ᱯᱨᱚᱵᱷᱩ, ᱱᱚᱣᱟ ᱫᱤᱥᱚᱢ ᱨᱮ ᱛᱤᱱᱟᱹᱜ ᱢᱟᱹᱥᱤ ᱨᱮ ᱠᱚᱞᱚᱢ ᱢᱤᱫ ᱟᱠᱟᱱ ᱠᱚ ᱢᱮᱱᱟᱜ ᱠᱚ, ᱥᱮ ᱱᱤᱛ ᱦᱚᱸ ᱢᱟᱹᱥᱤ ᱵᱟᱠᱚ ᱵᱟᱰᱟᱭ ᱟᱠᱟᱫᱮ ᱟᱨ ᱠᱟᱹᱭ ᱨᱮᱭᱟᱜ ᱛᱚᱱᱚᱞ ᱨᱮ ᱡᱤᱵᱚᱱ ᱠᱚ ᱡᱟᱯᱚᱱᱮᱫ ᱠᱟᱱ ᱩᱱᱠᱩ ᱵᱚᱭᱦᱟ ᱢᱤᱥᱮᱨᱟ ᱠᱚ ᱞᱟᱹᱜᱤᱫ ᱞᱮ ᱠᱚᱭ ᱡᱚᱝ ᱠᱟᱱᱟ᱾ ᱮ ᱯᱨᱚᱵᱷᱩ, ᱥᱟᱹᱨᱤᱜᱮ ᱟᱹᱰᱤ ᱞᱮᱠᱟᱱᱟᱜ ᱵᱤᱰᱟᱹᱣ ᱠᱚ ᱛᱟᱞᱟᱛᱮ ᱯᱟᱨᱚᱢ ᱪᱟᱞᱟᱣ ᱦᱮᱡ ᱦᱩᱭ ᱟᱠᱟᱱ ᱛᱟᱠᱚᱣᱟ᱾ ᱦᱮ ᱯᱨᱚᱵᱷᱩ, ᱟᱸᱡᱚᱢ ᱟᱠᱟᱫ ᱟᱞᱮ ᱮᱛᱚᱦᱚᱵ ᱥᱮᱡ ᱥᱟᱹᱨᱤᱜᱮ ᱵᱩᱫ ᱟᱹᱠᱤᱞ ᱥᱮᱡ ᱛᱮ, ᱚᱞᱚᱜ ᱯᱟᱲᱦᱟᱣ ᱥᱮᱡ ᱛᱮ ᱰᱷᱮᱨ ᱛᱟᱭᱚᱢ ᱨᱮᱠᱚ ᱛᱟᱦᱮᱸ ᱠᱟᱱᱟ᱾ ᱢᱮᱱᱠᱷᱟᱱ ᱟᱢᱟᱜ ᱫᱟᱭᱟ ᱛᱮ ᱟᱢᱟᱜ ᱢᱟᱨᱥᱟᱞ ᱫᱚ ᱠᱚ ᱧᱟᱢ ᱟᱠᱟᱫᱟ᱾ ᱮᱱᱦᱚᱸ ᱯᱨᱚᱵᱷᱩ, ᱥᱚᱭᱛᱟᱱ ᱫᱚ ᱥᱟᱹᱨᱤᱜᱮ ᱢᱮᱱᱟᱭᱟ ᱚᱱᱮ ᱚᱱᱟ ᱠᱚ ᱠᱷᱚᱱ ᱢᱩᱥᱠᱤᱞᱟᱜ ᱥᱮᱫ ᱤᱫᱤ ᱠᱚ ᱞᱟᱹᱜᱤᱫ ᱮ ᱠᱩᱨᱩᱢᱩᱴᱩᱭᱮᱫ ᱠᱟᱱ ᱟᱨ ᱟᱭᱟᱜ ᱛᱚᱱᱚᱞ ᱨᱮ ᱛᱚᱞᱮᱫ ᱠᱚ ᱠᱟᱱ᱾ ᱮ ᱯᱨᱚᱵᱷᱩ, ᱱᱤᱛᱚᱜ ᱵᱤᱥᱮᱥ ᱠᱟᱭᱛᱮ ᱟᱢ ᱥᱟᱢᱟᱝ ᱨᱮᱞᱮ ᱱᱤᱱᱫᱷᱟᱹᱱᱚᱜ ᱠᱟᱱᱟ ᱟᱨ ᱩᱱᱠᱩ ᱱᱮᱯᱟᱞ ᱨᱮ ᱢᱮᱱᱟᱜ ᱠᱚ ᱵᱚᱭᱦᱟ ᱢᱤᱥᱮᱨᱟ ᱠᱚ ᱞᱟᱹᱜᱤᱫ ᱞᱮ ᱠᱚᱭ ᱡᱚᱝ ᱠᱟᱱᱟ᱾ ᱟᱢᱜᱮ ᱥᱚᱭᱛᱟᱱᱟᱜ ᱛᱚᱞ ᱠᱷᱚᱱ ᱨᱟᱲᱟ ᱠᱚᱢᱮ᱾ ᱫᱷᱟᱹᱨᱛᱤ ᱨᱮᱭᱟᱜ ᱟᱹᱰᱤ ᱞᱮᱠᱟᱱᱟᱜ ᱛᱚᱱᱚᱞ ᱠᱷᱚᱱ ᱨᱟᱲᱟ ᱠᱚᱢᱮ᱾ ᱩᱱᱠᱩᱣᱟᱜ ᱚᱱᱛᱚᱨ ᱢᱮᱫ ᱡᱷᱤᱡ ᱠᱟᱛᱟ ᱠᱚᱢᱮ ᱟᱨ ᱜᱚᱲᱚ ᱟᱠᱚ ᱢᱮ᱾ ᱚᱠᱟ ᱢᱟᱨᱥᱟᱞ ᱨᱮᱭᱟᱜ ᱦᱚᱨ ᱠᱚ ᱧᱟᱢ ᱟᱠᱟᱫ, ᱱᱚᱣᱟ ᱡᱮᱢᱚᱱ ᱠᱚ ᱥᱟᱵ ᱴᱟᱨᱦᱟᱣ ᱟᱠᱟᱭ ᱛᱟᱦᱮᱱ᱾ ᱟᱨ ᱚᱱᱟ ᱫᱤᱥᱚᱢ ᱨᱮ ᱢᱟᱹᱥᱤ ᱨᱮ ᱠᱚᱞᱚᱢ ᱢᱤᱫ ᱟᱠᱟᱱ ᱵᱚᱭᱦᱟ ᱢᱤᱥᱮᱨᱟ ᱠᱚ ᱛᱟᱞᱟᱨᱮ ᱟᱨ ᱦᱚᱲ ᱦᱚᱯᱚᱱ ᱠᱚ ᱛᱟᱞᱟᱨᱮ ᱡᱮᱢᱚᱱ ᱚᱱᱟ ᱥᱟᱞᱜᱟᱣ ᱢᱚᱱ, ᱡᱟᱜᱽᱣᱟᱨ ᱢᱚᱱ ᱦᱤᱡᱩᱜ ᱛᱮ ᱟᱢᱟᱜ ᱢᱚᱦᱤᱢᱟ ᱦᱩᱭᱩᱜ᱾ ᱮ ᱯᱨᱚᱵᱷᱩ, ᱱᱚᱝᱠᱟ ᱜᱮ ᱮᱠᱮᱱ ᱚᱱᱟ ᱱᱮᱯᱟᱞ ᱫᱤᱥᱚᱢ ᱨᱮ ᱢᱮᱱᱟᱜ ᱠᱚ ᱵᱚᱭᱦᱟ ᱢᱤᱥᱮᱨᱟ ᱠᱚ ᱢᱚᱛᱚ ᱫᱚ ᱵᱟᱝ, ᱢᱟᱹᱥᱤ ᱨᱮ ᱠᱚᱞᱚᱢ ᱢᱤᱫ ᱟᱠᱟᱱ ᱡᱩᱫᱟᱹ ᱡᱩᱫᱟᱹ ᱫᱤᱥᱚᱢ ᱨᱮ ᱢᱮᱱᱟᱜ ᱞᱮ ᱵᱚᱭᱦᱟ ᱢᱤᱥᱮᱨᱟ ᱠᱚ, ᱟᱞᱮ ᱠᱚᱦᱚᱸ ᱯᱨᱚᱵᱷᱩ ᱟᱭᱢᱟ ᱚᱠᱛᱮ ᱨᱮᱞᱮ ᱧᱩᱲᱩᱝ ᱧᱩᱲᱩᱝᱚᱜ ᱠᱟᱱᱟ ᱟᱨ ᱟᱹᱰᱤ ᱞᱮᱠᱟᱛᱮ ᱥᱚᱭᱛᱟᱱᱮ ᱛᱚᱞᱮᱫ ᱞᱮ ᱠᱟᱱᱟ᱾ ᱮ ᱯᱨᱚᱵᱷᱩ, ᱫᱮ ᱩᱱᱤ ᱥᱚᱭᱛᱟᱱ ᱵᱟᱹᱭᱨᱤᱭᱟᱜ ᱛᱚᱞ ᱠᱷᱚᱱ ᱟᱢᱜᱮ ᱨᱟᱲᱟ ᱞᱮᱢᱮ᱾ ᱮᱱᱛᱮ ᱮ ᱡᱤᱥᱩ, ᱟᱢ ᱵᱮᱜᱚᱨ ᱛᱮ ᱱᱩᱭ ᱥᱚᱭᱛᱟᱱ ᱵᱟᱹᱭᱨᱤᱭᱟᱜ ᱛᱚᱞ ᱠᱷᱚᱱ ᱚᱦᱚ ᱜᱮᱞᱮ ᱨᱟᱲᱟ ᱫᱟᱲᱮ ᱞᱮᱱᱟ᱾ ᱮ ᱡᱤᱥᱩ, ᱱᱤᱛ ᱞᱮ ᱠᱚᱭ ᱡᱚᱝ ᱠᱟᱱ ᱚᱵᱚᱥᱛᱷᱟ ᱨᱮ ᱫᱮ ᱟᱢᱟᱜ ᱡᱚᱴᱮᱫ, ᱟᱢᱟᱜ ᱟᱥᱤᱨᱵᱟᱫᱽ ᱩᱱᱠᱩ ᱵᱚᱭᱦᱟ ᱢᱤᱥᱮᱨᱟ ᱠᱚ ᱮᱢᱟ ᱠᱚᱢᱮ᱾ ᱡᱩᱫᱤᱭᱳ ᱡᱩᱫᱟᱹ ᱡᱩᱫᱟᱹ ᱡᱟᱭᱜᱟ ᱨᱮ ᱱᱤᱛᱚᱜ ᱢᱮᱱᱟᱜ ᱞᱮᱭᱟ, ᱡᱩᱫᱟᱹ ᱡᱩᱫᱟᱹ ᱴᱷᱟᱹᱭ ᱨᱮ ᱢᱮᱱᱟᱜ ᱞᱮᱭᱟ ᱯᱨᱚᱵᱷᱩ, ᱢᱮᱱᱠᱷᱟᱱ ᱠᱚᱭ ᱡᱚᱝ ᱛᱮ ᱱᱤᱛᱚᱜ ᱟᱢ ᱥᱟᱢᱟᱝ ᱨᱮᱞᱮ ᱥᱮᱴᱮᱨ ᱟᱠᱟᱱᱟ ᱢᱤᱫ ᱛᱮ᱾ ᱵᱟᱵᱟ, ᱛᱤᱱᱟᱹᱜ ᱞᱮ ᱡᱚᱯᱲᱟᱣ ᱢᱤᱫ ᱟᱠᱟᱱ ᱱᱚᱣᱟ ᱠᱚᱭ ᱡᱚᱝ ᱨᱮ, ᱡᱚᱛᱚ ᱠᱚ ᱟᱢᱟᱜ ᱟᱥ ᱥᱟᱢᱵᱷᱮᱲ ᱵᱷᱚᱨ ᱟᱨ ᱥᱩᱞᱩᱠ ᱮᱢᱟᱞᱮᱢ᱾ ᱫᱟᱨᱟᱭ ᱠᱟᱱ ᱫᱤᱱ ᱠᱚᱨᱮ ᱱᱚᱝᱠᱟ ᱜᱮ ᱜᱚᱲᱚ ᱟᱞᱮ ᱢᱮ, ᱡᱮᱢᱚᱱ ᱡᱟᱣᱜᱮ ᱟᱞᱮ ᱫᱚ ᱟᱢ ᱨᱮ ᱡᱟᱢᱟᱲ ᱟᱠᱟᱱ ᱞᱮ ᱛᱟᱦᱮᱱ᱾ ᱠᱚᱭ ᱠᱮᱫᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ, ᱵᱷᱟᱨᱚᱛ ᱫᱤᱥᱚᱢ ᱠᱷᱚᱱ᱾ ᱟᱨ ᱱᱤᱛᱚᱜ ᱟᱹᱰᱤ ᱢᱚᱡᱽ ᱵᱚᱱ ᱠᱚᱭ ᱡᱚᱝ ᱠᱮᱫᱟ᱾ ᱱᱤᱛᱚᱜ ᱠᱚᱭ ᱡᱚᱝ ᱨᱮᱭᱟᱜ ᱫᱚᱥᱟᱨᱟᱜ ᱵᱷᱟᱜᱽ ᱨᱮᱵᱚᱱ ᱪᱟᱞᱟᱜᱼᱟ᱾ ᱟᱨ ᱟᱵᱚ ᱱᱮᱯᱟᱞ ᱨᱮᱱ ᱢᱮᱱᱟᱜ ᱠᱚ ᱡᱚᱛᱚ ᱥᱟᱱᱛᱟᱞ ᱵᱚᱭᱦᱟ ᱢᱤᱥᱨᱟ ᱠᱚ ᱞᱟᱹᱜᱤᱫ, ᱥᱟᱱᱛᱟᱞ ᱡᱟᱹᱛ ᱠᱚ ᱞᱟᱹᱜᱤᱫ ᱚᱠᱟᱴᱟᱜ ᱥᱚᱭᱛᱟᱱᱟᱜ ᱠᱟᱵᱽᱡᱟ ᱨᱮ ᱢᱮᱱᱟᱜ ᱠᱚ, ᱥᱚᱭᱛᱟᱱᱟᱜ ᱵᱚᱱᱫᱷᱚᱱ ᱨᱮ ᱢᱮᱱᱟᱜ ᱠᱚ, ᱚᱱᱟ ᱠᱚ ᱞᱟᱹᱜᱤᱫ ᱛᱮᱵᱚᱱ ᱠᱚᱭ ᱡᱚᱝᱟ᱾ ᱫᱮᱞᱟ ᱵᱚᱱ ᱠᱚᱭ ᱡᱚᱝᱟ ᱟᱨ ᱤᱥᱚᱨ ᱴᱷᱮᱱ ᱵᱚᱱ ᱥᱩᱨᱩᱜᱼᱟ᱾ ᱮ ᱯᱨᱚᱵᱷᱩ, ᱥᱮᱨᱢᱟ ᱨᱮᱱ ᱤᱥᱚᱨ, ᱮ ᱢᱟᱨᱟᱝ ᱟᱨ ᱵᱚᱛᱚᱨᱟᱱᱤᱡ ᱤᱥᱚᱨ, ᱟᱢ ᱫᱚ ᱟᱢ ᱠᱚ ᱫᱩᱞᱟᱹᱲᱮᱫ ᱢᱮ ᱠᱚ ᱟᱨ ᱟᱢᱟᱜ ᱦᱩᱠᱩᱢ ᱠᱚ ᱫᱚᱦᱚᱭᱮᱫ ᱠᱚ ᱥᱮ ᱵᱚᱱᱫᱚᱵᱚᱥ ᱟᱨ ᱫᱟᱭᱟᱢ ᱫᱚᱦᱚᱭᱮᱫ ᱠᱟᱱᱟ᱾ ᱟᱢᱟᱜ ᱞᱩᱛᱩᱨ ᱵᱟᱲᱮ ᱟᱛᱮᱱᱟᱜ ᱠᱟᱭ ᱛᱟᱦᱮᱱ ᱢᱟ ᱟᱨ ᱟᱢᱟᱜ ᱢᱮᱫ ᱫᱚ ᱵᱮᱸᱜᱮᱫ ᱟᱠᱟᱭ ᱵᱟᱲᱮ ᱛᱟᱦᱮᱱ ᱢᱟ᱾ ᱯᱨᱚᱵᱷᱩ, ᱟᱞᱮ ᱫᱚ ᱟᱢ ᱨᱮᱱ ᱜᱤᱫᱽᱨᱟᱹ ᱠᱟᱱᱟᱞᱮ᱾ ᱟᱢ ᱜᱮ ᱟᱞᱮᱢ ᱥᱤᱨᱡᱟᱹᱣ ᱠᱮᱫ ᱞᱮᱭᱟᱢ ᱟᱨ ᱱᱚᱣᱟ ᱫᱷᱟᱹᱨᱛᱤ ᱛᱮ ᱠᱩᱞ ᱠᱮᱫ ᱞᱮᱭᱟᱢ᱾ ᱟᱨ ᱯᱨᱚᱵᱷᱩ, ᱟᱯᱟᱱ ᱟᱹᱯᱤᱱ ᱡᱟᱭᱜᱟ ᱨᱮ ᱟᱞᱮ ᱫᱚ ᱰᱮᱨᱟᱣ ᱠᱟᱱᱟ᱾ ᱟᱨ ᱵᱟᱰᱟᱭ ᱜᱮᱭᱟᱞᱮ ᱡᱮ ᱯᱨᱚᱵᱷᱩ, ᱱᱚᱣᱟ ᱫᱷᱟᱹᱨᱛᱤ ᱫᱚ ᱛᱷᱚᱲᱟ ᱫᱤᱱ ᱞᱟᱹᱜᱤᱫ ᱜᱮ ᱟᱞᱮ ᱫᱚᱞᱮ ᱧᱟᱢ ᱠᱟᱫᱟ, ᱢᱮᱱᱠᱷᱟᱱ ᱛᱤᱱᱟᱹᱜ ᱵᱚᱪᱷᱚᱨ ᱞᱟᱹᱜᱤᱫ ᱟᱞᱮᱢ ᱮᱢ ᱠᱟᱣ ᱞᱮᱭᱟ ᱱᱚᱣᱟ ᱫᱷᱟᱹᱨᱛᱤ ᱨᱮ ᱛᱟᱦᱮᱱ ᱞᱟᱹᱜᱤᱫ, ᱚᱱᱟᱨᱮ ᱯᱨᱚᱵᱷᱩ ᱟᱢᱟᱜ ᱢᱤᱫᱴᱮᱡ ᱜᱚᱴᱟ ᱦᱮᱱᱟᱜᱼᱟ, ᱟᱢᱟᱜ ᱢᱤᱫᱴᱮᱡ ᱯᱚᱱᱛᱷᱟ ᱦᱮᱱᱟᱜᱼᱟ, ᱚᱠᱟᱴᱟᱜ ᱯᱚᱱᱛᱷᱟ ᱞᱟᱹᱜᱤᱫ ᱛᱮ ᱱᱚᱣᱟ ᱫᱷᱟᱹᱨᱛᱤ ᱨᱮ ᱢᱮᱱᱟᱜ ᱞᱮᱭᱟ᱾ ᱯᱨᱚᱵᱷᱩ, ᱟᱢᱟᱜ ᱚᱠᱟᱴᱟᱜ ᱡᱟᱭᱡᱩᱜᱽ ᱨᱮᱱᱟᱜ ᱯᱚᱱᱛᱷᱟ ᱦᱮᱱᱟᱜ ᱛᱟᱢᱟ, ᱡᱟᱭᱡᱩᱜᱽ ᱡᱤᱭᱚᱱ ᱨᱮᱱᱟᱜ ᱯᱚᱱᱛᱷᱟ ᱦᱮᱱᱟᱜᱼᱟ, ᱚᱱᱟ ᱞᱟᱹᱜᱤᱫ ᱛᱮ ᱵᱷᱟᱜᱮ ᱥᱚᱢᱵᱟᱫ ᱯᱨᱚᱵᱷᱩ ᱞᱮ ᱟᱸᱡᱚᱢ ᱠᱟᱫᱟ ᱟᱨ ᱟᱴᱠᱟᱨ ᱧᱟᱢ ᱠᱟᱫᱟ ᱡᱮ ᱯᱨᱚᱵᱷᱩ ᱟᱢ ᱜᱮ ᱟᱞᱮ ᱨᱮᱱ ᱵᱟᱵᱟᱧᱪᱟᱣᱤᱡ ᱟᱨ ᱥᱚᱱᱚᱛ ᱤᱥᱥᱚᱨ ᱠᱟᱱᱟᱢ᱾ ᱯᱨᱚᱵᱷᱩ, ᱱᱤᱛᱚᱜ ᱱᱤᱭᱟᱹ ᱚᱠᱛᱮ ᱨᱮ ᱛᱤᱱᱟᱹᱜ ᱟᱞᱮ ᱨᱮᱱ ᱢᱮᱱᱟᱜ ᱠᱚ, ᱯᱨᱚᱵᱷᱩ, ᱱᱚᱣᱟ ᱥᱟᱱᱛᱟᱞ ᱡᱟᱹᱛ ᱨᱮᱱ ᱚᱠᱚᱭ ᱥᱟᱱᱛᱟᱞ ᱵᱚᱭᱦᱟ ᱟᱨ ᱢᱤᱥᱨᱟ ᱠᱚ ᱜᱚᱴᱟ ᱱᱮᱯᱟᱞ ᱨᱮ ᱢᱮᱱᱟᱜ ᱠᱚ, ᱯᱨᱚᱵᱷᱩ, ᱩᱱᱠᱩ ᱵᱚᱭᱦᱟ ᱟᱨ ᱢᱤᱥᱨᱟ ᱠᱚ ᱞᱟᱹᱜᱤᱫ ᱤᱧ ᱠᱚᱭᱮᱜ ᱠᱟᱱᱟ᱾ ᱟᱨ ᱯᱨᱚᱵᱷᱩ, ᱵᱤᱥᱮᱥ ᱠᱟᱭᱛᱮ ᱚᱠᱟᱴᱟᱜ ᱥᱚᱭᱛᱟᱱᱟᱜ ᱚᱫᱷᱤᱱ ᱨᱮ ᱢᱮᱱᱟᱜ ᱠᱚ, ᱩᱱᱠᱩ ᱫᱚ ᱥᱟᱹᱫᱷᱤᱱᱚᱜ ᱨᱮᱭᱟᱜ ᱟᱴᱠᱟᱨ ᱡᱮᱢᱚᱱ ᱠᱚ ᱧᱟᱢ᱾ ᱯᱨᱚᱵᱷᱩ, ᱱᱚᱣᱟ ᱫᱚᱞᱮ ᱵᱟᱰᱟᱭ ᱜᱮᱭᱟ, ᱱᱚᱣᱟ ᱫᱷᱟᱹᱨᱛᱤ ᱨᱮ ᱛᱟᱦᱮᱱ ᱛᱩᱞᱩᱡ ᱟᱭᱢᱟ ᱞᱮᱠᱟᱱᱟᱜ ᱚᱱᱠᱟᱱᱟᱜ ᱠᱟᱹᱢᱤ, ᱚᱠᱟᱴᱟᱜ ᱫᱚ ᱟᱢᱟᱜ ᱡᱤᱣᱤ ᱥᱮᱫ ᱞᱮᱠᱟ ᱛᱮᱫᱚ ᱵᱟᱝ, ᱢᱮᱱᱠᱷᱟᱱ ᱟᱯᱱᱟᱨᱟᱜ, ᱟᱞᱮᱭᱟᱜ ᱚᱠᱟᱴᱟᱜ ᱦᱚᱲᱢᱚ ᱥᱮᱫ ᱞᱮᱠᱟᱛᱮ, ᱡᱤᱞ ᱨᱮᱭᱟᱜ ᱥᱟᱱᱟ ᱞᱮᱠᱟᱛᱮ ᱚᱠᱟ ᱠᱚ ᱠᱟᱹᱢᱤ ᱦᱩᱭᱩᱜ ᱠᱟᱱ᱾ ᱪᱮᱫ ᱞᱮᱠᱟ ᱯᱨᱚᱵᱷᱩ, ᱛᱮᱦᱮᱧ ᱞᱮ ᱵᱟᱰᱟᱭ ᱠᱮᱫᱟ ᱡᱮ ᱱᱮᱯᱟᱞ ᱨᱮ ᱟᱹᱰᱤ ᱦᱟᱦᱟᱲᱟ ᱞᱮᱠᱟᱛᱮ ᱯᱨᱚᱵᱷᱩ, ᱟᱢ ᱫᱚᱢ ᱥᱟᱱᱛᱟᱞ ᱡᱟᱹᱛ ᱠᱚᱨᱮᱱ ᱛᱤᱱᱟᱹᱜ ᱢᱮᱱᱟᱜ ᱠᱚ, ᱩᱱᱠᱩᱢ ᱵᱟᱥᱟᱣ ᱠᱮᱫ ᱠᱚᱣᱟᱢ, ᱚᱸᱰᱮᱱᱟᱜ ᱡᱟᱭᱜᱟᱢ ᱮᱢᱟᱜ ᱠᱚᱣᱟ᱾ ᱢᱮᱱᱠᱷᱟᱱ ᱟᱭᱢᱟ ᱠᱟᱨᱚᱱ ᱛᱮ ᱯᱨᱚᱵᱷᱩ, ᱚᱱᱟ ᱚᱠᱟᱴᱟᱜ ᱩᱱᱠᱩ ᱴᱷᱮᱱ ᱮᱠᱛᱤᱭᱟᱹᱨᱤ ᱛᱟᱦᱮᱱ ᱡᱟᱹᱨᱩᱲ ᱛᱟᱦᱮᱸ ᱠᱟᱱᱟ, ᱵᱟᱠᱚ ᱧᱟᱢ ᱫᱟᱲᱮᱭᱟᱫᱟ᱾ ᱯᱨᱚᱵᱷᱩ, ᱱᱤᱛᱚᱜ ᱞᱮ ᱠᱚᱭᱮᱜ ᱠᱟᱱᱟ, ᱚᱠᱟᱴᱟᱜ ᱦᱚᱲᱢᱚ ᱥᱮᱫ ᱞᱮᱠᱟᱛᱮ, ᱡᱤᱞ ᱥᱮᱫ ᱞᱮᱠᱟᱛᱮ ᱚᱠᱟᱴᱟᱜ ᱛᱟᱲᱟᱢ ᱤᱫᱤ ᱦᱩᱭᱩᱜ ᱠᱟᱱ, ᱪᱟᱦᱮ ᱫᱚ ᱚᱱᱟ ᱫᱚ ᱡᱩᱣᱟᱹᱱ ᱠᱚ ᱠᱟᱱ, ᱪᱟᱦᱮ ᱫᱚ ᱚᱱᱟ ᱫᱚ ᱜᱤᱫᱽᱨᱟᱹ ᱠᱚ ᱠᱟᱱ, ᱥᱮ ᱞᱟᱹᱴᱩ ᱦᱚᱲ ᱠᱚ ᱠᱟᱱ, ᱯᱨᱚᱵᱷᱩ, ᱟᱢᱟᱜ ᱛᱤᱨᱮ ᱩᱱᱠᱩ ᱡᱚᱛᱚ ᱦᱚᱲᱤᱧ ᱡᱤᱢᱟᱹᱭᱮᱫ ᱠᱚᱣᱟ᱾ ᱚᱠᱚᱭ ᱫᱚ ᱯᱨᱚᱵᱷᱩ ᱱᱤᱛ ᱦᱟᱹᱵᱤᱡ ᱟᱢᱟᱜ ᱥᱟᱹᱫᱷᱤᱱ ᱨᱮᱭᱟᱜ ᱟᱴᱠᱟᱨ ᱨᱮ ᱵᱟᱠᱚ ᱦᱮᱡ ᱟᱠᱟᱱ᱾ ᱟᱨ ᱯᱨᱚᱵᱷᱩ, ᱥᱚᱭᱛᱟᱱ ᱨᱮᱱᱟᱜ ᱚᱠᱟᱴᱟᱜ ᱡᱚᱧᱡᱤᱨ ᱦᱮᱱᱟᱜᱼᱟ, ᱥᱚᱭᱛᱟᱱ ᱨᱮᱱᱟᱜ ᱚᱠᱟᱴᱟᱜ ᱟᱠᱚᱨᱥᱚᱱ ᱦᱮᱱᱟᱜᱼᱟ, ᱚᱱᱟ ᱠᱷᱚᱡ ᱯᱨᱚᱵᱷᱩ ᱥᱟᱱᱛᱟᱞ ᱡᱟᱹᱛ ᱟᱢᱜᱮᱢ ᱵᱟᱧᱪᱟᱣ ᱠᱚᱣᱟ, ᱟᱢᱮᱢ ᱪᱷᱟᱰᱟᱣ ᱠᱚᱣᱟ, ᱟᱨᱮᱢ ᱟᱴᱠᱟᱨ ᱦᱚᱪᱚ ᱠᱚᱣᱟ ᱡᱮ ᱟᱢ ᱫᱚ ᱥᱤᱥᱤᱨᱡᱟᱹᱣ ᱤᱥᱥᱚᱨ ᱠᱟᱱᱟᱢ, ᱟᱢ ᱫᱚ ᱫᱩᱞᱟᱹᱲ ᱠᱟᱹᱱᱤᱡ ᱤᱥᱥᱚᱨ ᱠᱟᱱᱟᱢ, ᱟᱨ ᱱᱚᱣᱟ ᱫᱷᱟᱹᱨᱛᱤ ᱨᱮ ᱵᱟᱧᱪᱟᱣ ᱠᱚ ᱞᱟᱹᱜᱤᱫ ᱜᱮᱢ ᱦᱮᱡ ᱮᱱᱟ᱾ ᱯᱨᱚᱵᱷᱩ, ᱚᱠᱟ ᱠᱚ ᱮᱠᱛᱤᱭᱟᱹᱨᱤ ᱚᱸᱰᱮ ᱧᱟᱢ ᱡᱟᱹᱨᱩᱲ ᱠᱟᱱᱟ, ᱱᱮᱯᱟᱞ ᱨᱮᱱ ᱢᱮᱱᱟᱜ ᱠᱚ ᱥᱟᱱᱛᱟᱞ ᱠᱚ ᱞᱟᱹᱜᱤᱫ, ᱯᱨᱚᱵᱷᱩ, ᱪᱟᱦᱮ ᱫᱚ ᱡᱟᱭᱜᱟ ᱢᱟᱢᱞᱟ ᱨᱮ, ᱪᱟᱦᱮ ᱫᱚ ᱩᱱᱠᱩᱣᱟᱜ ᱡᱚᱵ ᱤᱭᱟᱹᱛᱮ, ᱪᱟᱦᱮ ᱫᱚ ᱯᱨᱚᱵᱷᱩ, ᱨᱟᱡᱽᱱᱤᱛᱤᱠ ᱞᱮᱠᱟᱛᱮ ᱚᱠᱟᱴᱟᱜ ᱩᱱᱠᱩᱣᱟᱜ ᱚᱫᱷᱤᱠᱟᱨ ᱦᱮᱱᱟᱜᱼᱟ, ᱚᱠᱟᱴᱟᱜ ᱩᱱᱠᱩᱣᱟᱜ ᱯᱮᱦᱪᱟᱱ ᱦᱮᱱᱟᱜᱼᱟ, ᱯᱨᱚᱵᱷᱩ, ᱵᱟᱹᱭ ᱵᱟᱹᱭᱛᱮ ᱚᱠᱟᱴᱟᱜ ᱪᱟᱵᱟᱜ ᱠᱟᱱ, ᱞᱮ ᱠᱷᱚᱡᱚᱜ ᱠᱟᱱᱟ, ᱯᱨᱚᱵᱷᱩ, ᱟᱢᱜᱮ ᱚᱸᱰᱮ ᱵᱟᱲᱮ ᱠᱟᱹᱢᱤ ᱢᱮ᱾ ᱟᱨ ᱛᱤᱱᱟᱹᱜ ᱢᱤᱥᱱᱟᱨᱤ ᱚᱸᱰᱮ ᱢᱮᱱᱟᱜ ᱠᱚᱣᱟ, ᱛᱤᱱᱟᱹᱜ ᱱᱚᱣᱟ ᱠᱟᱹᱢᱤ ᱨᱮᱠᱚ ᱞᱟᱜᱟᱣ ᱠᱟᱱ, ᱡᱮᱢᱚᱱ ᱟᱛᱳ ᱨᱮᱱ ᱦᱚᱲ, ᱥᱚᱢᱟᱡᱽ ᱨᱮᱱ ᱦᱚᱲ, ᱚᱠᱚᱭ ᱫᱚ ᱥᱚᱭᱛᱟᱱᱟᱜ ᱟᱫᱷᱤᱱ ᱨᱮ ᱢᱮᱱᱟᱜ ᱠᱚ, ᱩᱱᱠᱩ ᱡᱮᱢᱚᱱ ᱪᱷᱟᱰᱟᱣ ᱨᱮᱭᱟᱜ ᱟᱴᱠᱟᱨ ᱠᱚ ᱧᱟᱢ, ᱵᱟᱧᱪᱟᱣ ᱠᱚ ᱧᱟᱢ᱾ ᱯᱨᱚᱵᱷᱩ, ᱟᱢᱜᱮ ᱵᱟᱹᱲᱤᱡ ᱪᱟᱞ ᱪᱚᱞᱚᱱ ᱠᱷᱚᱡ, ᱚᱱᱟ ᱦᱚᱲᱢᱚ ᱨᱮᱱᱟᱜ ᱚᱠᱟᱴᱟᱜ ᱠᱩᱨᱩᱢᱩᱴᱩ ᱛᱮ ᱤᱥᱥᱚᱨ ᱠᱷᱚᱱ ᱠᱚ ᱥᱟᱺᱜᱤᱧᱚᱜ ᱠᱟᱱ, ᱩᱱᱠᱩ ᱡᱮᱢᱚᱱ ᱯᱨᱚᱵᱷᱩ ᱟᱢ ᱴᱷᱮᱱ ᱠᱚ ᱦᱮᱡ ᱫᱟᱲᱮᱭᱟᱜ᱾ ᱟᱢ ᱞᱟᱹᱜᱤᱫ ᱛᱮ ᱚᱠᱟᱴᱟᱜ ᱠᱩᱨᱩᱢᱩᱴᱩ ᱦᱩᱭᱩᱜ ᱠᱟᱱ, ᱚᱱᱟ ᱞᱟᱹᱜᱤᱫ ᱛᱮ ᱯᱨᱚᱵᱷᱩ ᱟᱢᱟᱜ ᱛᱤᱨᱮ ᱚᱱᱟ ᱠᱚ ᱡᱚᱛᱚ ᱟᱢᱟᱜ ᱚᱠᱟᱴᱟᱜ ᱠᱟᱹᱢᱤ ᱠᱟᱱ ᱯᱨᱚᱵᱷᱩ ᱟᱢᱟᱜ ᱛᱤᱨᱮᱧ ᱡᱤᱢᱟᱹᱭᱮᱫ ᱠᱟᱱᱟ᱾ ᱟᱨ ᱞᱮ ᱠᱷᱚᱡᱚᱜ ᱠᱟᱱᱟ ᱯᱨᱚᱵᱷᱩ, ᱚᱠᱟᱴᱟᱜ ᱟᱢᱟᱜ ᱫᱟᱲᱮ ᱨᱮᱱᱟᱜ ᱛᱤ ᱠᱟᱱᱟ, ᱚᱠᱟᱴᱟᱜ ᱢᱟᱭᱟᱢ ᱟᱢ ᱠᱨᱩᱥ ᱠᱟᱴ ᱨᱮᱢ ᱟᱹᱛᱩ ᱞᱮᱫ, ᱯᱨᱚᱵᱷᱩ, ᱚᱱᱟ ᱢᱟᱭᱟᱢ ᱛᱮ ᱡᱚᱛᱚ ᱞᱮᱠᱟᱱᱟᱜ ᱥᱚᱭᱛᱟᱱᱟᱜ ᱠᱟᱹᱢᱤ ᱠᱚ ᱡᱮᱢᱚᱱ ᱪᱟᱵᱟᱜ, ᱚᱱᱟᱛᱮ ᱪᱷᱟᱰᱟᱣ ᱠᱚ ᱟᱴᱠᱟᱨ ᱧᱟᱢ᱾ ᱯᱨᱚᱵᱷᱩ, ᱟᱢᱜᱮ ᱜᱚᱲᱚ ᱟᱨ ᱵᱷᱚᱨ ᱟᱠᱚᱢ᱾ ᱯᱨᱚᱵᱷᱩ, ᱟᱢ ᱴᱷᱮᱡ ᱡᱟᱦᱟᱸᱭ ᱜᱮᱠᱚ ᱦᱤᱡᱩᱜ ᱠᱟᱱ, ᱩᱱᱠᱩ ᱫᱚ ᱯᱩᱨᱟᱹ ᱞᱮᱠᱟᱛᱮ ᱥᱚᱛᱚᱱᱛᱨᱚᱛᱟ ᱠᱚ ᱟᱴᱠᱟᱨ ᱧᱟᱢ ᱫᱟ᱾ ᱟᱨ ᱚᱱᱟ ᱤᱭᱟᱹᱛᱮ ᱯᱨᱚᱵᱷᱩ, ᱟᱢᱟᱜ ᱛᱤ ᱨᱮᱜᱮ ᱱᱮᱯᱟᱞ ᱨᱮᱱ ᱛᱤᱱᱟᱹᱜ ᱥᱟᱱᱛᱟᱞᱤ ᱵᱚᱭᱦᱟ ᱟᱨ ᱢᱤᱥᱨᱟ ᱠᱚ ᱢᱮᱱᱟᱜ ᱠᱚ, ᱩᱱᱠᱩ ᱡᱚᱛᱚ ᱟᱢᱟᱜ ᱛᱤᱨᱮᱧ ᱡᱤᱢᱟᱹᱭᱮᱫ ᱠᱚᱣᱟ᱾ ᱟᱨᱤᱧ ᱠᱷᱚᱡᱚᱜ ᱠᱟᱱᱟ ᱯᱨᱚᱵᱷᱩ, ᱡᱮ ᱪᱮᱫ ᱞᱮᱠᱟ ᱟᱫᱚᱢ ᱦᱚᱲ ᱚᱠᱚᱭ ᱫᱚ ᱵᱟᱧᱪᱟᱣ ᱠᱚ ᱧᱟᱢ ᱠᱟᱫᱟ, ᱚᱱᱟ ᱥᱚᱭᱛᱟᱱ ᱠᱷᱚᱡ ᱠᱚ ᱥᱟᱹᱫᱷᱤᱱ ᱨᱮᱭᱟᱜ ᱟᱴᱠᱟᱨ ᱠᱚ ᱧᱟᱢ ᱠᱟᱫᱟ, ᱯᱨᱚᱵᱷᱩ, ᱟᱢᱟᱜ ᱫᱟᱭᱟ ᱨᱮᱱᱟᱜ ᱛᱤ ᱚᱸᱰᱮ ᱡᱮᱢᱚᱱ ᱛᱟᱦᱮᱱ, ᱟᱨ ᱟᱭᱢᱟ ᱞᱮᱠᱟᱱᱟᱜ ᱵᱚᱱᱫᱷᱚᱱ ᱚᱠᱟᱴᱟᱜ ᱥᱚᱭᱛᱟᱱᱟᱜ ᱠᱟᱱᱟ, ᱚᱱᱟ ᱠᱷᱚᱡ ᱪᱷᱟᱰᱟᱣ ᱦᱚᱪᱚ ᱠᱟᱛᱮ ᱤᱥᱥᱚᱨ ᱟᱢᱟᱜ ᱚᱠᱟᱴᱟᱜ ᱯᱨᱚᱵᱷᱩ ᱫᱟᱲᱮ ᱦᱮᱱᱟᱜᱼᱟ, ᱚᱱᱟ ᱨᱮᱭᱟᱜ ᱟᱴᱠᱟᱨ ᱠᱚ ᱧᱟᱢ᱾ ᱯᱨᱚᱵᱷᱩ, ᱟᱢᱟᱜ ᱛᱤ ᱨᱮᱜᱮ ᱟᱞᱮ ᱡᱚᱛᱚ ᱦᱚᱲ ᱞᱮ ᱥᱩᱯᱨᱩᱛᱚᱜ ᱠᱟᱱᱟ ᱟᱨ ᱞᱮ ᱠᱷᱚᱡᱚᱜ ᱠᱟᱱᱟ, ᱯᱨᱚᱵᱷᱩ, ᱟᱢ ᱜᱮ ᱜᱚᱲᱚ ᱟᱨ ᱵᱷᱚᱨᱟ ᱞᱮ ᱢᱮ, ᱟᱢ ᱜᱮ ᱟᱹᱭᱩᱨ ᱞᱮ ᱢᱮ᱾ ᱟᱢᱟᱜ ᱠᱟᱛᱷᱟ ᱦᱚᱛᱮ ᱛᱮ ᱯᱨᱚᱵᱷᱩ, ᱟᱢ ᱜᱮ ᱟᱞᱮ ᱢᱤᱢᱤᱫ ᱦᱚᱲ ᱯᱨᱚᱵᱷᱩ, ᱟᱢᱟᱜ ᱥᱟᱱᱟ ᱞᱮᱠᱟᱛᱮ ᱤᱫᱤ ᱦᱚᱪᱚ ᱞᱮᱢ᱾ ᱱᱤᱭᱟᱹ ᱦᱩᱰᱤᱧ ᱠᱚᱭᱤᱧ ᱟᱢ ᱥᱟᱢᱟᱝ ᱨᱤᱧ ᱫᱚᱦᱚᱭᱮᱫ ᱠᱟᱱᱟ, ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ ᱫᱟᱭᱟ ᱠᱟᱛᱮ ᱟᱸᱡᱚᱢ ᱠᱟᱜ ᱢᱮ᱾ ᱟᱢᱤᱱ᱾ ᱡᱚᱱ ᱢᱩᱨᱢᱩ, ᱱᱮᱯᱟᱞ ᱠᱷᱚᱱ ᱡᱚᱲᱟᱣ ᱢᱮᱱᱟᱢ ᱛᱟᱵᱚᱱᱟ᱾ ᱨᱟᱢ ᱢᱩᱨᱢᱩ ᱢᱮᱱᱛᱮ ᱢᱮᱱᱟᱭᱟ, ᱡᱚᱲᱟᱣ ᱜᱮ ᱢᱮᱱᱟᱭᱟ᱾ ᱨᱟᱢ ᱢᱩᱨᱢᱩ ᱢᱮᱱᱛᱮ ᱢᱮᱱᱟᱭᱟ, ᱡᱚᱲᱟᱣ ᱜᱮ ᱢᱮᱱᱟᱭᱟ᱾ ᱰᱤᱵᱷᱟᱭᱤᱥ ᱵᱟᱝ ᱧᱮᱞᱚᱜ ᱠᱟᱱᱟ᱾ ᱟᱫᱚ ᱠᱚᱭᱡᱚᱝ ᱢᱮᱱᱟᱭ ᱜᱮᱭᱟ᱾ ᱦᱮᱸ᱾ ᱨᱟᱢ ᱢᱩᱨᱢᱩ ᱢᱮᱱᱟᱜᱼᱟ ᱚᱱᱟ ᱨᱮᱫᱚ, ᱛᱷᱚᱲᱟ ᱰᱟᱭᱨᱮᱠᱴ ᱤᱭᱟᱹ ᱨᱮ ᱢᱮᱱᱟᱭᱟ, ᱰᱟᱭᱨᱮᱠᱴ ᱡᱚᱲᱟᱣ ᱠᱟᱱ᱾ ᱦᱮᱸ᱾ ᱟᱫᱚ ᱵᱚᱭᱦᱟ ᱡᱚᱱ ᱢᱩᱨᱢᱩ, ᱚᱠᱟ ᱫᱚ ᱨᱟᱢ ᱢᱩᱨᱢᱩ ᱧᱩᱛᱩᱢ ᱛᱮᱢ ᱡᱚᱲᱟᱣ ᱟᱠᱟᱱ, ᱠᱚᱭᱡᱚᱝ ᱨᱮ ᱟᱹᱭᱩᱨ ᱛᱟᱵᱚᱱ ᱢᱮ᱾ ᱵᱩᱡᱷᱟᱹᱜ ᱠᱟᱱᱟ, ᱵᱟᱹᱱᱩᱜ ᱪᱮ ᱪᱮᱫ ᱪᱚᱝ᱾ ᱢᱟᱛᱷᱟᱭ ᱵᱟᱹᱵᱩ ᱛᱷᱚᱲᱟ ᱜᱷᱟᱹᱲᱤᱡ ᱞᱟᱦᱟᱭ ᱯᱷᱳᱱ ᱞᱮᱫᱟ, ᱞᱟᱭᱤᱱ ᱪᱟᱞᱟᱣ ᱠᱟᱱ ᱛᱟᱦᱮᱸᱫ, ᱢᱮᱛᱟᱫ ᱛᱟᱦᱮᱸᱫ, ᱤᱭᱟᱹ ᱦᱟᱛᱟᱣ ᱢᱮ, ᱢᱮᱱᱠᱷᱟᱱ ᱪᱮᱫ ᱞᱮᱠᱟ ᱠᱟᱱᱟ ᱠᱷᱟᱡ, ᱯᱟᱛᱨᱟᱥ ᱢᱟᱨᱟᱱᱰᱤ ᱚᱸᱰᱮ ᱜᱮᱞᱟᱠᱥᱤ J Pro ᱨᱮ ᱢᱮᱱᱟᱭᱟ᱾ ᱚᱸᱰᱮ ᱯᱟᱛᱨᱟᱥ ᱢᱟᱨᱟᱱᱰᱤ ᱜᱮᱞᱟᱠᱥᱤ J Pro 20 ᱨᱮ ᱢᱮᱱᱟᱭᱟ, ᱩᱱᱤ ᱠᱞᱟᱨᱡᱤ ᱰᱨᱮᱥ ᱨᱮ, ᱩᱱᱤ ᱵᱚᱱ ᱮᱢᱟᱭᱟ ᱠᱷᱟᱡ᱾ ᱦᱮᱸ, ᱴᱷᱤᱠ ᱜᱮᱭᱟ᱾ ᱵᱚᱭᱦᱟ ᱯᱟᱛᱨᱟᱥ, ᱟᱹᱭᱩᱨ ᱛᱟᱵᱚᱱ ᱢᱮ ᱠᱚᱭ ᱡᱚᱝ ᱨᱮ᱾ ᱢᱟᱲᱟᱝ ᱨᱮ ᱡᱚᱛᱚ ᱠᱚ ᱡᱤᱥᱩ ᱧᱩᱛᱩᱢ ᱡᱚᱦᱟᱨ᱾ ᱤᱧ ᱠᱷᱚᱡ ᱠᱟᱱᱟ ᱮᱛᱚᱦᱚᱵ ᱨᱮ ᱤᱧᱟᱹᱜ ᱠᱚᱭᱡᱚᱝ ᱯᱟᱹᱞᱤ ᱛᱟᱦᱮᱸ ᱠᱟᱱ ᱛᱤᱧᱟᱹ, ᱢᱮᱱᱠᱷᱟᱱ ᱱᱚᱣᱟ ᱴᱮᱠᱱᱤᱠᱮᱞ ᱯᱨᱚᱵᱞᱮᱢ ᱤᱭᱟᱹᱛᱮ ᱵᱟᱹᱧ ᱡᱚᱲᱟᱣ ᱜᱚᱫ ᱫᱟᱲᱮᱭᱟᱫᱟ ᱟᱨ ᱱᱚᱰᱮ ᱚᱱᱟ ᱤᱧ ᱢᱤᱥ ᱠᱮᱫᱟ᱾ ᱢᱮᱱᱠᱷᱟᱱ ᱱᱤᱛᱚᱜ ᱱᱚᱣᱟ ᱥᱚᱢᱚᱭᱤᱧ ᱧᱟᱢ ᱠᱟᱜᱼᱟ ᱠᱚᱭᱡᱚᱝ ᱨᱮ ᱟᱹᱭᱩᱨ ᱞᱟᱹᱜᱤᱫ ᱟᱹᱰᱤ ᱨᱟᱹᱥᱠᱟᱹᱧ ᱵᱩᱡᱷᱟᱹᱣᱮᱫ ᱠᱟᱱᱟ᱾ ᱛᱤᱦᱤᱧ ᱱᱚᱝᱠᱟ ᱥᱟᱱᱛᱟᱞ ᱠᱚ ᱞᱟᱹᱜᱤᱫ ᱛᱮ ᱠᱚᱭᱡᱚᱝ ᱱᱚᱣᱟ ᱯᱨᱳᱜᱨᱟᱢ ᱨᱮ᱾ ᱟᱨ ᱫᱮᱞᱟ ᱱᱤᱛᱚᱜ ᱱᱚᱣᱟ ᱠᱚᱭᱡᱚᱝ ᱚᱠᱛᱮ ᱟᱵᱚ ᱥᱟᱱᱟᱢ ᱠᱚ ᱱᱮᱯᱟᱞ ᱫᱤᱥᱚᱢ ᱞᱟᱹᱜᱤᱫ ᱛᱮᱵᱚᱱ ᱠᱚᱭᱮᱫ ᱠᱟᱱ, ᱤᱧᱤᱧ ᱟᱹᱭᱩᱨᱮᱫ ᱠᱟᱱᱟ ᱟᱨ ᱱᱚᱣᱟ ᱠᱚᱭᱡᱚᱝ ᱨᱮ ᱡᱚᱛᱚ ᱠᱚ ᱵᱚᱱ ᱥᱮᱞᱮᱫᱚᱜᱼᱟ᱾ ᱫᱮᱞᱟ ᱵᱚᱱ ᱠᱚᱭ ᱡᱚᱝᱟ᱾ ᱥᱮᱨᱣᱟ ᱨᱮᱱ ᱵᱟᱵᱟ, ᱟᱹᱰᱤ ᱡᱚᱦᱟᱨ ᱞᱮ ᱮᱢᱟᱢ ᱠᱟᱱᱟ᱾ ᱮᱱᱛᱮ ᱟᱢ ᱫᱚ ᱥᱤᱥᱤᱨᱡᱟᱹᱣᱤᱡ ᱤᱥᱥᱚᱨ ᱠᱟᱱ ᱛᱟᱞᱮᱭᱟᱢ, ᱟᱨ ᱟᱢ ᱨᱮ ᱛᱤᱦᱤᱧ ᱱᱚᱣᱟ ᱱᱟᱣᱟ ᱫᱤᱱ, ᱱᱚᱣᱟ ᱵᱷᱚᱨᱚᱱᱟᱜ ᱫᱤᱱ ᱨᱮ ᱟᱞᱮ ᱞᱮ ᱡᱚᱲᱟᱣ ᱢᱤᱫ ᱟᱠᱟᱱᱟ, ᱟᱢ ᱴᱷᱮᱱ ᱞᱮ ᱦᱤᱡᱩᱜ ᱠᱟᱱᱟ ᱟᱨ ᱟᱢ ᱞᱮ ᱫᱚᱦᱟᱭᱟᱢ ᱠᱟᱱᱟ ᱟᱢᱟᱜ ᱡᱚᱛᱚ ᱫᱟᱭᱟᱫᱟᱱ ᱠᱚ ᱧᱩᱛᱩᱢ ᱛᱮ᱾ ᱥᱮᱨᱢᱟ ᱨᱮᱱ ᱤᱥᱥᱚᱨ, ᱱᱤᱛᱚᱜ ᱟᱞᱮ ᱢᱤᱫ ᱢᱚᱱ ᱛᱮ ᱟᱢ ᱴᱷᱮᱱ ᱞᱮ ᱦᱤᱡᱩᱜ ᱠᱟᱱᱟ ᱟᱨ ᱞᱮ ᱱᱮᱦᱚᱨᱚᱜ ᱠᱟᱱᱟ, ᱵᱤᱥᱮᱥ ᱠᱟᱨᱛᱮ ᱱᱚᱣᱟ ᱱᱮᱯᱟᱞ ᱫᱤᱥᱚᱢ ᱞᱟᱹᱜᱤᱫ ᱛᱮ᱾ ᱱᱚᱣᱟ ᱫᱤᱥᱚᱢ ᱨᱮ ᱟᱢ ᱫᱚ ᱫᱟᱭᱟ ᱢᱮᱱᱟᱜ ᱛᱟᱢᱟ ᱟᱨ ᱥᱟᱱᱛᱟᱞ ᱠᱚ ᱞᱟᱹᱜᱤᱫ ᱛᱮ ᱟᱢᱟᱜ ᱠᱟᱛᱷᱟ ᱢᱮᱱᱟᱜᱼᱟ ᱟᱨ ᱟᱢᱟᱜ ᱠᱟᱹᱢᱤ ᱱᱚᱣᱟ ᱫᱤᱥᱚᱢ ᱨᱮᱢ ᱞᱟᱦᱟ ᱤᱫᱤ ᱠᱟᱜᱼᱟ ᱤᱥᱥᱚᱨ᱾ ᱥᱮᱨᱢᱟ ᱨᱮᱱ ᱵᱟᱵᱟ, ᱱᱤᱛᱚᱜ ᱠᱚᱭ ᱫᱟᱞᱮ ᱱᱚᱣᱟ ᱫᱤᱥᱚᱢ ᱨᱮ ᱟᱢᱟᱜ ᱟᱹᱭᱩᱨ ᱡᱟᱹᱨᱩᱲ ᱠᱟᱱᱟ, ᱟᱢ ᱜᱮ ᱜᱚᱲᱚᱜ ᱢᱮ᱾ ᱟᱨ ᱱᱮᱯᱟᱞ ᱨᱮᱱ ᱥᱟᱱᱛᱟᱞ ᱠᱚ ᱟᱨ ᱮᱴᱟᱜ ᱮᱴᱟᱜ ᱡᱟᱹᱛ ᱠᱚ ᱛᱤᱱᱟᱹᱜ ᱢᱮᱱᱟᱜ ᱠᱚ, ᱩᱱᱠᱩ ᱡᱮᱢᱚᱱ ᱟᱢᱟᱜ ᱢᱟᱭᱟᱢ ᱛᱮ ᱥᱟᱹᱫᱷᱤᱱ ᱠᱚ ᱧᱟᱢ ᱫᱟᱲᱮᱭᱟᱜ᱾ ᱩᱱᱠᱩ ᱮ ᱯᱨᱚᱵᱷᱩ ᱟᱢ ᱨᱮ ᱠᱚ ᱧᱟᱢᱚᱜᱚᱜ ᱛᱮ ᱟᱢᱟᱜ ᱜᱩᱦᱟ ᱦᱩᱭ ᱫᱟᱲᱮᱭᱟᱜ ᱱᱮᱯᱟᱞ ᱫᱤᱥᱚᱢ ᱨᱮ, ᱟᱨ ᱟᱹᱰᱤ ᱟᱭᱢᱟ ᱡᱟᱹᱛ ᱠᱚ ᱢᱮᱱᱟᱜ ᱠᱚ, ᱛᱤᱱᱟᱹᱜ ᱟᱹᱰᱤ ᱟᱭᱢᱟ ᱦᱚᱲ ᱠᱚ ᱟᱢ ᱵᱟᱠᱚ ᱵᱟᱰᱟᱭ ᱠᱟᱜ ᱢᱮ, ᱩᱱᱠᱩ ᱫᱚ ᱦᱚᱸ ᱡᱮᱢᱚᱱ ᱟᱢ ᱠᱚ ᱵᱟᱰᱟᱭ ᱫᱟᱲᱮᱭᱟᱢ, ᱟᱠᱚᱣᱟᱜ ᱚᱱᱛᱚᱨ ᱠᱷᱚᱱ ᱟᱢ ᱠᱚ ᱟᱸᱜᱚᱪ ᱫᱟᱲᱮᱭᱟᱢ ᱛᱮ ᱯᱨᱚᱵᱷᱩ, ᱱᱮᱯᱟᱞ ᱫᱤᱥᱚᱢ ᱨᱮ ᱢᱤᱫᱴᱮᱡ ᱱᱟᱣᱟ ᱠᱟᱹᱢᱤ ᱠᱚᱫᱚ ᱞᱟᱦᱟ ᱤᱫᱤ ᱫᱟᱲᱮᱭᱟᱜ᱾ ᱱᱮᱯᱟᱞ ᱨᱮ ᱟᱹᱰᱤ ᱟᱭᱢᱟ ᱞᱮᱠᱟᱛᱮ ᱥᱚᱭᱛᱟᱱᱟᱜ ᱛᱚᱱᱚᱞ ᱦᱚᱛᱮᱛᱮ ᱢᱟᱱᱣᱟ ᱠᱚᱫᱚ ᱠᱚ ᱛᱚᱞ ᱟᱠᱟᱱᱟ ᱟᱨ ᱩᱱᱠᱩ ᱫᱚ ᱟᱹᱰᱤ ᱟᱭᱢᱟ ᱞᱮᱠᱟᱛᱮ ᱠᱚᱪᱞᱚᱱ ᱨᱮ ᱢᱮᱱᱟᱜ ᱠᱚᱣᱟ, ᱟᱹᱰᱤ ᱟᱭᱢᱟ ᱞᱮᱠᱟᱛᱮ ᱩᱱᱠᱩ ᱥᱚᱢᱚᱥᱭᱟ ᱨᱮᱠᱚ ᱯᱟᱲᱟᱣ ᱠᱟᱱᱟ᱾ ᱟᱢᱜᱮ ᱚᱱᱟ ᱚᱵᱚᱥᱛᱷᱟ ᱠᱷᱚᱱ ᱫᱚ ᱥᱟᱹᱫᱷᱤᱱ ᱠᱚᱢ ᱟᱨ ᱟᱢᱜᱮ ᱱᱩᱠᱩ ᱞᱟᱹᱜᱤᱫ ᱛᱮ ᱛᱤᱸᱜᱩᱱ ᱢᱮ᱾ ᱱᱚᱣᱟ ᱱᱮᱯᱟᱞ ᱫᱤᱥᱚᱢ ᱨᱮ ᱟᱢ ᱟᱢᱟᱜ ᱨᱟᱡᱽ ᱨᱮᱭᱟᱜ ᱠᱟᱹᱢᱤ ᱠᱚ ᱡᱮᱢᱚᱱ ᱞᱟᱦᱟ ᱤᱫᱤ᱾ ᱮ ᱤᱥᱚᱨ, ᱟᱢ ᱫᱚᱢ ᱵᱟᱰᱟᱭ ᱠᱟᱜ ᱞᱮᱭᱟ, ᱟᱞᱮᱭᱟᱜ ᱱᱤᱡᱚᱨᱟᱜ ᱠᱚᱨᱮ ᱡᱚᱛᱚ ᱟᱢᱟᱜ ᱛᱤᱨᱮ ᱪᱤᱢᱟᱹᱜ ᱠᱟᱱᱟ, ᱚᱱᱟ ᱱᱤᱡᱚᱨᱟᱜ ᱠᱚ ᱚᱪᱚᱜ ᱢᱮ᱾ ᱟᱢᱜᱮ ᱟᱹᱭᱩᱨ ᱞᱮᱢᱮ ᱟᱢᱟᱜ ᱡᱤᱣ ᱦᱚᱛᱮᱛᱮ, ᱡᱮᱢᱚᱱ ᱟᱢ ᱨᱮ ᱮ ᱤᱥᱚᱨ ᱞᱮ ᱞᱟᱦᱟ ᱤᱫᱤ ᱫᱟᱲᱮᱭᱟᱜ, ᱟᱢᱟᱜ ᱯᱚᱱᱛᱷᱟ ᱠᱚ, ᱟᱢᱟᱜ ᱥᱟᱱᱟ ᱠᱚᱞᱮ ᱯᱩᱨᱟᱹᱣ ᱤᱫᱤ ᱫᱟᱲᱮᱭᱟᱜ᱾ ᱟᱢᱜᱮ ᱜᱚᱲᱚᱜ ᱢᱮ ᱟᱨ ᱟᱹᱭᱩᱨ ᱛᱟᱞᱮ ᱢᱮ ᱟᱢᱟᱜ ᱥᱟᱱᱟ ᱯᱩᱨᱟᱹᱣ ᱞᱟᱹᱜᱤᱫ ᱜᱮ᱾ ᱟᱨ ᱛᱤᱱᱟᱹᱜ ᱟᱢᱟᱜ ᱨᱟᱡᱽ ᱨᱮᱭᱟᱜ ᱠᱟᱹᱢᱤ ᱛᱟᱢ ᱞᱟᱹᱜᱤᱫ ᱛᱮᱠᱚ ᱠᱩᱲᱯᱟᱲᱮᱫ ᱠᱟᱱ ᱟᱨ ᱠᱚ ᱡᱷᱩᱠ ᱠᱟᱱ, ᱩᱱᱠᱩ ᱟᱢᱟᱜ ᱛᱤᱨᱮᱞᱮ ᱪᱤᱢᱟᱹᱭ ᱠᱚ ᱠᱟᱱᱟ᱾ ᱟᱢᱜᱮ ᱟᱹᱭᱩᱨ ᱠᱚᱢ, ᱫᱤᱞ ᱟᱨ ᱫᱟᱲᱮ ᱮᱢᱟ ᱠᱚᱢ ᱤᱥᱚᱨ, ᱡᱮᱢᱚᱱ ᱩᱱᱠᱩ ᱠᱚᱫᱚ ᱟᱢ ᱨᱮ ᱡᱟᱢᱟᱲ ᱟᱠᱟᱱ ᱠᱚ ᱛᱟᱦᱮᱱ ᱟᱨ ᱩᱱᱠᱩ ᱟᱠᱚᱣᱟᱜ ᱠᱟᱹᱢᱤ ᱨᱮ ᱡᱮᱢᱚᱱ ᱠᱚ ᱥᱚᱯᱷᱚᱞ ᱠᱚ ᱧᱟᱢ ᱫᱟᱲᱮᱭᱟᱜ, ᱥᱚᱯᱷᱚᱞ ᱦᱩᱭ ᱫᱟᱲᱮᱭᱟᱜ᱾ ᱜᱚᱲᱚᱜ ᱢᱮ ᱤᱥᱚᱨ, ᱱᱮᱯᱟᱞ ᱫᱤᱥᱚᱢ ᱥᱟᱹᱫᱷᱤᱱᱮᱢ ᱦᱩᱭ ᱦᱚᱪᱚᱭᱟ ᱟᱨ ᱱᱚᱣᱟ ᱫᱤᱥᱚᱢ ᱵᱷᱚᱨ ᱟᱨ ᱥᱩᱞᱩᱠ ᱛᱮᱢ ᱯᱮᱨᱮᱡᱟ ᱤᱥᱚᱨ᱾ ᱟᱹᱰᱤ ᱞᱮᱠᱟᱱᱟᱜ ᱵᱟᱹᱲᱤᱡ ᱟᱜ ᱢᱮᱱᱟᱜᱼᱟ, ᱟᱹᱰᱤ ᱞᱮᱠᱟᱛᱮ ᱱᱤᱡᱚᱨᱟᱜ ᱠᱚ ᱢᱮᱱᱟᱜᱼᱟ, ᱚᱱᱟ ᱠᱚ ᱡᱚᱛᱚᱢ ᱪᱟᱵᱟᱭ ᱛᱮ ᱱᱮᱯᱟᱞ ᱨᱮ ᱱᱟᱣᱟ ᱠᱟᱹᱢᱤ ᱠᱚ ᱦᱩᱭ ᱤᱫᱤ ᱛᱮ ᱟᱢᱟᱜ ᱢᱟᱨᱟᱝ ᱢᱚᱦᱤᱢᱟ ᱦᱩᱭ ᱫᱟᱲᱮᱭᱟᱜ ᱛᱟᱢ᱾ ᱮ ᱤᱥᱚᱨ ᱞᱮ ᱠᱚᱭ ᱫᱟ, ᱛᱮᱦᱮᱧ ᱱᱚᱰᱮ ᱛᱤᱱᱟᱹᱜ ᱱᱚᱣᱟ ᱟᱯᱟᱱ ᱟᱹᱯᱤᱱ ᱴᱷᱟᱹᱭ ᱨᱮ ᱢᱮᱱᱟᱜ ᱞᱮ, ᱥᱟᱺᱜᱤᱧ ᱥᱟᱺᱜᱤᱧ ᱠᱷᱚᱱ ᱱᱚᱣᱟ ᱠᱚᱭ ᱡᱚᱝ ᱢᱤᱴᱤᱝ ᱞᱮ ᱡᱟᱨᱣᱟ ᱟᱠᱟᱱ, ᱡᱚᱲᱟᱣ ᱟᱠᱟᱱ ᱡᱚᱛᱚ ᱠᱚ ᱢᱤᱫ ᱢᱚᱱ ᱛᱮᱞᱮ ᱱᱮᱦᱚᱨᱚᱜ ᱠᱟᱱᱟ, ᱫᱟᱭᱟ ᱠᱟᱛᱮ ᱟᱢᱜᱮ ᱜᱚᱲᱚ ᱞᱮᱢᱮ ᱟᱨ ᱟᱞᱮᱭᱟᱜ ᱠᱚᱭ ᱡᱚᱝ ᱟᱸᱡᱚᱢ ᱛᱟᱞᱮ ᱢᱮ᱾ ᱵᱤᱥᱮᱥ ᱱᱚᱣᱟ ᱱᱮᱯᱟᱞ ᱫᱤᱥᱚᱢ ᱨᱮ ᱟᱢᱮᱢ ᱢᱟᱭᱟᱜᱼᱟ ᱟᱨ ᱟᱢᱟᱜ ᱥᱟᱱᱟᱢ ᱯᱩᱨᱟᱹᱣ ᱤᱫᱤᱭᱟ᱾ ᱚᱱᱠᱟᱛᱮ ᱟᱢᱟᱜ ᱧᱩᱛᱩᱢ ᱫᱚ ᱵᱟᱰᱟᱭᱚᱜ ᱛᱟᱢ ᱱᱮᱯᱟᱞ ᱨᱮᱭᱟᱜ ᱠᱚᱱᱟ ᱠᱚᱱᱟ ᱨᱮ, ᱡᱟᱹᱛ ᱡᱟᱹᱛ ᱨᱮ ᱟᱢᱟᱜ ᱢᱚᱦᱤᱢᱟ ᱦᱩᱭ ᱫᱟᱲᱮᱭᱟᱜᱼᱟ ᱤᱥᱥᱚᱨ᱾ ᱚᱱᱠᱟᱛᱮ ᱟᱢᱟᱜ ᱢᱚᱦᱤᱢᱟ ᱦᱩᱭᱩᱜ ᱛᱮ ᱯᱨᱚᱵᱷᱩ ᱡᱤ, ᱛᱮᱦᱮᱧ ᱟᱞᱮ ᱞᱮ ᱨᱟᱹᱥᱠᱟᱹ ᱟᱨ ᱢᱟᱨᱟᱝ ᱜᱚᱦᱟ ᱦᱩᱭ ᱫᱟᱲᱮᱭᱟᱜ᱾ ᱟᱢ ᱫᱚ ᱮᱱᱛᱮ ᱥᱟᱹᱨᱤᱭᱟᱜ ᱨᱮᱱ ᱠᱟᱱᱟᱢ ᱟᱨ ᱵᱟᱰᱟᱭ ᱞᱮᱭᱟ, ᱟᱢᱟᱜ ᱛᱤᱨᱮ ᱡᱤᱢᱟᱹᱜ ᱠᱟᱱᱟ ᱱᱤᱛᱚᱜ ᱛᱮ ᱟᱢᱜᱮ ᱪᱟᱞᱟᱣ ᱟᱨ ᱵᱮᱱᱟᱣ ᱞᱮᱢ ᱟᱨ ᱟᱢᱜᱮ ᱞᱟᱲᱪᱟᱲ ᱞᱮᱢ᱾ ᱥᱟᱱᱟᱢᱟᱜ ᱟᱢᱟᱜ ᱢᱚᱦᱤᱢᱟ ᱜᱮ ᱦᱩᱭᱩᱜ ᱢᱟ᱾ ᱠᱚᱭ ᱠᱟᱞᱮ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱤᱱ᱾ ᱴᱷᱤᱠ, ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾ ᱤᱧ ᱨᱮᱵᱷᱟᱨᱮᱱᱰ ᱡᱳᱥᱮᱯᱷ ᱥᱚᱨᱮᱱ, ᱱᱮᱯᱟᱞ ᱠᱷᱚᱱ᱾ ᱥᱟᱹᱨᱤᱜᱮ ᱤᱥᱚᱨ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱮᱢᱟᱭ ᱠᱟᱱᱟ ᱡᱮ ᱛᱮᱦᱮᱧ Hope for Santal monthly prayer day ᱥᱮ ᱢᱟᱹᱦᱱᱟᱹ ᱯᱤᱪᱷᱮ ᱠᱚᱭ ᱡᱚᱝ ᱨᱮᱭᱟᱜ ᱫᱤᱱ ᱨᱮ ᱟᱵᱚ ᱱᱮᱯᱟᱞ, ᱵᱟᱝᱞᱟᱫᱮᱥ, ᱵᱷᱟᱨᱚᱛ ᱫᱤᱥᱚᱢ ᱥᱮ ᱫᱷᱟᱹᱨᱛᱤ ᱨᱮᱭᱟᱜ ᱟᱭᱢᱟ ᱫᱤᱥᱚᱢ ᱠᱷᱚᱱ ᱵᱚᱱ ᱡᱟᱨᱣᱟ ᱟᱠᱟᱱᱟ ᱟᱨ ᱱᱮᱯᱟᱞ ᱫᱤᱥᱚᱢ ᱞᱟᱹᱜᱤᱫ ᱛᱮ ᱠᱚᱭ ᱡᱚᱝ ᱞᱟᱹᱜᱤᱫ ᱛᱮ ᱥᱟᱱᱟᱢ ᱠᱚ ᱟᱹᱰᱤ ᱡᱚᱦᱟᱨ ᱤᱧ ᱮᱢᱟᱣᱟᱯᱮ ᱠᱟᱱᱟ᱾ ᱮᱱᱛᱮᱫ ᱟᱹᱰᱤ ᱟᱸᱴ ᱯᱮ ᱫᱩᱞᱟᱹᱲᱮᱫ ᱞᱮ ᱠᱟᱱᱟ᱾ ᱟᱯᱮᱭᱟᱜ ᱫᱟᱭᱟᱫᱟᱱ ᱥᱮ ᱟᱯᱮᱭᱟᱜ ᱫᱩᱞᱟᱹᱲ ᱟᱨ ᱤᱥᱚᱨᱟᱜ ᱫᱟᱭᱟᱫᱟᱱ ᱛᱮ ᱛᱮᱦᱮᱧ ᱱᱮᱯᱟᱞ ᱫᱤᱥᱚᱢ ᱨᱮ ᱥᱟᱱᱛᱟᱞ ᱠᱚ ᱡᱟᱜᱮ ᱢᱮᱱᱟᱜ ᱞᱮ, ᱟᱞᱮ ᱠᱩᱨᱩᱢᱩᱴᱩ ᱠᱟᱱ, ᱚᱱᱟᱨᱮ ᱟᱯᱮᱭᱟᱜ ᱠᱚᱭ ᱥᱚᱦᱚᱫ, ᱜᱚᱲᱚ ᱜᱚᱯᱚᱲᱚ ᱟᱨ ᱟᱹᱰᱤ ᱥᱮᱫ ᱞᱮᱠᱟᱛᱮ ᱟᱯᱮᱭᱟᱜ ᱥᱚᱞᱦᱟ ᱠᱚ ᱟᱞᱮ ᱞᱟᱹᱜᱤᱫ ᱛᱟᱦᱮᱸ ᱠᱟᱱᱟ᱾ ᱦᱳᱯ ᱯᱷᱚᱨ ᱥᱟᱱᱛᱟᱞ ᱪᱮᱱᱮᱞ ᱥᱮᱫ ᱞᱮᱠᱟᱛᱮ ᱥᱟᱹᱨᱤᱜᱮ ᱡᱟᱣᱜᱮ ᱩᱥᱠᱩᱨ ᱨᱮᱭᱟᱜ ᱠᱟᱛᱷᱟ ᱠᱚ ᱟᱨ ᱱᱟᱣᱟ ᱯᱚᱱᱛᱷᱟ ᱠᱚ ᱦᱩᱫᱤᱥ ᱤᱫᱤᱜ ᱠᱟᱱᱟ᱾ ᱤᱥᱚᱨ ᱮ ᱥᱟᱨᱦᱟᱣ ᱠᱚ ᱢᱟ᱾ ᱟᱨ ᱦᱳᱯ ᱯᱷᱚᱨ ᱥᱟᱱᱛᱟᱞ ᱨᱮᱱ ᱚᱠᱚᱭ ᱵᱚᱱ ᱡᱚᱲᱟᱣ ᱠᱟᱱ, ᱡᱟᱣ ᱜᱮᱵᱚᱱ ᱡᱚᱲᱟᱜ ᱠᱟᱱ, ᱟᱨ ᱚᱠᱚᱭ ᱫᱚ ᱮᱦᱚᱵ ᱠᱮᱫ, ᱟᱹᱰᱤ ᱡᱚᱦᱟᱨᱤᱧ ᱮᱢᱟ ᱠᱚ ᱠᱟᱱᱟ᱾ ᱮᱱᱛᱮᱫ ᱟᱯᱮ ᱥᱟᱹᱨᱤᱜᱮ ᱥᱟᱱᱛᱟᱞ ᱡᱟᱹᱛ, ᱤᱥᱚᱨ ᱵᱟᱵᱟ ᱫᱚ ᱥᱟᱱᱛᱟᱞ ᱡᱟᱹᱛ ᱨᱮ ᱡᱟᱱᱟᱢ ᱠᱮᱫ ᱵᱚᱱᱟ, ᱥᱤᱨᱡᱟᱹᱣ ᱟᱠᱟᱫ ᱵᱚᱱᱟ᱾ ᱟᱨ ᱤᱥᱚᱨᱟᱜ ᱯᱚᱱᱛᱷᱟ ᱞᱮᱠᱟᱛᱮ ᱛᱮᱦᱮᱧ ᱟᱵᱚ ᱪᱟᱞᱟᱜ ᱟᱹᱰᱤ ᱡᱟᱹᱨᱩᱲ ᱠᱟᱱ ᱛᱟᱵᱚᱱᱟ᱾ ᱚᱱᱟ ᱯᱮ ᱵᱩᱡᱷᱟᱹᱣ ᱠᱮᱫᱟ᱾ ᱟᱨ ᱛᱮᱦᱮᱧ ᱵᱚᱱ ᱟᱸᱡᱚᱢ ᱠᱮᱫᱟ ᱟᱹᱰᱤ ᱥᱮᱫ ᱞᱮᱠᱟᱛᱮ ᱥᱟᱱᱛᱟᱞ ᱠᱚᱣᱟᱜ ᱚᱵᱚᱥᱛᱷᱟ ᱱᱮᱯᱟᱞ ᱨᱮ ᱪᱮᱫ ᱢᱮᱱᱟᱜᱼᱟ, ᱥᱟᱱᱛᱟᱞ ᱠᱚ ᱪᱮᱫ ᱞᱮᱠᱟᱛᱮ ᱞᱟᱦᱟᱜ ᱡᱟᱹᱨᱩᱲ ᱠᱟᱱᱟ, ᱵᱷᱟᱹᱜᱤ ᱥᱚᱢᱵᱟᱫ ᱥᱮᱫ ᱞᱮᱠᱟᱛᱮ ᱟᱨ ᱜᱚᱦᱟ ᱥᱮᱫ ᱞᱮᱠᱟᱛᱮ, ᱟᱨ ᱠᱚᱭ ᱡᱚᱝ ᱨᱮᱭᱟᱜ ᱚᱠᱟᱴᱟᱜ ᱯᱟᱨᱯᱳᱡᱽ ᱠᱟᱱ, ᱩᱫᱽᱫᱮᱥᱥᱚ ᱠᱟᱱ, ᱚᱱᱟ ᱥᱮᱫ ᱞᱮᱠᱟᱛᱮ ᱵᱚᱱ ᱵᱩᱡᱷᱟᱹᱣ ᱫᱟᱲᱮ ᱠᱟᱣᱫᱟ᱾ ᱚᱱᱟ ᱧᱩᱛᱩᱢ ᱛᱮ ᱤᱥᱚᱨᱮ ᱥᱟᱨᱦᱟᱣ ᱠᱚᱢᱟ᱾ ᱟᱨ ᱟᱯᱮ ᱥᱟᱱᱟᱢ ᱠᱚ ᱟᱹᱰᱤ ᱜᱩᱱᱢᱟᱱ ᱡᱚᱦᱟᱨ ᱮᱢᱟ ᱯᱮ ᱠᱟᱱᱟ᱾ ᱛᱮᱦᱮᱧᱟᱜ ᱫᱤᱱ ᱨᱮ ᱱᱮᱯᱟᱞ ᱞᱟᱹᱜᱤᱫ ᱛᱮ ᱟᱹᱰᱤ ᱥᱮᱫ ᱞᱮᱠᱟᱛᱮ ᱩᱥᱠᱩᱨ ᱨᱮᱱᱟᱜ ᱠᱟᱛᱷᱟ ᱠᱚᱯᱮ ᱮᱢᱮᱱ, ᱱᱮᱯᱟᱞ ᱞᱟᱹᱜᱤᱫ ᱛᱮ ᱫᱟᱹᱭᱤᱠ ᱥᱟᱞᱟᱜ ᱯᱮ ᱠᱚᱭ ᱠᱟᱱ, ᱟᱨ ᱤᱥᱚᱨ ᱴᱷᱮᱱ ᱡᱟᱣᱜᱮ ᱟᱞᱮ ᱱᱮᱯᱟᱞ ᱞᱟᱹᱜᱤᱫ ᱛᱮ ᱯᱮ ᱠᱚᱭᱮᱜ ᱠᱟᱱ ᱠᱚ ᱟᱹᱰᱤ ᱡᱚᱦᱟᱨᱤᱧ ᱮᱢᱟ ᱯᱮ ᱠᱟᱱᱟ᱾ ᱟᱨ ᱡᱟᱣᱜᱮ ᱟᱞᱮᱭᱟᱜ ᱱᱮᱦᱚᱨ ᱫᱚ ᱱᱚᱣᱟ ᱜᱮ ᱢᱮᱱᱟᱜᱼᱟ, ᱡᱟᱣᱜᱮ ᱟᱞᱮ ᱱᱮᱯᱟᱞ ᱫᱤᱥᱚᱢ ᱨᱮ ᱥᱟᱱᱛᱟᱞ ᱠᱚ, ᱚᱠᱚᱭ ᱫᱚᱞᱮ ᱟᱞᱮ ᱞᱮ ᱟᱞᱯᱥᱚᱝᱠᱷᱭᱟᱠ ᱠᱟᱱ ᱥᱮ ᱢᱟᱭᱱᱚᱨᱤᱴᱤ ᱠᱟᱱ, ᱟᱨ ᱢᱟᱭᱱᱚᱨᱤᱴᱤ ᱚᱵᱚᱥᱛᱷᱟ ᱨᱮᱜᱮ ᱢᱮᱱᱟᱜ ᱞᱮᱭᱟ᱾ ᱵᱟᱰᱟᱭ ᱠᱮᱫᱟ ᱵᱚᱱ ᱥᱟᱹᱨᱤᱜᱮ ᱥᱤᱴᱤᱡᱮᱱᱥᱤᱯ ᱨᱮᱭᱟᱜ ᱵᱟᱝ ᱠᱟᱨᱚᱱ ᱛᱮ ᱟᱹᱰᱤ ᱥᱟᱱᱛᱟᱞ ᱠᱚ ᱱᱮᱯᱟᱞ ᱫᱤᱥᱚᱢ ᱠᱷᱚᱱ ᱫᱟᱹᱫᱟᱹᱲ ᱦᱩᱭ ᱠᱟᱱ ᱛᱟᱠᱚᱣᱟ᱾ ᱟᱨ ᱱᱤᱛ ᱦᱚᱸ ᱟᱹᱰᱤ ᱢᱩᱥᱠᱤᱞ ᱚᱵᱚᱥᱛᱷᱟ ᱨᱮ ᱢᱮᱱᱟᱜ ᱞᱮᱭᱟ᱾ ᱜᱟᱰᱟ ᱟᱲᱮ ᱠᱚᱨᱮ ᱠᱟᱹᱴᱤᱡ ᱠᱟᱹᱴᱤᱡ ᱡᱟᱭᱜᱟ ᱠᱚᱨᱮ ᱚᱲᱟᱜ ᱫᱩᱣᱟᱹᱨ ᱢᱮᱱᱟᱜ ᱛᱟᱞᱮᱭᱟ᱾ ᱟᱨ ᱥᱟᱱᱛᱟᱞ ᱦᱚᱯᱚᱱ ᱠᱚ ᱱᱤᱛ ᱦᱚᱸ ᱱᱟᱞᱦᱟ ᱛᱩᱢᱟᱹᱞ ᱨᱮ ᱡᱤᱭᱚᱱ ᱠᱷᱮᱢᱟᱣ ᱦᱩᱭᱩᱜ ᱠᱟᱱ ᱛᱟᱠᱚᱣᱟ᱾ ᱟᱹᱰᱤ ᱰᱷᱮᱨ ᱚᱛᱷᱚᱨᱤᱴᱤ ᱥᱮ ᱜᱚᱵᱷᱚᱨᱱᱢᱮᱱᱴ ᱥᱮᱫ ᱠᱷᱚᱱ ᱧᱟᱢ ᱡᱟᱹᱨᱩᱲ ᱠᱟᱱ ᱯᱷᱮᱥᱤᱞᱤᱴᱤ ᱠᱚ ᱵᱟᱞᱮ ᱧᱟᱢ ᱫᱟᱲᱮ ᱠᱟᱣᱫᱟ, ᱮᱱᱛᱮ ᱮᱴᱟᱜ ᱠᱚ ᱥᱮᱱ ᱵᱟᱞᱮ ᱠᱚᱢᱯᱤᱴᱤᱥᱚᱱ ᱫᱟᱲᱮᱭᱟᱜ ᱠᱟᱱᱟ᱾ ᱡᱟᱣᱜᱮ ᱟᱯᱮᱭᱟᱜ ᱜᱚᱲᱚ ᱞᱟᱹᱜᱤᱫ ᱞᱮ ᱟᱥᱚᱜ ᱠᱟᱱᱟ᱾ ᱟᱨ ᱡᱟᱣᱜᱮ ᱱᱚᱝᱠᱟ ᱜᱮ ᱟᱯᱮᱭᱟᱜ ᱥᱚᱞᱦᱟ ᱩᱥᱠᱩᱨ ᱨᱮᱱᱟᱜ ᱠᱟᱛᱷᱟ ᱠᱚᱛᱮ ᱟᱞᱮ ᱱᱮᱯᱟᱞ ᱫᱤᱥᱚᱢ ᱨᱮ ᱥᱟᱱᱛᱟᱞ ᱠᱚ ᱠᱷᱟᱹᱴᱤ ᱜᱮ ᱱᱚᱣᱟ ᱫᱚᱭ ᱜᱚᱲᱚ ᱟᱨᱮ ᱵᱷᱚᱨ ᱞᱮᱭᱟ᱾ ᱟᱯᱮᱭᱟᱜ ᱠᱚᱭᱡᱚᱝ ᱥᱚᱦᱚᱫ ᱟᱨ ᱟᱹᱰᱤ ᱞᱮᱠᱟᱱᱟᱜ ᱥᱚᱞᱦᱟ ᱠᱚᱛᱮ ᱟᱨ ᱱᱚᱣᱟ ᱪᱮᱱᱮᱞ ᱦᱚᱛᱮᱛᱮ ᱚᱠᱟ ᱞᱮᱠᱟ ᱯᱮ ᱟᱞᱮ ᱱᱮᱯᱟᱞ ᱞᱟᱹᱜᱤᱫ ᱯᱮ ᱠᱩᱨᱩᱢᱩᱴᱩᱭ ᱠᱟᱱ, ᱤᱥᱚᱨ ᱵᱟᱵᱟ ᱟᱯᱮ ᱥᱟᱱᱟᱢ ᱠᱚ ᱜᱚᱲᱚ ᱟᱨᱮ ᱵᱷᱚᱨ ᱯᱮ ᱢᱟ᱾ ᱤᱥᱚᱨ ᱵᱟᱵᱟ ᱟᱵᱚ ᱥᱟᱱᱟᱢ ᱠᱚ ᱛᱩᱞᱩᱡ ᱛᱟᱦᱮᱱ ᱢᱟ᱾ ᱤᱥᱚᱨ ᱵᱟᱵᱟ ᱡᱟᱣᱜᱮ ᱱᱚᱣᱟ ᱪᱮᱱᱮᱞ ᱦᱚᱛᱮᱛᱮ ᱟᱵᱚ ᱥᱟᱱᱛᱟᱞ ᱠᱚᱭ ᱵᱮᱱᱟᱣ ᱨᱟᱠᱟᱵ ᱵᱚᱱ ᱢᱟ, ᱥᱮ ᱥᱟᱱᱛᱟᱞ ᱠᱚ ᱟᱵᱚᱣᱟᱜ ᱵᱩᱜᱤ ᱡᱩᱫᱟᱹ ᱵᱚᱱ ᱠᱩᱯᱩᱞᱤ, ᱥᱟᱱᱛᱟᱞ ᱠᱚ ᱚᱵᱚᱥᱛᱷᱟ ᱢᱤᱫ ᱮᱴᱟᱜ ᱵᱚᱱ ᱵᱟᱲᱟᱭ ᱫᱟᱲᱮᱭᱟᱜᱼᱟ, ᱢᱤᱫᱴᱟᱜ ᱫᱤᱥᱚᱢ ᱨᱮᱱᱟᱜ ᱵᱚᱱ ᱵᱟᱲᱟᱭ ᱫᱟᱲᱮᱭᱟᱜᱼᱟ᱾ ᱟᱨ ᱚᱱᱠᱟ ᱞᱮᱠᱟᱛᱮ ᱡᱟᱣᱜᱮ ᱱᱚᱝᱠᱟ ᱜᱮ ᱠᱚᱭ ᱡᱚᱝ ᱵᱚᱱ ᱛᱟᱦᱮᱱ ᱠᱷᱟᱱ ᱤᱥᱚᱨ ᱜᱮ ᱟᱡ ᱜᱮ ᱟᱹᱭᱩᱨ ᱵᱚᱱᱟ, ᱥᱩᱛᱩᱜ ᱵᱚᱱᱟ, ᱜᱚᱲᱚ ᱟᱨᱮ ᱵᱷᱚᱨ ᱵᱚᱱᱟ ᱟᱨ ᱫᱟᱲᱮ ᱦᱚᱪᱚ ᱵᱚᱱᱟ ᱟᱨ ᱟᱯᱟᱱ ᱟᱹᱯᱤᱱ ᱴᱷᱟᱹᱭ ᱨᱮ ᱡᱚ ᱵᱟᱦᱟ ᱦᱚᱪᱚ ᱵᱚᱱᱟ᱾ ᱡᱚᱛᱚ ᱠᱚ ᱟᱨ ᱢᱤᱫ ᱫᱚᱢ ᱟᱹᱰᱤ ᱡᱚᱦᱟᱨ ᱟᱨ ᱡᱚᱛᱚ ᱠᱚ ᱡᱚᱦᱟᱨ᱾ ᱢᱟᱱᱩᱭᱮᱞ, ᱢᱩᱪᱟᱹᱫ ᱠᱚᱭ ᱡᱚᱝ ᱨᱮ ᱤᱫᱤ ᱵᱚᱱ ᱢᱮ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣ ᱟᱞᱮ ᱜᱩᱱ ᱢᱟᱱᱟᱣ ᱡᱚᱦᱟᱨ ᱟᱢ ᱠᱟᱱᱟ᱾ ᱮᱱᱛᱮᱫ ᱟᱢᱟᱜ ᱫᱟᱭᱟ ᱫᱚ ᱟᱥᱟᱢᱵᱷᱮᱲ ᱜᱮᱭᱟ ᱯᱨᱚᱵᱷᱩ᱾ ᱛᱮᱦᱮᱧᱟᱜ ᱱᱚᱣᱟ ᱰᱤᱥᱮᱢᱵᱚᱨ ᱪᱟᱸᱫᱳ ᱨᱮᱭᱟᱜ ᱯᱟᱹᱦᱤᱞ ᱛᱟᱹᱨᱤᱠᱷ ᱨᱮ ᱟᱢᱨᱮᱱ ᱵᱟᱪᱷᱟᱣ ᱜᱤᱫᱽᱨᱟᱹ ᱠᱚ ᱤᱥᱥᱚᱨ ᱵᱟᱵᱟ, ᱵᱷᱟᱨᱚᱛ ᱨᱮᱱ, ᱱᱮᱯᱟᱞ ᱨᱮᱱ, ᱵᱟᱝᱞᱟᱫᱮᱥ ᱨᱮᱱ ᱱᱚᱣᱟ ᱟᱸᱥ ᱞᱟᱹᱜᱤᱫ ᱢᱤᱫᱴᱮᱱ ᱰᱟᱦᱟᱨᱮᱢ ᱠᱷᱩᱞᱟᱹᱣ ᱟᱠᱟᱫ ᱞᱮ ᱧᱩᱛᱩᱢ ᱛᱮᱞᱮ ᱥᱟᱨᱦᱟᱣᱮᱫ ᱢᱮ ᱠᱟᱱᱟ ᱤᱥᱥᱚᱨ ᱵᱟᱵᱟ᱾ ᱟᱨ ᱛᱮᱦᱮᱧ ᱱᱚᱜᱼᱚᱭ ᱢᱤᱫ ᱛᱮ ᱠᱚᱭ ᱡᱚᱝ ᱞᱟᱹᱜᱤᱫ ᱟᱹᱛ ᱮᱢ ᱮᱢ ᱟᱠᱟᱫ ᱞᱮ ᱧᱩᱛᱩᱢ ᱛᱮᱞᱮ ᱥᱟᱨᱦᱟᱣ ᱠᱮᱫ ᱢᱮᱭᱟ ᱤᱥᱥᱚᱨ ᱵᱟᱵᱟ᱾ ᱥᱟᱨᱦᱟᱣ ᱟᱨ ᱤᱧ ᱜᱩᱱ ᱢᱟᱱᱟᱣ ᱡᱚᱦᱟᱨ ᱟᱢ ᱠᱟᱱᱟ, ᱵᱟᱹᱲᱛᱤ ᱠᱟᱭᱛᱮ ᱱᱮᱯᱟᱞ ᱞᱟᱹᱜᱤᱫ ᱤᱥᱥᱚᱨ ᱵᱟᱵᱟ᱾ ᱛᱮᱦᱮᱧ ᱟᱢ ᱴᱷᱮᱱ ᱞᱮ ᱞᱟᱹᱭ ᱥᱟᱰᱮ ᱟᱠᱟᱫᱼᱟ, ᱚᱸᱰᱮ ᱟᱞᱮ ᱡᱟᱹᱛ ᱨᱮᱱ, ᱟᱞᱮ ᱢᱟᱭᱟᱢ ᱨᱮᱱ ᱠᱚ ᱞᱟᱹᱜᱤᱫ ᱤᱥᱥᱚᱨ ᱵᱟᱵᱟ᱾ ᱟᱨ ᱩᱱᱠᱩ ᱫᱚ ᱡᱟᱹᱨᱩᱲ ᱯᱨᱚᱵᱷᱩ ᱚᱱᱟ ᱠᱚᱪᱞᱚᱱ ᱠᱷᱚᱱ, ᱚᱱᱟ ᱧᱩᱛ ᱠᱷᱚᱱ ᱟᱢ ᱫᱚᱢ ᱟᱹᱭᱩᱨ ᱨᱟᱠᱟᱵ ᱠᱚᱣᱟ᱾ ᱵᱟᱵᱟ ᱤᱥᱥᱚᱨ, ᱵᱟᱹᱲᱛᱤ ᱠᱟᱛᱮ ᱱᱚᱣᱟ ᱦᱳᱯ ᱯᱷᱚᱨ ᱥᱟᱱᱛᱟᱞ ᱥᱚᱱᱚᱛ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱮᱱᱟᱣ ᱨᱟᱠᱟᱵ ᱞᱟᱹᱜᱤᱫ ᱚᱠᱟᱴᱟᱜ ᱞᱟᱲᱟᱣᱱᱟ, ᱚᱠᱟᱴᱟᱜ ᱩᱫᱽᱜᱟᱹᱣ ᱮᱢ ᱮᱢ ᱟᱠᱟᱱ, ᱯᱨᱚᱵᱷᱩ, ᱚᱱᱟ ᱞᱟᱹᱜᱤᱫ ᱡᱤᱣᱤ ᱨᱮ ᱥᱮᱸᱜᱮᱞ ᱟᱠᱟᱱ ᱛᱟᱦᱮᱱ ᱞᱟᱹᱜᱤᱫ ᱜᱚᱲᱚ ᱟᱞᱮ ᱢᱮ᱾ ᱵᱟᱵᱟ ᱤᱥᱥᱚᱨ, ᱱᱮᱦᱚᱨ ᱟᱨᱤᱧ ᱠᱚᱭᱮᱫ ᱢᱮ ᱠᱟᱱᱟ, ᱛᱮᱦᱮᱧᱟᱜ ᱯᱨᱳᱜᱨᱟᱢ ᱟᱨ ᱦᱤᱡᱩᱜ ᱠᱟᱱ ᱫᱤᱱ ᱨᱮᱭᱟᱜ ᱯᱨᱳᱜᱨᱟᱢ ᱱᱚᱣᱟ ᱞᱟᱜᱟᱛᱟᱨ ᱦᱩᱭᱩᱜ ᱞᱟᱹᱜᱤᱫ, ᱯᱩᱨᱟᱹᱣ ᱞᱟᱹᱜᱤᱫ ᱟᱢᱜᱮ ᱜᱚᱲᱚ ᱟᱞᱮ ᱢᱮ ᱤᱥᱥᱚᱨ ᱵᱟᱵᱟ᱾ ᱵᱟᱹᱲᱛᱤ ᱠᱟᱛᱮᱧ ᱠᱚᱭᱮᱫ ᱠᱟᱱᱟ ᱤᱥᱥᱚᱨ ᱵᱟᱵᱟ, ᱟᱢᱨᱮᱱ ᱜᱩᱛᱤ ᱠᱟᱹᱢᱲᱤ ᱚᱠᱚᱭ ᱱᱚᱣᱟ ᱩᱫᱽᱜᱟᱹᱣᱱᱟ, ᱚᱠᱚᱭ ᱱᱚᱣᱟ ᱞᱟᱲᱟᱣᱱᱟ ᱞᱟᱹᱜᱤᱫ ᱠᱚ ᱟᱦᱠᱟᱣᱮᱱ ᱤᱥᱥᱚᱨ ᱵᱟᱵᱟ, ᱚᱱᱮ ᱟᱢᱨᱮᱱ ᱡᱤᱣᱤ ᱛᱮᱭᱟᱜ ᱤᱥᱠᱩᱨ ᱛᱮ ᱯᱨᱚᱵᱷᱩ ᱩᱱᱠᱩ ᱛᱩᱞᱩᱡ ᱡᱟᱣᱜᱮ ᱛᱟᱦᱮᱱ ᱢᱮ᱾ ᱵᱟᱹᱲᱛᱤ ᱠᱟᱭᱛᱮ ᱤᱥᱥᱚᱨ ᱵᱟᱵᱟ, ᱱᱚᱣᱟ ᱦᱳᱯ ᱯᱷᱚᱨ ᱥᱟᱱᱛᱟᱞ ᱨᱮ ᱟᱹᱭᱩᱨ ᱠᱚ ᱟᱢᱟᱜ ᱛᱤᱨᱤᱧ ᱡᱤᱢᱟᱹᱭᱮᱫ ᱠᱚ ᱠᱟᱱᱟ ᱤᱥᱥᱚᱨ ᱵᱟᱵᱟ᱾ ᱫᱮ ᱯᱨᱚᱵᱷᱩ, ᱟᱢᱨᱮᱱ ᱡᱤᱣᱤ ᱛᱟᱢ ᱛᱮ ᱯᱮᱨᱮᱡ ᱠᱟᱛᱮ ᱫᱟᱲᱮ ᱦᱚᱪᱚ ᱠᱚᱢ ᱟᱨ ᱵᱟᱹᱲᱛᱤ ᱱᱚᱣᱟ ᱦᱟᱨᱟ ᱵᱩᱨᱩᱭ ᱞᱟᱹᱜᱤᱫ, ᱱᱚᱣᱟ ᱟᱨᱦᱚᱸ ᱟᱸᱴ ᱢᱚᱱ ᱛᱮ ᱪᱟᱞᱟᱣ ᱵᱟᱱᱟᱣ ᱞᱟᱹᱜᱤᱫ, ᱱᱚᱣᱟ ᱨᱮ ᱡᱚᱛᱚ ᱦᱚᱲ ᱦᱚᱯᱚᱱ ᱠᱚ ᱤᱥᱥᱚᱨ ᱵᱟᱵᱟ, ᱱᱚᱣᱟ ᱨᱮ ᱟᱹᱭᱩᱨ ᱠᱚ ᱞᱟᱹᱜᱤᱫ, ᱱᱚᱣᱟ ᱨᱮ ᱥᱮᱞᱮᱫ ᱠᱚ ᱞᱟᱹᱜᱤᱫ ᱟᱢᱜᱮ ᱜᱚᱲᱚᱜ ᱢᱮ᱾ ᱵᱟᱵᱟ ᱤᱥᱥᱚᱨ, ᱱᱮᱦᱚᱨ ᱟᱞᱮ ᱠᱚᱭᱮᱫ ᱢᱮ ᱠᱟᱱᱟ᱾ ᱛᱮᱦᱮᱧ ᱱᱚᱣᱟ ᱨᱮ ᱥᱟᱵ ᱟᱠᱟᱱ, ᱱᱚᱣᱟ ᱨᱮ ᱡᱚᱲᱟᱣ ᱟᱠᱟᱱ ᱠᱚ ᱟᱢᱟᱜ ᱛᱤᱨᱤᱧ ᱡᱤᱢᱟᱹᱭᱮᱫ ᱠᱚ ᱠᱟᱱᱟ ᱯᱨᱚᱵᱷᱩ᱾ ᱤᱱᱟᱹ ᱢᱚᱱ ᱫᱟᱱ ᱟᱠᱚ ᱢᱮ ᱯᱨᱚᱵᱷᱩ, ᱤᱱᱟᱹ ᱢᱚᱱ ᱵᱟᱲᱮ ᱥᱤᱨᱡᱟᱹᱣ ᱟᱠᱚ ᱢᱮ᱾ ᱟᱨ ᱚᱱᱠᱟᱛᱮ ᱤᱥᱥᱚᱨ ᱵᱟᱵᱟ, ᱟᱞᱮ ᱡᱟᱹᱛ ᱨᱮᱱ ᱠᱚ ᱞᱟᱹᱜᱤᱫ ᱟᱢᱟᱜ ᱠᱟᱛᱷᱟ ᱛᱮ ᱠᱚᱭ ᱡᱚᱝ ᱥᱮᱫ ᱞᱮᱠᱟᱛᱮ ᱯᱨᱚᱵᱷᱩ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱵᱮᱱᱟᱣ ᱨᱟᱠᱟᱵ ᱞᱟᱹᱜᱤᱫ ᱜᱚᱲᱚ ᱟᱞᱮ ᱢᱮ᱾ ᱵᱟᱵᱟ ᱤᱥᱚᱨ, ᱱᱮᱦᱚᱨ ᱟᱞᱮ ᱠᱚᱭᱮᱫ ᱢᱮ ᱠᱟᱱᱟ, ᱱᱚᱣᱟ ᱠᱚᱭᱡᱚᱝ, ᱱᱚᱣᱟ ᱞᱟᱲᱟᱣᱱᱟ ᱯᱨᱚᱵᱷᱩ, ᱫᱤᱱᱟᱹᱢ ᱦᱤᱞᱳᱜ ᱚᱠᱟᱴᱟᱜ 7 ᱵᱟᱡᱟ ᱠᱚᱭᱡᱚᱝ ᱠᱟᱱᱟ ᱯᱨᱚᱵᱷᱩ, 4MS ᱠᱚᱭᱡᱚᱝ, ᱚᱱᱟ ᱯᱩᱨᱟᱹᱣ ᱞᱟᱹᱜᱤᱫ ᱜᱚᱲᱚᱜ ᱢᱮ᱾ ᱮ ᱵᱟᱵᱟ, ᱢᱤᱢᱤᱫ ᱠᱚ ᱟᱢᱟᱜ ᱛᱤᱨᱤᱧ ᱡᱤᱢᱟᱹᱭᱮᱫ ᱞᱮ ᱠᱟᱱᱟ᱾ ᱛᱮᱦᱮᱧᱟᱜ ᱫᱤᱱ ᱨᱮ ᱚᱠᱟ ᱯᱨᱳᱜᱨᱟᱢ ᱨᱮᱠᱚ ᱥᱮᱞᱮᱫ ᱮᱱ ᱥᱟᱱᱟᱢ ᱠᱚ, ᱟᱨ ᱯᱨᱚᱵᱷᱩ, ᱦᱤᱡᱩᱜ ᱠᱟᱱ ᱫᱤᱱ ᱨᱮ, ᱫᱤᱱᱟᱹᱢ ᱫᱤᱱ ᱨᱮ ᱱᱚᱣᱟ ᱞᱟᱹᱜᱤᱫ ᱠᱚᱭᱡᱚᱝ, ᱱᱚᱣᱟ ᱨᱮ ᱟᱨᱦᱚᱸ ᱥᱮᱞᱮᱫᱚᱜ ᱞᱟᱹᱜᱤᱫ, ᱟᱯᱱᱟᱨ ᱡᱟᱹᱛ ᱞᱟᱹᱜᱤᱫ ᱠᱚᱭ ᱞᱟᱹᱜᱤᱫ ᱟᱢᱜᱮ ᱫᱟᱲᱮ ᱦᱚᱪᱚ ᱠᱚᱢ᱾ ᱵᱟᱵᱟ, ᱥᱟᱨᱦᱟᱣ ᱟᱨᱤᱧ ᱜᱩᱱ ᱢᱟᱱᱟᱣ ᱡᱚᱦᱟᱨᱟᱢ ᱠᱟᱱᱟ ᱛᱮᱦᱮᱧᱟᱜ ᱱᱚᱣᱟ ᱯᱨᱳᱜᱨᱟᱢ ᱧᱩᱛᱩᱢ ᱛᱮ᱾ ᱠᱚᱭ ᱠᱟᱹᱧ ᱟᱵᱚᱨᱮᱱ ᱵᱟᱵᱟᱧᱪᱟᱣ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱫᱮᱞᱟ ᱵᱚᱱ ᱯᱨᱚᱵᱷᱩ ᱨᱮᱭᱟᱜ ᱵᱚᱱ ᱠᱚᱭ ᱡᱚᱝᱟ᱾ ᱫᱮᱞᱟ ᱵᱚᱱ ᱢᱤᱫ ᱛᱮ ᱱᱚᱣᱟ ᱠᱚᱭ ᱡᱚᱝ ᱯᱨᱚᱵᱷᱩ ᱨᱮᱭᱟᱜ ᱵᱚᱱ ᱨᱚᱲᱟ᱾ ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ, ᱢᱮᱱᱟᱢ ᱵᱟᱵᱟ, ᱟᱢᱟᱜ ᱧᱩᱛᱩᱢ ᱥᱚᱱᱚᱛᱚᱜ ᱢᱟ, ᱟᱢᱟᱜ ᱨᱟᱡᱽ ᱦᱤᱡᱩᱜ ᱢᱟ, ᱪᱮᱫ ᱞᱮᱠᱟ ᱥᱮᱨᱢᱟ ᱨᱮ ᱚᱛ ᱨᱮ ᱚᱱᱠᱟ ᱵᱟᱲᱮ᱾ ᱟᱞᱮᱭᱟᱜ ᱡᱳᱨ ᱡᱚᱢᱟᱜ ᱛᱮᱦᱮᱧ ᱮᱢᱟ ᱞᱮᱢ, ᱟᱞᱮᱭᱟᱜ ᱠᱟᱹᱭ ᱠᱚ ᱩᱠᱩ ᱛᱟᱞᱮ, ᱪᱮᱫ ᱞᱮᱠᱟ ᱟᱞᱮ ᱦᱚᱸ ᱟᱞᱮ ᱨᱮ ᱠᱟᱹᱭ ᱠᱚᱞᱮ ᱩᱠᱩ ᱛᱟᱠᱚ ᱠᱟᱱᱟ᱾ ᱟᱨ ᱵᱤᱰᱟᱹᱣ ᱛᱮ ᱟᱞᱚᱢ ᱫᱮᱨ ᱞᱮᱭᱟ, ᱢᱮᱱᱠᱷᱟᱱ ᱵᱟᱹᱲᱤᱡ ᱠᱷᱚᱱ ᱵᱟᱧᱪᱟᱣ ᱞᱮᱢ᱾ ᱮᱱᱛᱮ ᱨᱟᱡᱽ, ᱫᱟᱲᱮ ᱟᱨ ᱴᱷᱚᱱᱚᱠ ᱡᱟᱭᱡᱩᱜᱽ ᱫᱷᱟᱹᱵᱤᱡ ᱟᱢᱟᱜ ᱜᱮ ᱛᱟᱦᱮᱸ ᱠᱟᱱ ᱛᱟᱦᱮᱱ ᱢᱟ᱾ ᱟᱢᱮᱱ᱾ ᱟᱨ ᱯᱨᱚᱵᱷᱩ ᱡᱤᱥᱩ ᱢᱟᱥᱤᱭᱟᱜ ᱫᱟᱭᱟ, ᱤᱥᱚᱨ ᱵᱟᱵᱟᱣᱟᱜ ᱫᱩᱞᱟᱹᱲ ᱟᱨ ᱥᱚᱱᱚᱛ ᱡᱤᱣᱤ ᱨᱮᱭᱟᱜ ᱦᱮᱞᱢᱮᱞ ᱟᱵᱚ ᱢᱤᱢᱤᱫ ᱠᱚ ᱥᱟᱶᱛᱮ ᱚᱠᱚᱭ ᱱᱚᱰᱮ ᱡᱩᱢ ᱢᱤᱴᱤᱝ ᱵᱚᱱ ᱡᱚᱲᱟᱣ ᱟᱠᱟᱱ ᱟᱨ ᱥᱟᱨᱮᱡ ᱥᱟᱱᱛᱟᱞ ᱠᱚ ᱥᱟᱶᱛᱮ ᱱᱤᱛ ᱠᱷᱚᱱ ᱡᱟᱭᱡᱩᱜᱽ ᱫᱷᱟᱹᱵᱤᱡ ᱛᱟᱦᱮᱸ ᱠᱟᱱ ᱛᱟᱦᱮᱱ ᱢᱟ᱾ ᱟᱢᱮᱱ᱾